ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ ᱴᱨᱟᱭᱤᱵᱽ ᱴᱤᱵᱷᱤ ᱨᱮ᱾ ᱥᱟᱱᱟᱢ ᱠᱚᱜᱮ ᱥᱟᱹᱜᱩᱱ ᱥᱮᱛᱟᱜ᱾ ᱱᱤᱛ ᱵᱚᱱ ᱧᱮᱞ ᱮᱫᱟ ᱫᱤᱥᱚᱢ ᱠᱷᱚᱵᱚᱨ᱾ ᱯᱳᱭᱞᱳ ᱨᱮᱜᱮ ᱵᱚᱱ ᱧᱮᱞᱟ ᱢᱟᱨᱟᱝ ᱠᱷᱚᱵᱚᱨ, ᱫᱤᱥᱚᱢ ᱨᱮᱱᱟᱜ ᱢᱟᱨᱟᱝ ᱠᱷᱚᱵᱚᱨ᱾ ᱛᱮᱦᱮᱧᱟᱜ ᱠᱷᱚᱵᱚᱨ ᱚᱱᱟ ᱫᱚ ᱫᱤᱞᱞᱤ ᱤᱞᱮᱠᱥᱚᱱ ᱤᱫᱤ ᱠᱟᱛᱮ᱾ ᱫᱤᱞᱞᱤ ᱨᱮ ᱛᱮᱦᱮᱧ ᱵᱤᱫᱷᱟᱱ ᱥᱚᱵᱷᱟ ᱵᱷᱳᱴ ᱡᱟᱦᱟᱸ ᱦᱩᱭ ᱞᱮᱱᱟ, ᱚᱱᱟ ᱵᱷᱳᱴ ᱨᱮᱱᱟᱜ ᱚᱨᱡᱚ ᱛᱮᱦᱮᱧ ᱩᱰᱩᱠᱚᱜ ᱞᱟᱹᱜᱤᱫᱼᱟ᱾ ᱟᱨ ᱠᱤᱪᱷᱩ ᱠᱷᱚᱱ ᱢᱩᱫᱽ ᱨᱮᱜᱮ ᱵᱚᱱ ᱵᱟᱲᱟᱭ ᱧᱟᱢᱟ ᱚᱠᱚᱭ ᱫᱤᱞᱞᱤ ᱨᱮ ᱱᱟᱣᱟᱛᱮ ᱥᱚᱨᱠᱟᱨᱮ ᱵᱮᱱᱟᱣᱟᱭ᱾ ᱟᱨ ᱡᱟᱦᱟᱸ ᱧᱮᱞᱚᱜ ᱠᱟᱱᱟ, ᱱᱤᱛᱚᱜ ᱜᱟᱱ ᱡᱟᱦᱟᱸ ᱴᱨᱮᱱᱰ ᱧᱮᱞᱚᱜ ᱠᱟᱱᱟ, 70 ᱜᱚᱴᱟᱝ ᱥᱤᱴ ᱞᱟᱹᱜᱤᱫ ᱛᱮ ᱡᱟᱦᱟᱸ ᱵᱟᱪᱷᱱᱟᱣ ᱦᱩᱭ ᱞᱮᱱᱟ, ᱚᱱᱟ ᱵᱟᱪᱷᱱᱟᱣ ᱨᱮ ᱠᱤᱱᱛᱩ ᱧᱮᱞ ᱧᱟᱢ ᱟᱠᱟᱱᱟ, ᱞᱟᱦᱟ ᱫᱷᱟᱣ ᱨᱮ ᱟᱢ ᱟᱫᱢᱤ ᱯᱟᱨᱴᱤ ᱡᱟᱦᱟᱸ ᱞᱮᱠᱟ ᱚᱨᱡᱚ ᱦᱩᱭ ᱞᱮᱱ ᱛᱟᱠᱚᱣᱟ, ᱚᱱᱟ ᱨᱮ ᱧᱮᱞᱚᱜ ᱠᱟᱱᱟ ᱠᱤᱱᱛᱩ ᱱᱤᱭᱟᱹ ᱫᱷᱟᱣ ᱫᱚ ᱟᱹᱰᱤ ᱜᱟᱱ ᱜᱮ ᱠᱚᱢ ᱵᱷᱳᱴ ᱠᱚ ᱧᱟᱢ ᱟᱠᱟᱫᱟ ᱟᱢ ᱟᱫᱢᱤ ᱯᱟᱨᱴᱤ᱾ ᱪᱮᱫᱟᱜ ᱥᱮ ᱵᱟᱝ, ᱞᱟᱦᱟ ᱫᱷᱟᱣ ᱨᱮᱠᱚᱨᱰ ᱢᱟᱨᱡᱤᱱ ᱛᱮᱠᱚ ᱡᱤᱛᱠᱟᱹᱨ ᱞᱮᱱᱟ ᱟᱢ ᱟᱫᱢᱤ ᱯᱟᱨᱴᱤ, ᱡᱟᱦᱟᱸ ᱫᱚ 70 ᱜᱚᱴᱟᱝ ᱥᱤᱴ ᱢᱩᱫᱽᱨᱮ 62 ᱜᱚᱴᱟᱝ ᱜᱮ ᱟᱢ ᱟᱫᱢᱤ ᱯᱟᱨᱴᱤ ᱨᱮᱱ ᱮᱢᱮᱞᱮ ᱠᱚ ᱛᱟᱦᱮᱸ ᱠᱟᱱᱟ᱾ ᱱᱤᱭᱟᱹ ᱫᱷᱟᱣ ᱠᱤᱱᱛᱩ ᱱᱚᱣᱟ ᱟᱬᱜᱚ ᱠᱟᱛᱮ ᱯᱨᱟᱭ 30 ᱜᱚᱴᱟᱝ ᱮᱢᱮᱞᱮ ᱜᱮ ᱢᱚᱴᱮ ᱞᱟᱦᱟᱨᱮ ᱢᱮᱱᱟᱜ ᱟᱠᱟᱫ ᱠᱚᱣᱟ ᱱᱤᱛ ᱫᱷᱟᱹᱵᱤᱡ ᱛᱮ, ᱡᱚᱫᱤᱭᱳ ᱯᱩᱨᱟᱹᱯᱩᱨᱤ ᱨᱮᱡᱟᱞᱴ ᱱᱤᱛ ᱦᱚᱸ ᱟᱹᱣᱨᱤ ᱠᱚ ᱩᱪᱷᱟᱹᱱᱟ ᱠᱚ, ᱡᱟᱦᱟᱸ ᱫᱚ ᱟᱨᱚ ᱟᱫᱷ ᱜᱷᱚᱱᱴᱟ 1 ᱜᱷᱚᱱᱴᱟ ᱞᱮᱠᱟ ᱞᱟᱜᱟᱜᱼᱟ ᱯᱩᱨᱟᱹᱯᱩᱨᱤ ᱨᱮᱡᱟᱞᱴ ᱵᱟᱲᱟᱭ ᱧᱟᱢ ᱛᱮ᱾ ᱢᱮᱱᱠᱷᱟᱱ ᱟᱢ ᱟᱫᱢᱤ ᱯᱟᱨᱴᱤ ᱠᱤᱱᱛᱩ ᱢᱟᱨᱟᱝ ᱡᱷᱟᱴᱠᱟ ᱠᱚ ᱧᱟᱢ ᱟᱠᱟᱫᱟ, ᱡᱟᱦᱟᱸ ᱫᱚ ᱧᱮᱞᱚᱜ ᱠᱟᱱᱟ 62 ᱜᱚᱴᱟᱝ ᱥᱤᱴ ᱡᱟᱦᱟᱸ ᱨᱮᱠᱚ ᱧᱟᱢ ᱞᱮᱫᱟ, ᱚᱸᱰᱮ ᱱᱤᱛ ᱧᱮᱞᱚᱜ ᱠᱟᱱᱟ ᱢᱚᱴᱮ 30 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ ᱟᱢ ᱟᱫᱢᱤ ᱯᱟᱨᱴᱤ, ᱡᱟᱦᱟᱸ ᱫᱚ ᱩᱱᱠᱩᱣᱟᱜ ᱵᱷᱳᱴ ᱯᱟᱨᱥᱮᱱᱴᱮᱡᱽ ᱞᱟᱦᱟ ᱫᱷᱟᱣ ᱛᱟᱦᱮᱸ ᱠᱟᱱᱟ 53.57 ᱯᱟᱨᱥᱮᱱᱴᱮᱡᱽ, ᱚᱸᱰᱮ ᱧᱮᱞ ᱧᱟᱢᱚᱜ ᱠᱟᱱᱟ ᱠᱤᱱᱛᱩ ᱩᱱᱠᱩᱣᱟᱜ ᱵᱷᱳᱴ ᱥᱚᱛᱟᱝᱥᱚ ᱦᱚᱸ ᱟᱹᱰᱤ ᱜᱟᱱ ᱠᱚᱢ ᱟᱠᱟᱱᱟ᱾ ᱟᱨ ᱱᱚᱛᱮ ᱧᱮᱞᱚᱜ ᱠᱟᱱᱟ ᱵᱤᱡᱮᱯᱤ ᱡᱟᱦᱟᱸᱭ ᱢᱚᱴᱮ ᱤᱨᱟᱹᱞ ᱜᱚᱴᱟᱝ ᱥᱤᱴ ᱠᱚ ᱧᱟᱢ ᱞᱮᱫᱟ ᱞᱟᱦᱟ ᱫᱷᱟᱣ ᱨᱮᱱᱟᱜ ᱵᱟᱪᱷᱱᱟᱣ ᱨᱮ, ᱚᱸᱰᱮ ᱠᱤᱱᱛᱩ ᱧᱮᱞ ᱧᱟᱢᱚᱜ ᱠᱟᱱᱟ ᱢᱤᱫᱴᱟᱝ ᱵᱷᱟᱜᱮ ᱠᱟᱢᱵᱮᱠ ᱠᱚ ᱮᱢ ᱟᱠᱟᱫᱟ᱾ ᱟᱨ ᱱᱤᱛ ᱧᱮᱞᱚᱜ ᱠᱟᱱᱟ ᱠᱤᱱᱛᱩ 27 ᱵᱚᱪᱷᱚᱨ ᱛᱟᱭᱚᱢ ᱫᱚᱦᱲᱟ ᱛᱮ ᱠᱤᱱᱛᱩ ᱫᱤᱞᱞᱤ ᱨᱮ ᱥᱚᱨᱠᱟᱨ ᱠᱚ ᱛᱮᱭᱟᱨ ᱫᱟᱲᱮᱭᱟᱜᱼᱟ ᱵᱷᱟᱨᱚᱛᱤᱭᱚ ᱡᱚᱱᱚᱛᱟ ᱯᱟᱨᱴᱤ᱾ ᱪᱮᱫᱟᱜ ᱥᱮ ᱵᱟᱝ, ᱩᱱᱠᱩᱣᱟᱜ ᱡᱟᱦᱟᱸ ᱵᱷᱳᱴ ᱥᱚᱛᱟᱝᱥᱚ ᱛᱟᱦᱮᱸ ᱠᱟᱱᱟ 38.51 ᱥᱚᱛᱟᱝᱥᱚ, ᱚᱸᱰᱮ ᱠᱷᱚᱱ ᱠᱤᱱᱛᱩ ᱱᱤᱛ ᱟᱹᱰᱤ ᱵᱟᱹᱲᱛᱤ ᱠᱟᱱᱟ᱾ ᱟᱨ ᱱᱤᱛ ᱧᱮᱞᱚᱜ ᱠᱟᱱᱟ ᱩᱱᱠᱩ ᱢᱮᱡᱚᱨᱤᱴᱤ ᱢᱟᱨᱠ ᱦᱚᱸᱠᱚ ᱯᱟᱨᱚᱢ ᱟᱠᱟᱫᱟ ᱟᱨ ᱩᱱᱠᱩ ᱯᱨᱟᱭ 41 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ ᱵᱤᱡᱮᱯᱤ᱾ ᱟᱨᱦᱚᱸ ᱟᱫᱷ ᱜᱷᱚᱱᱴᱟ ᱞᱮᱠᱟ ᱞᱟᱜᱟᱜᱼᱟ ᱵᱟᱲᱟᱭ ᱧᱟᱢ ᱛᱮ ᱡᱮ ᱚᱠᱚᱭ ᱥᱚᱨᱠᱟᱨᱮ ᱛᱮᱭᱟᱨ ᱫᱟᱭ᱾ ᱠᱤᱱᱛᱩ ᱱᱤᱛᱚᱜᱟᱜ ᱡᱟᱦᱟᱸ ᱴᱨᱮᱱᱰ ᱢᱮᱱᱟᱜᱼᱟ, ᱚᱱᱟ ᱴᱨᱮᱱᱰ ᱨᱮ ᱠᱤᱱᱛᱩ ᱧᱮᱞ ᱧᱟᱢᱚᱜ ᱠᱟᱱᱟ ᱵᱤᱡᱮᱯᱤ ᱜᱮ ᱞᱟᱦᱟᱨᱮ ᱢᱮᱱᱟᱜ ᱟᱠᱟᱫ ᱠᱚᱣᱟ ᱟᱨ 27 ᱵᱚᱪᱷᱚᱨ ᱛᱟᱭᱚᱢ ᱠᱤᱱᱛᱩ ᱵᱤᱡᱮᱯᱤ ᱜᱮ ᱥᱚᱨᱠᱟᱨ ᱠᱚ ᱛᱮᱭᱟᱨᱟ᱾ ᱠᱚᱝᱜᱨᱮᱥ ᱟᱜ ᱡᱩᱫᱤ ᱠᱟᱛᱷᱟᱧ ᱞᱟᱹᱭᱟ, ᱠᱚᱝᱜᱨᱮᱥ ᱞᱟᱦᱟ ᱫᱷᱟᱣ ᱥᱤᱴ ᱵᱟᱝ ᱠᱚ ᱧᱟᱢ ᱠᱟᱫᱟ, ᱱᱤᱭᱟᱹ ᱫᱷᱟᱣ ᱦᱚᱸ ᱢᱤᱫᱴᱟᱝ ᱵᱟᱨᱭᱟ ᱥᱤᱴ ᱨᱮ ᱞᱟᱦᱟ ᱞᱮᱱᱟ ᱠᱚ, ᱢᱮᱱᱠᱷᱟᱱ ᱟᱨᱦᱚᱸ ᱛᱟᱭᱱᱚᱢ ᱨᱮᱠᱚ ᱦᱮᱡ ᱟᱠᱟᱱᱟ᱾ ᱢᱤᱫᱴᱤᱝ ᱥᱤᱴ ᱦᱚᱸᱠᱚ ᱫᱟᱲᱮᱭᱟᱜᱼᱟ ᱥᱮ ᱵᱟᱝ, ᱱᱤᱛᱚᱜ ᱦᱚᱸ ᱠᱤᱱᱛᱩ ᱚᱱᱟ ᱫᱚ ᱵᱟᱝ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱵᱟᱝ, ᱱᱚᱰᱮ ᱡᱟᱦᱟᱸ ᱞᱟᱹᱲᱦᱟᱹᱭ ᱧᱮᱞᱚᱜ ᱠᱟᱱᱟ, ᱚᱱᱟ ᱫᱚ ᱟᱢ ᱟᱫᱢᱤ ᱯᱟᱨᱴᱤ ᱟᱨ ᱵᱤᱡᱮᱯᱤ ᱠᱚ ᱛᱟᱞᱟ ᱨᱮᱜᱮ᱾ ᱟᱨᱦᱚᱸ ᱡᱟᱦᱟᱸ ᱵᱚᱱ ᱞᱟᱹᱭᱟ, ᱟᱢ ᱟᱫᱢᱤ ᱯᱟᱨᱴᱤ ᱠᱤᱱᱛᱩ 70 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ ᱵᱷᱳᱴ ᱢᱚᱭᱫᱟᱱ ᱨᱮ᱾ ᱠᱚᱝᱜᱨᱮᱥ ᱦᱚᱸ ᱚᱱᱠᱟ 70 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ, ᱠᱤᱱᱛᱩ ᱠᱚᱝᱜᱨᱮᱥ ᱟᱜ ᱡᱟᱦᱟᱸ ᱦᱟᱞᱚᱛ ᱧᱮᱞᱚᱜ ᱠᱟᱱᱟ, ᱡᱟᱦᱟᱸᱭ ᱠᱚᱝᱜᱨᱮᱥ 10 ᱥᱮᱨᱢᱟ ᱠᱚᱝᱜᱨᱮᱥ ᱫᱤᱞᱞᱤ ᱠᱚ ᱪᱟᱞᱟᱣ ᱠᱟᱫᱟ, ᱩᱱᱠᱩ ᱠᱚᱝᱜᱨᱮᱥ ᱯᱟᱨᱴᱤ ᱜᱮ ᱢᱤᱫᱴᱤᱡ ᱦᱚᱸ ᱥᱤᱴ ᱨᱮ ᱞᱟᱦᱟᱨᱮ ᱵᱟᱹᱱᱩᱜ ᱠᱟᱫ ᱠᱚᱣᱟ᱾ ᱵᱤᱡᱮᱯᱤ ᱠᱷᱚᱱ 68 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ, ᱡᱟᱦᱟᱸ ᱫᱚ ᱩᱱᱠᱩ ᱨᱮᱱ ᱡᱟᱦᱟᱸᱭ ᱮᱞᱟᱭᱮᱱᱥ ᱯᱟᱨᱴᱤ ᱠᱚ ᱛᱟᱦᱮᱸ ᱠᱟᱱᱟ, ᱡᱚᱱᱛᱟ ᱫᱚᱞ ᱤᱭᱩᱱᱟᱭᱴᱮᱰ, ᱩᱱᱠᱩ ᱠᱷᱚᱱ ᱢᱤᱫᱴᱤᱡ ᱥᱤᱴ ᱠᱚ ᱮᱢᱟ ᱠᱚ ᱛᱟᱦᱮᱸᱫ᱾ ᱟᱨ ᱞᱳᱠ ᱡᱚᱱᱥᱚᱠᱛᱤ ᱯᱟᱨᱴᱤ, ᱨᱟᱢᱵᱤᱞᱟᱥ ᱡᱟᱦᱟᱸ ᱯᱟᱨᱴᱤ ᱠᱟᱱᱟ, ᱚᱱᱠᱟ ᱩᱱᱠᱩ ᱦᱚᱸ ᱢᱤᱫᱴᱤᱡ ᱥᱤᱴ ᱠᱚ ᱮᱢᱟ ᱠᱚ ᱛᱟᱦᱮᱸᱫ᱾ ᱢᱮᱱᱠᱷᱟᱱ ᱧᱮᱞᱚᱜ ᱠᱟᱱᱟ, ᱡᱮᱰᱤᱭᱩ ᱟᱨ ᱮᱞᱡᱮᱯᱤ ᱢᱤᱫᱴᱤᱡ ᱥᱤᱴ ᱨᱮᱦᱚᱸ ᱠᱤᱱᱛᱩ ᱞᱟᱦᱟ ᱨᱮᱫᱚ ᱵᱟᱹᱱᱩᱜ ᱠᱟᱫ ᱠᱚᱣᱟ᱾ ᱥᱩᱫᱷᱩ ᱵᱤᱡᱮᱯᱤ ᱜᱮ 68 ᱜᱚᱴᱟᱝ ᱢᱩᱫᱽᱨᱮ 41 ᱜᱚᱴᱟᱝ ᱜᱮ ᱠᱤᱱᱛᱩ ᱵᱤᱡᱮᱯᱤ ᱨᱮᱱ ᱠᱮᱱᱰᱤᱰᱮᱴ ᱞᱟᱦᱟᱨᱮ ᱢᱮᱱᱟᱜ ᱠᱚᱣᱟ᱾ आज काउंटिंग सेंटर पे मैं आई हूँ। आज दिल्ली चुनाव के रिजल्ट का दिन है और मुझे पूरा भरोसा है कि दिल्ली के लोग इस अच्छाई और बुराई, काम और गुंडागर्दी की लड़ाई में अच्छाई के साथ, काम के साथ, अरविंद केजरीवाल जी के साथ खड़े रहेंगे। और आज शाम तक ये स्पष्ट हो जाएगा कि अरविंद केजरीवाल जी चौथी बार दिल्ली के मुख्यमंत्री बनने वाले हैं और भारी बहुमत से बनने वाले हैं। मैम, आप अपनी सीट पे कितनी भारी मतों से जीत हासिल करने की उम्मीद है आपको? आइए, वो तो 2 घंटे में पता चल जाएगा। कितने प्रतिशत मैडम वोट आप एक्सपेक्ट कर रही हैं? कितने प्रतिशत? क्या? आतिशी जी, आतिशी जी, क्या? थोड़ा क्या? एक सामान्य इंसान में जितनी सहज एंग्जाइटी रहती है, उतनी हम सब में है, पर एक विश्वास भी है, क्योंकि पढ़ाई ठीक से करी थी, काम ठीक से किया था। पिछले 10 साल से केजरीवाल जी ने जिस तरह के काम दिल्ली की जनता के लिए किए हैं और दिल्ली में शिक्षा, स्वास्थ्य, बिजली, पानी, इन सब के लिए जो काम हुए हैं, उसको देखते हुए हमें पूरा यकीन है कि दिल्ली के लोग इस पूरे अच्छे काम को आगे ले जाने के लिए और भी एक गुड गवर्नेंस के लिए, काम की राजनीति के लिए, ईमानदारी की राजनीति के लिए वोट किया है और पूर्ण बहुमत की सरकार आज बनने जा रही है। कल से जिस तरह के घटनाक्रम हुए हैं, काफी विवाद चला है, उसके बाद वो देखिए, एसीबी को नाम दिया उन्होंने, वहां तो पहुंचे नहीं। एसीबी को जो जानकारी दी संजय भाई ने, उसके बाद तो एसीबी वाले सो गए। उससे पहले अरविंद जी के घर आ गए तो सबको पता है कि उसका पॉलिटिकल मोटिव क्या है। पर वो सब छोड़िए, अब जनता ने अपना वर्डिक्ट दे दिया है और वो अब से कुछ घंटे बाद आ जाएगा और हमें पूरा भरोसा है कि दिल्ली में आम आदमी पार्टी की सरकार दोबारा बनने जा रही है। बीजेपी बहुत आगे है, 40 प्लस सीटों पे अपना रुझान में बढ़त है और मुझे लगता है कि ये थोड़ा देर इंतजार करेंगे हम, इससे भी बेहतर टैली आके रुकेगी, ऐसा मेरा विश्वास है। मगर अब आज तो बहुत ज्यादा बोलने की आवश्यकता नहीं है। ये जरूर दिख रहा है कि दिल्ली की जनता ने मोदी जी की गारंटी को स्वीकार किया है और यही फाइनल टैली होगी ऐसे ही, ऐसा मेरा विश्वास है। देखिए, इसमें कोई दो राय नहीं है, दिल्ली का प्रत्येक तबका अब आम आदमी पार्टी से दूर हो गया है। रुझान में वो दिख रहा है, एग्जिट पोल में भी दिख रहा था और मुझे लगता है कि आज रिजल्ट वैसा ही होगा कि आम आदमी पार्टी ने जिस प्रकार से अकर्मण्यता दिखाई, जैसे उन्होंने जनता को तकलीफ दिया, स्वयं भ्रष्टाचार किया, शीश महल की प्रवृत्ति रही, तो आज जनता उसका रिजल्ट दे रही है। और मुझे पूरा विश्वास लगता है कि अंत तक ऐसे ही रिजल्ट आएगा। एक और जो चीज भी किसी तरह मुझे लगता है कि जो मैं वोट शेयर देख रहा हूं, तो लगता है कांग्रेस अपने भविष्य को लेकर के चिंतित दिख रही है, लेकिन ᱮᱱᱠᱷᱟᱱ ᱧᱮᱞᱚᱜ ᱠᱟᱱᱟ, ᱟᱢ ᱟᱫᱢᱤ ᱯᱟᱨᱴᱤ ᱟᱨ ᱵᱤᱡᱮᱯᱤ ᱠᱚ ᱛᱟᱞᱟ ᱨᱮᱜᱮ ᱠᱤᱱᱛᱩ ᱦᱟᱰᱰᱟᱦᱟᱰᱰᱤ ᱞᱟᱹᱲᱦᱟᱹᱭ ᱧᱮᱞ ᱧᱟᱢᱚᱜ ᱠᱟᱱᱟ᱾ ᱱᱤᱛᱚᱜ ᱦᱚᱸ ᱠᱤᱱᱛᱩ ᱵᱟᱝ ᱞᱟᱹᱭ ᱜᱟᱱᱚᱜ ᱠᱟᱱᱟ ᱚᱠᱚᱭ ᱥᱚᱨᱠᱟᱨ ᱠᱚ ᱛᱮᱭᱟᱨᱟ, ᱪᱮᱫᱟᱜ ᱥᱮ ᱵᱟᱝ 36 ᱜᱟᱱ ᱥᱤᱴ ᱧᱟᱢ ᱞᱮᱠᱷᱟᱱ ᱜᱮ ᱢᱮᱡᱚᱨᱤᱴᱤ ᱢᱟᱨᱠ, ᱢᱮᱡᱚᱨᱤᱴᱤ ᱢᱟᱨᱠ ᱠᱷᱚᱱ ᱢᱚᱴᱮ ᱢᱚᱬᱮ ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ, ᱢᱮᱱᱫᱚ 41 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ ᱵᱤᱡᱮᱯᱤ, ᱟᱨ ᱢᱚᱬᱮ ᱜᱚᱴᱟᱝ ᱠᱷᱚᱱ ᱛᱩᱨᱩᱭ ᱜᱚᱴᱟᱝ ᱱᱚᱛᱮ ᱛᱟᱭᱱᱚᱢ ᱥᱮᱫ ᱢᱮᱱᱟᱜ ᱟᱠᱟᱫ ᱠᱚᱣᱟ ᱟᱢ ᱟᱫᱢᱤ ᱯᱟᱨᱴᱤ᱾ ᱱᱚᱣᱟ ᱢᱟᱨᱠ ᱠᱤᱱᱛᱩ ᱡᱚᱠᱷᱚᱱ ᱛᱚᱠᱷᱚᱱ ᱱᱚᱣᱟ ᱡᱟᱦᱟᱸ ᱢᱮᱡᱤᱠ ᱯᱷᱤᱜᱟᱨ ᱢᱮᱱᱟᱜᱼᱟ, ᱮᱴᱟᱜ ᱥᱮᱫ ᱪᱟᱞᱟᱣ ᱫᱟᱲᱮᱭᱟᱜᱼᱟ᱾ ᱪᱮᱫᱟᱜ ᱥᱮ ᱵᱟᱝ ᱱᱤᱛ ᱦᱚᱸ ᱠᱤᱱᱛᱩ ᱟᱭᱢᱟ ᱨᱟᱣᱩᱱᱰ ᱵᱟᱹᱠᱤ ᱢᱮᱱᱟᱜ ᱟᱠᱟᱫᱟ᱾ ᱟᱢ ᱟᱫᱢᱤ ᱯᱟᱨᱴᱤ ᱞᱟᱦᱟ ᱥᱮᱫ ᱠᱚ ᱪᱟᱞᱟᱣ ᱫᱟᱲᱮᱭᱟᱜᱼᱟ, ᱵᱤᱡᱮᱯᱤ ᱦᱚᱸ ᱠᱤᱱᱛᱩ ᱛᱟᱭᱱᱚᱢ ᱥᱮᱫ ᱠᱚ ᱦᱮᱡ ᱫᱟᱲᱮᱭᱟᱜᱼᱟ ᱠᱚ᱾ ᱡᱟᱦᱟᱸ ᱧᱮᱞᱚᱜ ᱠᱟᱱᱟ ᱠᱤᱱᱛᱩ ᱵᱤᱡᱮᱯᱤ ᱟᱨ ᱟᱢ ᱟᱫᱢᱤ ᱯᱟᱨᱴᱤ ᱢᱩᱫᱽᱨᱮ ᱜᱮ ᱠᱤᱱᱛᱩ ᱵᱷᱟᱜᱮ ᱞᱟᱹᱲᱦᱟᱹᱭ ᱧᱮᱞ ᱧᱟᱢᱚᱜ ᱠᱟᱱᱟ᱾ ᱞᱟᱦᱟ ᱫᱷᱟᱣ ᱠᱤᱱᱛᱩ ᱚᱱᱟ ᱞᱟᱹᱲᱦᱟᱹᱭ ᱫᱚ ᱵᱟᱝ ᱧᱮᱞ ᱧᱟᱢ ᱟᱠᱟᱱᱟ᱾ ᱪᱮᱫᱟᱜ ᱥᱮ ᱵᱟᱝ ᱞᱟᱦᱟ ᱫᱷᱟᱣ ᱠᱤᱱᱛᱩ ᱟᱹᱰᱤ ᱨᱮᱠᱚᱨᱰ ᱢᱟᱨᱡᱤᱱ ᱛᱮᱠᱚ ᱫᱟᱲᱮ ᱞᱮᱱᱟ ᱟᱢ ᱟᱫᱢᱤ ᱯᱟᱨᱴᱤ᱾ ᱱᱤᱭᱟᱹ ᱫᱷᱟᱣ ᱨᱮᱱᱟᱜ ᱡᱟᱦᱟᱸ ᱛᱩᱞᱚᱱᱟ ᱡᱩᱫᱤ ᱵᱚᱱ ᱛᱩᱞᱚᱱᱟᱭᱟ, ᱚᱱᱟ ᱛᱩᱞᱟᱹᱡᱚᱠᱷᱟ ᱠᱟᱛᱮ ᱵᱚᱱ ᱧᱮᱞᱟ, ᱡᱟᱦᱟᱸ ᱟᱢ ᱟᱫᱢᱤ ᱯᱟᱨᱴᱤ ᱠᱤᱱᱛᱩ ᱟᱹᱰᱤ ᱜᱟᱱ ᱜᱮ ᱛᱟᱭᱱᱚᱢ ᱨᱮ ᱢᱮᱱᱟᱜ ᱟᱠᱟᱫ ᱠᱚᱣᱟ ᱞᱟᱦᱟ ᱫᱷᱟᱣ ᱨᱮᱱᱟᱜ ᱡᱟᱦᱟᱸ ᱵᱤᱫᱷᱟᱱ ᱥᱚᱵᱷᱟ ᱨᱮᱡᱟᱞᱴ ᱦᱮᱡ ᱞᱮᱱᱟ᱾ ᱟᱨ ᱱᱚᱛᱮ ᱠᱚᱝᱜᱨᱮᱥ ᱠᱚ ᱧᱮᱞᱚᱜ ᱠᱟᱱᱟ, ᱠᱚᱝᱜᱨᱮᱥ ᱦᱚᱸ ᱠᱤᱱᱛᱩ ᱱᱤᱭᱟᱹ ᱫᱷᱟᱣ ᱦᱚᱸ ᱠᱷᱟᱛᱟ ᱵᱟᱝ ᱠᱚ ᱠᱷᱩᱞᱟᱹᱣ ᱫᱟᱲᱮᱭᱟᱜ ᱠᱟᱱᱟ᱾ ᱠᱚᱝᱜᱨᱮᱥ ᱟᱨ ᱵᱤᱡᱮᱯᱤ, ᱟᱢ ᱟᱫᱢᱤ ᱯᱟᱨᱴᱤ ᱵᱟᱫ ᱠᱟᱛᱮ ᱨᱮᱦᱚᱸ ᱠᱤᱱᱛᱩ ᱡᱟᱦᱟᱸᱭ ᱡᱟᱦᱟᱸᱭ ᱱᱚᱣᱟ ᱵᱷᱳᱴ ᱢᱚᱭᱫᱟᱱ ᱨᱮ ᱯᱨᱟᱨᱛᱷᱤ ᱠᱚ ᱮᱢᱟᱜ ᱠᱚ ᱛᱟᱦᱮᱸᱫ, ᱚᱱᱟ ᱫᱚ ᱞᱮᱯᱷᱴ ᱯᱷᱨᱚᱱᱴ ᱨᱮᱱ ᱦᱚᱸ ᱠᱚ ᱮᱢᱟᱜ ᱠᱚ ᱛᱟᱦᱮᱸᱫ᱾ ᱥᱤᱯᱤᱟᱭ ᱠᱷᱚᱱ ᱛᱩᱨᱩᱭ ᱜᱚᱴᱟᱝ ᱠᱮᱱᱰᱤᱰᱮᱴ ᱠᱚ ᱟᱬᱜᱚ ᱞᱮᱱᱟ, ᱥᱤᱯᱤᱟᱭᱮᱢ ᱠᱷᱚᱱ ᱵᱟᱨᱭᱟ ᱠᱮᱱᱰᱤᱰᱮᱴ, ᱥᱤᱯᱤᱟᱭᱮᱢᱮᱞ ᱠᱷᱚᱱ ᱵᱟᱨᱭᱟ ᱠᱮᱱᱰᱤᱰᱮᱴ ᱠᱚ ᱟᱬᱜᱚ ᱞᱮᱱᱟ᱾ ᱢᱮᱱᱠᱷᱟᱱ ᱚᱠᱚᱭ ᱦᱚᱸ ᱠᱤᱱᱛᱩ ᱞᱟᱦᱟ ᱥᱮᱫ ᱫᱚ ᱵᱟᱹᱱᱩᱜ ᱟᱠᱟᱫ ᱠᱚᱣᱟ, ᱥᱟᱱᱟᱢ ᱜᱮ ᱵᱮᱠ ᱯᱷᱩᱴ ᱥᱮᱫ ᱜᱮ ᱢᱮᱱᱟᱜ ᱟᱠᱟᱫ ᱠᱚᱣᱟ᱾ ᱵᱚᱦᱩᱡᱚᱱ ᱥᱚᱢᱟᱡᱽ ᱯᱟᱨᱴᱤ, ᱡᱟᱦᱟᱸ ᱫᱚ ᱢᱟᱭᱟᱵᱚᱛᱤᱣᱟᱜ ᱯᱟᱨᱴᱤ ᱠᱟᱱᱟ, ᱵᱚᱦᱩᱡᱚᱱ ᱥᱚᱢᱟᱡᱽ ᱯᱟᱨᱴᱤ ᱦᱚᱸ ᱠᱤᱱᱛᱩ 70 ᱜᱚᱴᱟᱝ ᱠᱮᱱᱫᱨᱚ ᱨᱮ 70 ᱜᱚᱴᱟᱝ ᱠᱮᱱᱰᱤᱰᱮᱴ ᱜᱮᱠᱚ ᱟᱬᱜᱚ ᱞᱮᱫ ᱠᱚᱣᱟ, ᱢᱮᱱᱠᱷᱟᱱ ᱩᱱᱠᱩ ᱦᱚᱸ ᱢᱤᱫᱴᱤᱡ ᱥᱤᱴ ᱨᱮᱦᱚᱸ ᱠᱤᱱᱛᱩ ᱞᱟᱦᱟ ᱨᱮᱫᱚ ᱵᱟᱹᱱᱩᱜ ᱠᱚᱣᱟ᱾ ᱚᱱᱠᱟᱜᱮ ᱮᱱᱥᱤᱯᱤ ᱦᱚᱸ ᱠᱤᱱᱛᱩ 30 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ᱾ ᱮᱱᱥᱤᱯᱤ, ᱡᱟᱦᱟᱸ ᱫᱚ ᱚᱡᱤᱛ ᱯᱟᱣᱟᱨᱟᱜ ᱯᱟᱨᱴᱤ ᱠᱟᱱᱟ, ᱥᱚᱨᱚᱫ ᱯᱟᱣᱟᱨᱟᱜ ᱯᱟᱨᱴᱤ ᱛᱟᱦᱮᱸ ᱠᱟᱱᱟ, ᱱᱤᱛ ᱮᱱᱥᱤᱯᱤ ᱦᱟᱹᱴᱤᱧ ᱠᱟᱛᱮ ᱮᱱᱥᱤᱯᱤ ᱡᱟᱦᱟᱸ ᱢᱩᱞ ᱮᱱᱥᱤᱯᱤ ᱢᱮᱱᱟᱜ ᱠᱟᱫᱟ, ᱚᱱᱟ ᱫᱚ ᱱᱤᱛ ᱚᱡᱤᱛ ᱯᱟᱣᱟᱨᱟᱜ ᱯᱟᱨᱴᱤ ᱦᱩᱭ ᱠᱟᱱᱟ᱾ ᱩᱱᱠᱩ ᱦᱚᱸ ᱠᱤᱱᱛᱩ 30 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ, ᱩᱱᱠᱩ ᱦᱚᱸ ᱠᱤᱱᱛᱩ ᱢᱤᱫᱴᱤᱡ ᱥᱤᱴ ᱨᱮᱦᱚᱸ ᱞᱟᱦᱟ ᱨᱮᱫᱚ ᱵᱟᱹᱱᱩᱜ ᱠᱟᱫ ᱠᱚᱣᱟ᱾ ᱚᱱᱠᱟᱜᱮ ᱱᱟᱣᱟ ᱯᱟᱨᱴᱤ ᱟᱡᱟᱫ ᱥᱚᱢᱟᱡᱽ ᱯᱟᱨᱴᱤ, ᱡᱟᱦᱟᱸ ᱫᱚ ᱪᱚᱱᱫᱨᱚᱥᱮᱠᱷᱚᱨ ᱟᱡᱟᱫᱟᱜ ᱯᱟᱨᱴᱤ ᱠᱟᱱᱟ, ᱦᱟᱞᱮ ᱜᱮ ᱮᱢᱯᱤ ᱛᱮᱭᱟᱨ ᱟᱠᱟᱱᱟᱭ ᱪᱚᱱᱫᱨᱚᱥᱮᱠᱷᱚᱨ ᱟᱡᱟᱫ ᱨᱟᱵᱚᱱ᱾ ᱟᱡᱟᱫ ᱥᱚᱢᱟᱡᱽ ᱯᱟᱨᱴᱤ 15 ᱜᱚᱴᱟᱝ ᱠᱮᱱᱰᱤᱰᱮᱴ ᱠᱚ ᱟᱬᱜᱚ ᱞᱮᱫ ᱠᱚᱣᱟ᱾ ᱟᱨ ᱚᱱᱠᱟᱜᱮ ᱮᱟᱭᱮᱢᱟᱭᱮᱢ, ᱡᱟᱦᱟᱸ ᱫᱚ ᱟᱥᱟᱫᱩᱫᱫᱤᱱ ᱳᱣᱟᱭᱥᱤᱣᱟᱜ ᱯᱟᱨᱴᱤ ᱠᱟᱱᱟ, ᱩᱱᱠᱩ ᱦᱚᱸ ᱠᱤᱱᱛᱩ ᱵᱟᱨᱭᱟ ᱠᱮᱱᱰᱤᱰᱮᱴ ᱠᱚ ᱟᱬᱜᱚ ᱞᱮᱫ ᱠᱚᱣᱟ᱾ ᱚᱠᱚᱭ ᱦᱚᱸ ᱠᱤᱱᱛᱩ ᱞᱟᱦᱟ ᱨᱮᱫᱚ ᱵᱟᱹᱱᱩᱜ ᱠᱟᱫ ᱠᱚᱣᱟ᱾ ᱥᱩᱫᱷᱩ ᱧᱮᱞᱚᱜ ᱠᱟᱱᱟ 70 ᱜᱚᱴᱟᱝ ᱥᱤᱴ ᱢᱩᱫᱽᱨᱮ ᱵᱤᱡᱮᱯᱤ ᱟᱨ ᱟᱢ ᱟᱫᱢᱤ ᱯᱟᱨᱴᱤᱣᱟᱜ ᱜᱮ ᱠᱤᱱᱛᱩ ᱴᱚᱠᱠᱚᱨ ᱧᱮᱞᱚᱜ ᱠᱟᱱᱟ, ᱡᱟᱦᱟᱸ ᱫᱚ ᱵᱤᱡᱮᱯᱤ 41 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ, ᱟᱢ ᱟᱫᱢᱤ ᱯᱟᱨᱴᱤ 29 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ᱾ ᱟᱨ ᱚᱱᱠᱟ ᱜᱮ ᱡᱟᱦᱟᱸ ᱱᱤᱛ ᱫᱷᱟᱹᱵᱤᱡ ᱛᱮ ᱡᱟᱦᱟᱸ ᱚᱨᱡᱚ ᱩᱪᱷᱟᱹᱱ ᱟᱠᱟᱱᱟ, ᱱᱤᱛ ᱫᱷᱟᱹᱵᱤᱡ ᱛᱮ ᱡᱟᱦᱟᱸ ᱨᱮᱠᱚᱨᱰ ᱧᱮᱞ ᱧᱟᱢᱚᱜ ᱠᱟᱱᱟ, ᱚᱱᱟ ᱨᱮᱠᱚᱨᱰ ᱨᱮ ᱧᱮᱞ ᱧᱟᱢᱚᱜ ᱠᱟᱱᱟ ᱠᱤᱱᱛᱩ ᱱᱚᱭᱟ ᱫᱤᱞᱞᱤ ᱠᱷᱚᱱ ᱚᱨᱵᱤᱱᱫ ᱠᱮᱡᱨᱤᱣᱟᱞ ᱞᱟᱦᱟᱨᱮ ᱢᱮᱱᱟᱜ ᱟᱠᱟᱫᱮᱭᱟ, ᱢᱮᱱᱠᱷᱟᱱ ᱟᱭᱢᱟ ᱟᱢ ᱟᱫᱢᱤ ᱯᱟᱨᱴᱤ ᱨᱮᱱ ᱢᱟᱨᱟᱝ ᱢᱟᱨᱟᱝ ᱱᱮᱛᱟ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱤᱱᱛᱩ ᱛᱟᱭᱱᱚᱢ ᱨᱮ ᱢᱮᱱᱟᱜ ᱠᱚᱣᱟ᱾ ᱫᱤᱞᱞᱤ ᱨᱮᱱ ᱡᱟᱦᱟᱸᱭ ᱥᱤᱨᱟᱹ ᱢᱚᱱᱛᱨᱤ ᱱᱤᱛ ᱢᱮᱱᱟᱜ ᱟᱠᱟᱫᱮᱭᱟ, ᱟᱛᱤᱥᱤ ᱢᱟᱨᱞᱮᱱᱟ, ᱩᱱᱤ ᱠᱤᱱᱛᱩ ᱛᱟᱭᱱᱚᱢ ᱨᱮ ᱢᱮᱱᱟᱜ ᱟᱠᱟᱫᱮᱭᱟ, ᱵᱷᱳᱴ ᱨᱮ ᱛᱟᱭᱱᱚᱢ ᱨᱮ ᱢᱮᱱᱟᱜ ᱟᱠᱟᱫᱮᱭᱟ, ᱱᱤᱛ ᱫᱷᱟᱹᱵᱤᱡ ᱛᱮ ᱡᱟᱦᱟᱸ ᱴᱨᱮᱱᱰᱤᱝ ᱪᱟᱞᱟᱜ ᱠᱟᱱᱟ᱾ ᱟᱨ ᱚᱱᱠᱟ ᱜᱮ ᱢᱚᱱᱤᱥ ᱥᱤᱥᱳᱫᱤᱭᱟ, ᱢᱟᱨᱟᱝ ᱱᱮᱛᱟ ᱟᱢ ᱟᱫᱢᱤ ᱯᱟᱨᱴᱤ ᱨᱮᱱ, ᱩᱱᱤ ᱦᱚᱸ ᱠᱤᱱᱛᱩ ᱛᱟᱭᱱᱚᱢ ᱨᱮ ᱢᱮᱱᱟᱜ ᱟᱠᱟᱫᱮᱭᱟ, ᱥᱳᱢᱱᱟᱛᱷ ᱵᱷᱟᱨᱛᱤ ᱛᱟᱭᱱᱚᱢ ᱨᱮ ᱢᱮᱱᱟᱜ ᱟᱠᱟᱫᱮᱭᱟ, ᱚᱱᱠᱟ ᱟᱭᱢᱟ ᱠᱤᱪᱷᱩ ᱞᱤᱰᱟᱨ ᱢᱮᱱᱟᱜ ᱟᱠᱟᱫ ᱠᱚᱣᱟ ᱟᱢ ᱟᱫᱢᱤ ᱯᱟᱨᱴᱤ ᱨᱮᱱ, ᱥᱟᱱᱟᱢ ᱜᱮ ᱠᱤᱱᱛᱩ ᱛᱟᱭᱱᱚᱢ ᱨᱮ ᱢᱮᱱᱟᱜ ᱟᱠᱟᱫ ᱠᱚᱣᱟ᱾ ᱡᱩᱫᱤᱭᱳ ᱢᱮᱱᱟᱜ ᱟᱠᱟᱫ ᱠᱚᱣᱟ, ᱱᱚᱣᱟ ᱫᱤᱞᱞᱤ ᱨᱮ ᱚᱨᱵᱤᱱᱫ ᱠᱮᱡᱨᱤᱣᱟᱞ ᱛᱟᱭᱱᱚᱢ ᱨᱮ ᱛᱟᱦᱮᱸ ᱠᱟᱱᱟᱭ, ᱢᱮᱱᱠᱷᱟᱱ ᱩᱱᱤ ᱞᱟᱦᱟ ᱟᱠᱟᱱᱟᱭ᱾ ᱯᱚᱨᱵᱮᱥ ᱵᱟᱨᱢᱟ ᱡᱟᱦᱟᱸᱭ ᱢᱮᱱᱟᱜ ᱟᱠᱟᱫᱮᱭᱟ, ᱩᱱᱤ ᱞᱟᱦᱟ ᱨᱮ ᱛᱟᱦᱮᱸ ᱠᱟᱱᱟᱭ, ᱢᱮᱱᱠᱷᱟᱱ ᱱᱤᱛ ᱚᱨᱵᱤᱱᱫ ᱠᱮᱡᱨᱤᱣᱟᱞ ᱟᱨᱚ ᱫᱚᱦᱲᱟ ᱛᱮ ᱞᱟᱦᱟ ᱨᱮ ᱢᱮᱱᱟᱜ ᱟᱠᱟᱫᱮᱭᱟ᱾ ᱥᱤᱞᱟ ᱫᱤᱠᱥᱤᱛ ᱡᱟᱦᱟᱸᱭ 10 ᱥᱮᱨᱢᱟ ᱫᱤᱞᱞᱤ ᱨᱮᱱ ᱥᱤᱨᱟᱹ ᱢᱚᱱᱛᱨᱤ ᱛᱟᱦᱮᱸ ᱠᱟᱱᱟᱭ, ᱩᱱᱤ ᱜᱤᱫᱽᱨᱟᱹ ᱥᱚᱱᱫᱤᱯ ᱫᱤᱠᱥᱤᱛ ᱦᱚᱸ ᱠᱤᱱᱛᱩ ᱱᱚᱭᱟ ᱫᱤᱞᱞᱤ ᱠᱮᱱᱫᱨᱚ ᱠᱷᱚᱱ ᱜᱮ ᱞᱟᱹᱲᱦᱟᱹᱭ ᱫᱟᱭ, ᱩᱱᱤ ᱠᱤᱱᱛᱩ ᱛᱟᱭᱱᱚᱢ ᱨᱮ ᱢᱮᱱᱟᱜ ᱟᱠᱟᱫᱮᱭᱟ᱾ ᱱᱤᱭᱟᱹ ᱫᱷᱟᱣ ᱨᱮᱱᱟᱜ ᱡᱟᱦᱟᱸ ᱥᱠᱤᱢ ᱠᱚ ᱩᱰᱩᱠ ᱞᱮᱫᱟ ᱠᱚ, ᱟᱢ ᱟᱫᱢᱤ ᱯᱟᱨᱴᱤ ᱯᱟᱦᱴᱟ ᱠᱷᱚᱱ ᱡᱟᱦᱟᱸ ᱢᱮᱱᱤᱯᱷᱮᱥᱴᱳ ᱩᱰᱩᱠ ᱞᱮᱱᱟ, ᱚᱱᱟ ᱫᱚ ᱢᱚᱦᱤᱞᱟ ᱥᱚᱢᱢᱟᱱ ᱭᱳᱡᱚᱱᱟ ᱤᱫᱤ ᱠᱟᱛᱮ ᱚᱱᱟ ᱢᱮᱱᱤᱯᱷᱮᱥᱴᱳ ᱠᱚ ᱩᱪᱷᱟᱹᱱ ᱞᱮᱫᱟ ᱠᱚ, ᱡᱟᱦᱟᱸ ᱫᱚ 2100 ᱴᱟᱠᱟ ᱠᱟᱛᱮ ᱯᱨᱚᱛᱤᱴᱤ ᱢᱚᱦᱤᱞᱟ ᱠᱚ ᱮᱢᱟ ᱠᱚᱣᱟ ᱢᱮᱱᱛᱮ ᱠᱚ ᱩᱪᱷᱟᱹᱱ ᱞᱮᱫᱟ ᱠᱚ᱾ ᱚᱱᱟ ᱥᱟᱶᱛᱮ ᱯᱩᱡᱟᱨᱤ ᱜᱨᱚᱱᱛᱷᱤ ᱥᱚᱢᱢᱟᱱ ᱭᱳᱡᱚᱱᱟ, ᱡᱟᱦᱟᱸ ᱫᱚ 18,000 ᱴᱟᱠᱟ ᱠᱟᱛᱮ ᱛᱤᱱᱟᱹᱜ ᱜᱟᱱ ᱢᱚᱱᱫᱤᱨ ᱨᱮᱱ ᱯᱩᱡᱟᱨᱤ ᱢᱮᱱᱟᱜ ᱠᱚᱣᱟ ᱥᱮ ᱚᱸᱰᱮ ᱛᱤᱱᱟᱹᱜ ᱜᱟᱱ ᱜᱩᱨᱩᱫᱩᱣᱟᱨᱟ ᱨᱮᱱ ᱡᱟᱦᱟᱸᱭ ᱯᱩᱡᱟᱨᱤ ᱠᱚ ᱢᱮᱱᱟᱜ ᱠᱚᱣᱟ, ᱩᱱᱠᱩ ᱥᱟᱱᱟᱢ ᱠᱚᱜᱮ ᱪᱟᱸᱫᱚ ᱯᱤᱪᱷᱩ 18,000 ᱴᱟᱠᱟ ᱮᱢ ᱨᱮᱱᱟᱜ ᱠᱟᱛᱷᱟ ᱠᱚ ᱩᱪᱷᱟᱹᱱ ᱞᱮᱫᱟ ᱠᱤᱱᱛᱩ ᱟᱢ ᱟᱫᱢᱤ ᱯᱟᱨᱴᱤ ᱥᱚᱨᱠᱟᱨ᱾ ᱚᱱᱠᱟ ᱜᱮ ᱠᱤᱱᱛᱩ ᱵᱤᱡᱮᱯᱤ ᱱᱤᱭᱟᱹ ᱫᱷᱟᱣ ᱟᱭᱢᱟ ᱚᱱᱠᱟ ᱥᱠᱤᱢ ᱠᱚ ᱩᱰᱩᱠ ᱟᱠᱟᱫᱟ ᱟᱨ ᱟᱭᱢᱟ ᱫᱟᱹᱵᱤ ᱦᱚᱸᱠᱚ ᱨᱟᱠᱟᱵ ᱞᱮᱫᱟ, ᱡᱟᱦᱟᱸ ᱫᱚ ᱯᱚᱨᱤᱵᱚᱨᱛᱚᱱ ᱡᱟᱛᱨᱟ ᱠᱚ ᱵᱮᱨᱮᱫ ᱞᱮᱫᱟ ᱠᱚ, ᱯᱚᱨᱤᱵᱚᱨᱛᱚᱱ ᱡᱟᱛᱨᱟ ᱠᱚ ᱮᱛᱚᱦᱚᱵ ᱞᱮᱫᱟ᱾ ᱚᱱᱟ ᱯᱚᱨᱮ ᱠᱚᱨᱟᱯᱥᱚᱱ ᱤᱫᱤ ᱠᱟᱛᱮ ᱠᱤᱱᱛᱩ ᱠᱮᱢᱯᱮᱱᱤᱝ ᱠᱚ ᱠᱚᱨᱟᱣ ᱟᱠᱟᱫᱟ, ᱡᱟᱦᱟᱸ ᱞᱮᱠᱟ ᱯᱳᱨᱚ ᱜᱷᱚᱴᱟᱞᱟ ᱢᱟᱢᱞᱟ ᱨᱮ ᱡᱟᱦᱟᱸ ᱞᱮᱠᱟ ᱢᱤᱫᱴᱟᱝ ᱠᱚᱨᱟᱯᱥᱚᱱ ᱠᱚ ᱠᱚᱨᱟᱣ ᱟᱠᱟᱫᱟ ᱟᱢ ᱟᱫᱢᱤ ᱯᱟᱨᱴᱤ, ᱚᱱᱟ ᱤᱫᱤ ᱠᱟᱛᱮ ᱠᱤᱱᱛᱩ ᱵᱷᱟᱜᱮ ᱠᱮᱢᱯᱮᱱᱤᱝ ᱠᱚ ᱪᱟᱞᱟᱣ ᱟᱠᱟᱫᱟ ᱵᱤᱡᱮᱯᱤ᱾ ᱱᱤᱭᱟᱹ ᱫᱷᱟᱣ ᱡᱟᱦᱟᱸ ᱡᱚᱢᱩᱱᱟ ᱱᱟᱹᱭ ᱡᱟᱦᱟᱸ ᱢᱮᱱᱟᱜ ᱟᱠᱟᱫᱟ, ᱡᱚᱢᱩᱱᱟ ᱱᱟᱹᱭ ᱥᱟᱯᱷᱟ ᱨᱮᱱᱟᱜ ᱠᱟᱛᱷᱟ ᱠᱚ ᱢᱮᱱ ᱞᱮᱫᱟ ᱟᱢ ᱟᱫᱢᱤ ᱯᱟᱨᱴᱤ ᱯᱟᱦᱴᱟ ᱠᱷᱚᱱ᱾ ᱚᱨᱵᱤᱱᱫ ᱠᱮᱡᱨᱤᱣᱟᱞ ᱦᱚᱸ ᱚᱱᱟ ᱠᱟᱛᱷᱟ ᱫᱚᱭ ᱞᱟᱹᱭ ᱞᱮᱫᱟ, ᱚᱱᱟ ᱥᱚᱝᱵᱟᱫ ᱢᱟᱫᱽᱫᱷᱚᱢ ᱛᱮ ᱚᱱᱟ ᱠᱟᱛᱷᱟ ᱟᱹᱰᱤ ᱫᱷᱟᱣ ᱮ ᱞᱟᱹᱭ ᱠᱟᱫᱟ ᱡᱮ ᱡᱚᱢᱩᱱᱟ ᱱᱟᱹᱭ 2025 ᱥᱟᱹᱦᱤᱛ ᱢᱩᱫᱽᱨᱮ ᱥᱟᱯᱷᱟᱭᱟ, ᱠᱤᱱᱛᱩ ᱡᱚᱢᱩᱱᱟ ᱱᱟᱹᱭ ᱱᱤᱛ ᱫᱷᱟᱹᱵᱤᱡ ᱛᱮᱦᱚᱸ ᱵᱟᱝ ᱥᱟᱯᱷᱟ ᱟᱠᱟᱱᱟ᱾ ᱣᱟᱴᱟᱨ ᱥᱚᱨᱴᱮᱡᱽ ᱨᱮᱱᱟᱜ ᱟᱱᱟᱴ ᱨᱮᱱᱟᱜ ᱡᱟᱦᱟᱸ ᱢᱮᱱᱟᱜ ᱠᱟᱫᱟ, ᱣᱟᱴᱟᱨ ᱥᱚᱨᱴᱮᱡᱽ, ᱫᱟᱜ ᱟᱱᱟᱴ ᱨᱮᱱᱟᱜ ᱦᱚᱸ ᱪᱤᱛᱟᱹᱨ ᱧᱮᱞ ᱧᱟᱢ ᱠᱟᱱᱟ ᱫᱤᱞᱞᱤ ᱨᱮ, ᱟᱨ ᱚᱱᱟ ᱦᱚᱸ ᱠᱤᱱᱛᱩ ᱠᱚ ᱨᱟᱠᱟᱵ ᱞᱮᱫᱟ, ᱚᱱᱟ ᱢᱩᱫᱽᱫᱟ ᱦᱚᱸᱠᱚ ᱨᱟᱠᱟᱵ ᱞᱮᱫᱟ ᱵᱤᱡᱮᱯᱤ ᱯᱟᱦᱴᱟ ᱠᱷᱚᱱ᱾ ᱚᱱᱠᱟᱜᱮ ᱯᱚᱞᱤᱭᱩᱥᱚᱱ, ᱚᱱᱠᱟ ᱟᱨᱚ ᱥᱠᱤᱢ ᱡᱟᱦᱟᱸ ᱫᱚ ᱢᱚᱦᱤᱞᱟ ᱥᱚᱢᱨᱤᱫᱽᱫᱷᱤ ᱭᱳᱡᱚᱱᱟ, 2500 ᱴᱟᱠᱟ ᱠᱟᱛᱮ ᱮᱢ ᱨᱮᱱᱟᱜ ᱠᱟᱛᱷᱟ ᱠᱚ ᱩᱪᱷᱟᱹᱱ ᱞᱮᱫᱟ᱾ ᱚᱱᱟ ᱥᱟᱶᱛᱮ ᱟᱨᱦᱚᱸ ᱟᱭᱢᱟ ᱥᱠᱤᱢ ᱡᱟᱦᱟᱸ ᱢᱮᱱᱤᱯᱷᱮᱥᱴᱳ ᱛᱟᱦᱮᱸ ᱠᱟᱱᱟ, ᱚᱱᱟ ᱢᱮᱱᱤᱯᱷᱮᱥᱴᱳ ᱨᱮ ᱟᱭᱢᱟ ᱰᱮᱵᱷᱞᱚᱯᱢᱮᱱᱴ ᱨᱮᱱᱟᱜ ᱠᱟᱛᱷᱟ ᱠᱚ ᱩᱪᱷᱟᱹᱱ ᱞᱮᱫᱟ ᱵᱤᱡᱮᱯᱤ, ᱡᱟᱦᱟᱸ ᱠᱷᱟᱹᱛᱤᱨ ᱛᱮ ᱠᱤᱱᱛᱩ ᱱᱤᱭᱟᱹ ᱫᱷᱟᱣ ᱵᱤᱡᱮᱯᱤ ᱟᱹᱰᱤ ᱡᱟᱹᱥᱛᱤ ᱵᱷᱳᱴ ᱨᱮ ᱠᱤᱱᱛᱩ ᱞᱟᱦᱟᱨᱮ ᱢᱮᱱᱟᱜ ᱟᱠᱟᱫ ᱠᱚᱣᱟ᱾ ᱚᱱᱠᱟᱜᱮ ᱠᱚᱝᱜᱨᱮᱥ ᱦᱚᱸ ᱦᱮᱞᱛᱷ ᱤᱱᱥᱩᱨᱮᱱᱥ 25 ᱞᱟᱠᱷ ᱴᱟᱠᱟ ᱠᱟᱛᱮ, ᱫᱤᱞᱞᱤᱵᱟᱥᱤ ᱠᱚ ᱞᱟᱹᱜᱤᱫ 25 ᱞᱟᱠᱷ ᱴᱟᱠᱟ ᱠᱟᱛᱮ ᱦᱮᱞᱛᱷ ᱤᱱᱥᱩᱨᱮᱱᱥ ᱨᱮᱱᱟᱜ ᱠᱟᱛᱷᱟ ᱠᱚ ᱢᱮᱱ ᱞᱮᱫᱟ, ᱟᱨ 2500 ᱴᱟᱠᱟ ᱠᱟᱛᱮ ᱛᱤᱨᱞᱟᱹ ᱦᱚᱸᱠᱚ ᱮᱢᱟ ᱠᱚᱣᱟ ᱢᱮᱱᱛᱮ ᱠᱚ ᱩᱪᱷᱟᱹᱱ ᱞᱮᱫᱟ᱾ ᱢᱮᱱᱠᱷᱟᱱ ᱱᱤᱛ ᱡᱟᱦᱟᱸ ᱴᱨᱮᱱᱰᱤᱝ ᱧᱮᱞᱚᱜ ᱠᱟᱱᱟ, ᱚᱱᱟᱨᱮ ᱠᱤᱱᱛᱩ ᱵᱤᱡᱮᱯᱤ ᱞᱟᱦᱟᱨᱮ ᱢᱮᱱᱟᱜ ᱟᱠᱟᱫ ᱠᱚᱣᱟ ᱟᱨ ᱟᱢ ᱟᱫᱢᱤ ᱯᱟᱨᱴᱤ 29 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ᱾ ᱟᱨ ᱱᱚᱣᱟ ᱵᱟᱵᱚᱫ ᱛᱮᱜᱮ ᱱᱤᱛ ᱤᱧ ᱥᱟᱞᱟᱜ ᱡᱚᱯᱲᱟᱣ ᱢᱮᱱᱟᱜ ᱠᱤᱱᱟ ᱵᱟᱨᱭᱟ ᱯᱚᱞᱤᱴᱤᱠᱟᱞ ᱞᱤᱰᱟᱨ ᱡᱚᱯᱲᱟᱣ ᱢᱮᱱᱟᱜ ᱟᱠᱟᱫ ᱠᱤᱱᱟ᱾ ᱢᱤᱫ ᱫᱚ ᱵᱤᱡᱮᱯᱤ ᱨᱮᱱ ᱱᱮᱛᱟ, ᱡᱟᱦᱟᱸᱭ ᱦᱟᱵᱤᱵᱯᱩᱨ ᱨᱮᱱ ᱮᱢᱮᱞᱮ ᱠᱟᱱᱟᱭ, ᱵᱤᱡᱮᱯᱤ ᱨᱮᱱ ᱡᱳᱭᱮᱞ ᱢᱩᱨᱢᱩ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱟᱨ ᱢᱤᱫ ᱫᱚ ᱪᱚᱱᱰᱤᱪᱚᱨᱚᱱ ᱠᱤᱥᱠᱩ, ᱡᱟᱦᱟᱸᱭ ᱫᱚ ᱟᱢ ᱟᱫᱢᱤ ᱯᱟᱨᱴᱤ ᱨᱮᱱ ᱞᱤᱰᱟᱨ ᱠᱟᱱᱟᱭ᱾ ᱜᱚᱢᱠᱮ, ᱟᱭᱢᱟ ᱥᱟᱨᱦᱟᱣ ᱤᱧ ᱥᱟᱞᱟᱜ ᱡᱚᱯᱲᱟᱣ ᱞᱟᱹᱜᱤᱫ ᱛᱮ᱾ ᱡᱚᱦᱟᱨ ᱜᱮ᱾ ᱮᱱᱠᱷᱟᱱ ᱡᱟᱦᱟᱸ ᱞᱮᱠᱟ ᱱᱤᱭᱟᱹ ᱫᱷᱟᱣ ᱫᱤᱞᱞᱤ ᱨᱮᱱᱟᱜ ᱡᱟᱦᱟᱸ ᱵᱤᱫᱷᱟᱱ ᱥᱚᱵᱷᱟ ᱵᱟᱪᱷᱱᱟᱣ ᱧᱮᱞᱚᱜ ᱠᱟᱱᱟ, ᱚᱱᱟᱨᱮ ᱠᱤᱱᱛᱩ ᱵᱤᱡᱮᱯᱤ ᱠᱤᱪᱷᱩᱜᱟᱱ ᱞᱟᱦᱟᱨᱮ ᱢᱮᱱᱟᱜ ᱟᱠᱟᱫ ᱠᱚᱣᱟ᱾ ᱟᱢ ᱟᱫᱢᱤ ᱯᱟᱨᱴᱤ ᱱᱤᱛ ᱫᱷᱟᱹᱵᱤᱡ ᱛᱮ ᱡᱟᱦᱟᱸ ᱨᱮᱠᱚᱨᱰ ᱧᱮᱞ ᱧᱟᱢᱚᱜ ᱠᱟᱱᱟ, ᱚᱱᱟᱨᱮ ᱵᱤᱡᱮᱯᱤ 41 ᱜᱚᱴᱟᱝ ᱥᱤᱴ ᱨᱮ ᱞᱟᱦᱟ ᱢᱮᱱᱟᱜ ᱟᱠᱟᱫ ᱠᱚᱣᱟ, ᱟᱢ ᱟᱫᱢᱤ ᱯᱟᱨᱴᱤ 29 ᱜᱚᱴᱟᱝ ᱥᱤᱴ ᱨᱮ ᱞᱟᱦᱟᱨᱮ ᱢᱮᱱᱟᱜ ᱠᱚᱣᱟ᱾ ᱮᱱᱠᱷᱟᱱ ᱡᱩᱣᱮᱞ ᱜᱚᱢᱠᱮ, ᱟᱢ ᱴᱷᱮᱱ ᱜᱮ ᱯᱳᱭᱞᱳ ᱠᱩᱠᱞᱤᱧ ᱫᱚᱦᱚᱭᱟ, ᱡᱟᱦᱟᱸ ᱫᱚ ᱱᱤᱭᱟᱹ ᱫᱷᱟᱣ, ᱞᱟᱦᱟ ᱫᱷᱟᱣ ᱵᱤᱡᱮᱯᱤ ᱤᱨᱟᱹᱞ ᱜᱚᱴᱟᱝ ᱥᱤᱴ ᱨᱮ ᱡᱤᱛᱠᱟᱹᱨ ᱞᱮᱱᱟ ᱠᱚ 70 ᱜᱚᱴᱟᱝ ᱢᱩᱫᱽᱨᱮ, ᱟᱨ ᱱᱤᱭᱟᱹ ᱫᱷᱟᱣ ᱧᱮᱞᱚᱜ ᱠᱟᱱᱟ 41 ᱜᱚᱴᱟᱝ ᱥᱤᱴ ᱨᱮᱠᱚ ᱞᱟᱦᱟ ᱟᱠᱟᱱᱟ᱾ 27 ᱵᱚᱪᱷᱚᱨ ᱛᱟᱭᱚᱢ ᱱᱤᱭᱟᱹ ᱫᱷᱟᱣ ᱱᱟᱣᱟᱛᱮ ᱥᱚᱨᱠᱟᱨ ᱠᱚ ᱛᱮᱭᱟᱨᱟ᱾ ᱦᱮᱸ ᱜᱚᱢᱠᱮ, ᱟᱢᱟᱜ ᱠᱟᱛᱷᱟ ᱵᱟᱭ ᱟᱸᱡᱚᱢ ᱧᱟᱢᱚᱜ ᱠᱟᱱᱟ᱾ ᱢᱤᱫ ᱫᱷᱟᱣ ᱟᱢ ᱡᱟᱦᱟᱸ ᱞᱤᱝᱠ ᱨᱮᱢ ᱡᱩᱲᱟᱹᱣ ᱠᱟᱱᱟ, ᱚᱱᱟ ᱢᱤᱫ ᱪᱚᱴ ᱟᱱᱢᱤᱭᱩᱴ ᱢᱮ ᱢᱤᱫ ᱪᱚᱴ᱾ ᱮᱱᱠᱷᱟᱱ ᱠᱟᱱᱮᱠᱴ ᱵᱟᱭ ᱜᱟᱱᱚᱜ ᱠᱟᱱᱟ, ᱴᱮᱠᱱᱤᱠᱮᱞ ᱢᱤᱫᱴᱟᱝ ᱤᱥᱩ ᱦᱤᱡᱩᱜ ᱠᱟᱱᱟ᱾ ᱮᱱᱠᱷᱟᱱ ᱟᱨᱦᱚᱸ ᱢᱤᱫ ᱫᱷᱟᱣ ᱤᱧ ᱞᱟᱹᱭᱟ, ᱡᱟᱦᱟᱸ ᱫᱚ ᱱᱤᱭᱟᱹ ᱫᱷᱟᱣ ᱠᱤᱱᱛᱩ ᱡᱟᱦᱟᱸ ᱪᱤᱛᱟᱹᱨ ᱠᱤᱱᱛᱩ ᱵᱷᱮᱜᱟᱨ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱫᱚ ᱡᱟᱦᱟᱸ ᱵᱟᱲᱟᱭ ᱧᱟᱢᱚᱜ ᱠᱟᱱᱟ, ᱟᱢ ᱟᱫᱢᱤ ᱯᱟᱨᱴᱤ ᱠᱤᱱᱛᱩ ᱡᱟᱦᱟᱸ 2015 ᱨᱮ ᱡᱟᱦᱟᱸ ᱤᱞᱮᱠᱥᱚᱱ ᱦᱩᱭ ᱞᱮᱱᱟ, 2015 ᱨᱮ ᱤᱞᱮᱠᱥᱚᱱ ᱛᱟᱭᱚᱢ ᱠᱤᱱᱛᱩ ᱟᱢ ᱟᱫᱢᱤ ᱯᱟᱨᱴᱤ ᱵᱷᱟᱜᱮ ᱢᱟᱨᱡᱤᱱ ᱛᱮᱠᱚ ᱡᱤᱛᱠᱟᱹᱨ ᱞᱮᱱᱟ᱾ ᱚᱱᱟ ᱯᱚᱨᱮ ᱠᱤᱱᱛᱩ ᱠᱟᱹᱢᱤ ᱦᱚᱸ ᱟᱹᱰᱤ ᱡᱟᱹᱥᱛᱤ ᱦᱩᱭ ᱟᱠᱟᱱᱟ᱾ 2015 ᱠᱷᱚᱱ 2020 ᱥᱟᱹᱦᱤᱛ ᱢᱩᱫᱽᱨᱮ ᱡᱟᱦᱟᱸ ᱠᱟᱹᱢᱤ ᱠᱚ ᱠᱚᱨᱟᱣ ᱞᱮᱫᱟ, ᱯᱳᱭᱞᱳ ᱫᱚ ᱦᱩᱭᱩᱜ ᱠᱟᱱᱟ ᱮᱰᱩᱠᱮᱥᱚᱱ ᱢᱚᱰᱮᱞ ᱢᱤᱫᱴᱟᱝ ᱡᱟᱦᱟᱸ ᱛᱟᱦᱮᱸ ᱠᱟᱱᱟ, ᱮᱰᱩᱠᱮᱥᱚᱱ ᱢᱚᱰᱮᱞ ᱪᱮᱛᱟᱱ ᱨᱮ ᱟᱹᱰᱤ ᱜᱟᱱ ᱠᱚ ᱠᱟᱹᱢᱤ ᱠᱟᱫᱟ ᱠᱚ᱾ ᱡᱟᱦᱟᱸ ᱫᱤᱞᱞᱤ ᱨᱮᱱᱟᱜ ᱡᱟᱦᱟᱸ ᱥᱚᱨᱠᱟᱨᱤ ᱥᱠᱩᱞ ᱠᱚ ᱢᱮᱱᱟᱜ ᱠᱟᱫᱟ, ᱚᱱᱟ ᱠᱤᱱᱛᱩ ᱯᱨᱟᱭᱵᱷᱮᱴ ᱥᱠᱩᱞ ᱞᱮᱠᱟ ᱠᱚ ᱛᱮᱭᱟᱨ ᱟᱠᱟᱫᱟ᱾ ᱚᱱᱟ ᱨᱮᱱᱟᱜ ᱪᱤᱛᱟᱹᱨ ᱦᱚᱸ ᱠᱤᱱᱛᱩ ᱧᱮᱞ ᱧᱟᱢ ᱞᱮᱱᱟ, ᱡᱟᱦᱟᱸ ᱠᱷᱟᱹᱛᱤᱨ ᱛᱮ ᱠᱤᱱᱛᱩ ᱟᱨᱚ ᱫᱚᱦᱲᱟ ᱛᱮ 2020 ᱥᱟᱹᱦᱤᱛ ᱨᱮᱦᱚᱸ ᱠᱤᱱᱛᱩ ᱟᱢ ᱟᱫᱢᱤ ᱯᱟᱨᱴᱤ ᱥᱚᱨᱠᱟᱨ ᱠᱚ ᱛᱮᱭᱟᱨ ᱫᱟᱲᱮᱭᱟᱫᱟ᱾ ᱨᱮᱠᱚᱨᱰ ᱢᱟᱨᱡᱤᱱ ᱛᱮ᱾ ᱟᱨ ᱱᱤᱭᱟᱹ ᱫᱷᱟᱣ ᱦᱚᱸ ᱠᱤᱱᱛᱩ ᱚᱱᱠᱟ ᱪᱤᱛᱟᱹᱨ ᱫᱚ ᱵᱟᱭ ᱧᱮᱞᱚᱜ ᱠᱟᱱᱟ, ᱡᱟᱦᱟᱸ ᱫᱚ ᱟᱹᱰᱤᱜᱟᱱ ᱨᱟᱡᱽᱱᱳᱭᱛᱤᱠ ᱢᱚᱦᱚᱞᱟᱜ ᱞᱟᱹᱭ ᱡᱮ 2020 ᱠᱷᱚᱱ 2025 ᱨᱮᱱᱟᱜ ᱡᱟᱦᱟᱸ ᱴᱮᱱᱤᱭᱳᱨ ᱛᱟᱦᱮᱸ ᱠᱟᱱᱟ, ᱚᱱᱟ ᱴᱮᱱᱤᱭᱳᱨ ᱨᱮ ᱠᱤᱱᱛᱩ 5 ᱥᱮᱨᱢᱟ ᱨᱮ ᱠᱤᱱᱛᱩ ᱚᱱᱠᱟ ᱵᱟᱝ ᱠᱚ ᱠᱟᱹᱢᱤ ᱫᱟᱲᱮ ᱠᱟᱣᱫᱟ ᱟᱢ ᱟᱫᱢᱤ ᱯᱟᱨᱴᱤ, ᱡᱟᱦᱟᱸ ᱠᱷᱟᱹᱛᱤᱨ ᱛᱮ ᱠᱤᱱᱛᱩ ᱵᱤᱡᱮᱯᱤ ᱟᱹᱰᱤᱜᱟᱱ ᱥᱤᱴ ᱨᱮᱠᱚ ᱞᱟᱦᱟ ᱫᱟᱲᱮ ᱠᱟᱣᱫᱟ᱾ ᱚᱱᱠᱟᱜᱮ ᱢᱤᱫᱴᱟᱝ ᱪᱤᱛᱟᱹᱨ ᱠᱤᱱᱛᱩ ᱱᱤᱭᱟᱹ ᱫᱷᱟᱣ ᱧᱮᱞ ᱧᱟᱢᱚᱜ ᱠᱟᱱᱟ᱾ ᱚᱨᱵᱤᱱᱫ ᱠᱮᱡᱨᱤᱣᱟᱞ ᱱᱚᱛᱮ ᱢᱮᱱ ᱠᱟᱫᱟᱭ ᱡᱮ 2021 ᱟᱨ 22 ᱥᱟᱹᱦᱤᱛ ᱨᱮ ᱠᱳᱨᱳᱱᱟ ᱠᱷᱟᱹᱛᱤᱨ ᱛᱮ ᱵᱟᱝ ᱠᱚ ᱠᱟᱹᱢᱤ ᱫᱟᱲᱮ ᱠᱟᱣᱫᱟ, ᱟᱨ 2023-24 ᱡᱟᱦᱟᱸ ᱚᱠᱛᱚ ᱪᱟᱞᱟᱣ ᱟᱠᱟᱱᱟ, ᱚᱱᱟ ᱫᱚ ᱠᱤᱱᱛᱩ ᱩᱱᱠᱩ ᱵᱟᱝ ᱠᱚ ᱠᱟᱹᱢᱤ ᱦᱚᱪᱚ ᱟᱠᱟᱫ ᱠᱚᱣᱟ ᱵᱤᱡᱮᱯᱤ ᱯᱟᱦᱴᱟ ᱠᱷᱚᱱ᱾ ᱪᱮᱫᱟᱜ ᱥᱮ ᱵᱟᱝ ᱥᱤᱵᱤᱟᱭ, ᱤᱱᱟᱹ ᱯᱚᱨᱮ ᱤᱱᱠᱟᱢ ᱴᱮᱠᱥ, ᱱᱩᱠᱩ ᱛᱤᱱᱟᱹᱜ ᱮᱡᱮᱱᱥᱤ ᱢᱮᱱᱟᱜ ᱟᱠᱟᱫ ᱠᱚᱣᱟ, ᱱᱩᱠᱩ ᱞᱟᱜᱟᱣ ᱠᱟᱛᱮ ᱟᱢ ᱟᱫᱢᱤ ᱯᱟᱨᱴᱤ ᱨᱮᱱ ᱡᱟᱦᱟᱸᱭ ᱢᱟᱨᱟᱝ ᱱᱮᱛᱟ ᱢᱮᱱᱟᱜ ᱟᱠᱟᱫ ᱠᱚᱣᱟ, ᱡᱟᱦᱟᱸᱭ ᱮᱢᱮᱞᱮ ᱠᱚ ᱛᱟᱦᱮᱸ ᱠᱟᱱᱟ, ᱢᱚᱱᱛᱨᱤ ᱠᱚ ᱛᱟᱦᱮᱸ ᱠᱟᱱᱟ, ᱩᱱᱠᱩ ᱵᱟᱝ ᱠᱚ ᱠᱟᱹᱢᱤ ᱦᱚᱪᱚ ᱟᱠᱟᱫ ᱠᱚᱣᱟ, ᱚᱱᱠᱟ ᱦᱚᱸ ᱢᱤᱫᱴᱟᱝ ᱫᱟᱹᱵᱤ ᱠᱤᱱᱛᱩ ᱨᱟᱠᱟᱵ ᱞᱮᱫᱟᱭ ᱟᱢ ᱟᱫᱢᱤ ᱯᱟᱨᱴᱤ ᱨᱮᱱ ᱱᱮᱥᱱᱟᱞ ᱠᱚᱱᱵᱷᱮᱱᱟᱨ ᱚᱨᱵᱤᱱᱫ ᱠᱮᱡᱨᱤᱣᱟᱞ᱾ ᱱᱤᱭᱟᱹ ᱫᱷᱟᱣ ᱨᱮᱱᱟᱜ ᱪᱤᱛᱟᱹᱨ ᱡᱟᱦᱟᱸ ᱵᱚᱱ ᱧᱮᱞ ᱮᱫᱟ, ᱠᱤᱱᱛᱩ ᱵᱤᱡᱮᱯᱤ ᱱᱤᱛ ᱫᱷᱟᱹᱵᱤᱡ ᱛᱮᱦᱚᱸ ᱧᱮᱞ ᱧᱟᱢᱚᱜ ᱠᱟᱱᱟ 41 ᱜᱚᱴᱟᱝ ᱵᱷᱳᱴ ᱨᱮ ᱞᱟᱦᱟᱨᱮ ᱢᱮᱱᱟᱜ ᱟᱠᱟᱫ ᱠᱚᱣᱟ᱾ ᱟᱢ ᱟᱫᱢᱤ ᱯᱟᱨᱴᱤ ᱢᱮᱱᱟᱜ ᱠᱚᱣᱟ 29 ᱜᱚᱴᱟᱝ ᱵᱷᱳᱴ ᱨᱮ, 29 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ᱾ ᱱᱤᱛ ᱫᱷᱟᱹᱵᱤᱡ ᱛᱮ ᱡᱟᱦᱟᱸ ᱵᱟᱲᱟᱭ ᱧᱟᱢᱚᱜ ᱠᱟᱱᱟ, ᱟᱨᱦᱚᱸ ᱠᱤᱪᱷᱩ ᱜᱟᱱ ᱨᱟᱣᱩᱱᱰ ᱵᱟᱹᱠᱤ ᱢᱮᱱᱟᱜ ᱟᱠᱟᱫᱟ᱾ ᱟᱨ ᱚᱱᱟ ᱡᱟᱦᱟᱸ ᱨᱟᱣᱩᱱᱰ ᱠᱚ ᱵᱟᱹᱠᱤ ᱢᱮᱱᱟᱜ ᱟᱠᱟᱫᱟ, ᱠᱤᱪᱷᱩ ᱜᱟᱱ ᱠᱤᱱᱛᱩ ᱦᱮᱨᱯᱷᱮᱨ ᱦᱚᱸ ᱦᱩᱭ ᱫᱟᱲᱮᱭᱟᱜᱼᱟ ᱢᱮᱱᱛᱮ ᱜᱮ ᱵᱟᱲᱟᱭ ᱧᱟᱢᱚᱜ ᱠᱟᱱᱟ᱾ ᱠᱤᱱᱛᱩ ᱱᱤᱛ ᱫᱷᱟᱹᱵᱤᱡ ᱛᱮ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱵᱤᱡᱮᱯᱤ 41 ᱜᱚᱴᱟᱝ ᱨᱮ ᱞᱟᱦᱟᱨᱮ ᱢᱮᱱᱟᱜ ᱟᱠᱟᱫ ᱠᱚᱣᱟ ᱟᱨ ᱟᱢ ᱟᱫᱢᱤ ᱯᱟᱨᱴᱤ 29 ᱜᱚᱴᱟᱝ ᱥᱤᱴ ᱨᱮ ᱞᱟᱦᱟᱨᱮ ᱢᱮᱱᱟᱜ ᱟᱠᱟᱫ ᱠᱚᱣᱟ᱾ ᱱᱤᱭᱟᱹ ᱫᱷᱟᱣ ᱨᱮᱱᱟᱜ ᱵᱟᱪᱷᱱᱟᱣ ᱠᱤᱱᱛᱩ ᱟᱹᱰᱤ ᱮᱴᱟᱜ ᱵᱷᱮᱜᱟᱨ ᱪᱤᱛᱟᱹᱨ ᱜᱮ ᱧᱮᱞ ᱧᱟᱢ ᱮᱱᱟ᱾ ᱪᱮᱫᱟᱜ ᱥᱮ ᱵᱟᱝ, ᱡᱟᱦᱟᱸ ᱨᱮ ᱵᱤᱡᱮᱯᱤ ᱤᱨᱟᱹᱞ ᱜᱚᱴᱟᱝ ᱥᱤᱴ ᱜᱮᱠᱚ ᱧᱟᱢ ᱞᱮᱫᱟ ᱢᱚᱴᱮ 70 ᱜᱚᱴᱟᱝ ᱢᱩᱫᱽᱨᱮ, ᱚᱱᱟᱨᱮ ᱧᱮᱞᱚᱜ ᱠᱟᱱᱟ ᱠᱤᱱᱛᱩ ᱵᱤᱡᱮᱯᱤ ᱟᱨᱦᱚᱸ ᱠᱚ ᱞᱟᱦᱟ ᱟᱠᱟᱱᱟ᱾ ᱧᱮᱞᱚᱜ ᱠᱟᱱᱟ ᱟᱨᱦᱚᱸ ᱵᱟᱨᱭᱟ ᱥᱤᱴ ᱨᱮᱠᱚ ᱞᱟᱦᱟᱭᱮᱱᱟ, 43 ᱜᱚᱴᱟᱝ ᱥᱤᱴ ᱨᱮ ᱞᱟᱦᱟ ᱟᱠᱟᱱᱟ ᱠᱚ ᱵᱤᱡᱮᱯᱤ᱾ 41 ᱜᱚᱴᱟᱝ ᱛᱟᱦᱮᱸ ᱠᱟᱱᱟ, ᱱᱤᱛ ᱟᱨᱦᱚᱸ ᱵᱟᱨᱭᱟ ᱥᱤᱴ ᱵᱟᱲᱦᱟᱣ ᱠᱟᱛᱮ 43 ᱜᱚᱴᱟᱝ ᱨᱮᱠᱚ ᱞᱟᱦᱟ ᱟᱠᱟᱱᱟ᱾ ᱮᱱᱠᱷᱟᱱ ᱵᱤᱡᱮᱯᱤ ᱧᱮᱞᱚᱜ ᱠᱟᱱᱟ ᱟᱹᱰᱤᱜᱟᱱ ᱢᱩᱫᱽᱫᱟ ᱠᱚ ᱨᱟᱠᱟᱵ ᱟᱠᱟᱫᱟ, ᱠᱤᱱᱛᱩ ᱱᱤᱭᱟᱹ ᱫᱷᱟᱣ ᱡᱟᱦᱟᱸ ᱢᱩᱫᱽᱫᱟ ᱠᱚ ᱢᱮᱱᱟᱜ ᱟᱠᱟᱫᱟ, ᱭᱚᱢᱩᱱᱟ ᱱᱟᱹᱭ ᱨᱮᱱᱟᱜ ᱢᱤᱫᱴᱟᱝ ᱟᱹᱰᱤ ᱢᱟᱨᱟᱝ ᱢᱩᱫᱽᱫᱟ, ᱡᱟᱦᱟᱸ ᱫᱚ ᱭᱚᱢᱩᱱᱟ ᱱᱟᱹᱭ ᱥᱟᱯᱷᱟ ᱨᱮᱱᱟᱜ ᱠᱟᱛᱷᱟ ᱠᱚ ᱞᱟᱹᱭ ᱞᱮᱫᱟ ᱠᱚ ᱟᱢ ᱟᱫᱢᱤ ᱯᱟᱨᱴᱤ ᱥᱚᱨᱠᱟᱨ 2025 ᱥᱟᱹᱦᱤᱛ ᱢᱩᱫᱽ ᱨᱮᱜᱮ ᱥᱟᱯᱷᱟ ᱨᱮᱱᱟᱜ ᱠᱟᱛᱷᱟ ᱠᱚ ᱞᱟᱹᱭ ᱞᱮᱫᱟ, ᱢᱮᱱᱠᱷᱟᱱ ᱟᱢ ᱟᱫᱢᱤ ᱯᱟᱨᱴᱤ ᱠᱤᱱᱛᱩ ᱚᱱᱟ ᱠᱚ ᱵᱮᱨᱛᱷᱚ ᱠᱟᱱᱟ, ᱵᱟᱝ ᱠᱚ ᱠᱚᱨᱟᱣ ᱫᱟᱲᱮ ᱠᱟᱣᱫᱟ᱾ ᱚᱨᱵᱤᱱᱫ ᱠᱮᱡᱨᱤᱣᱟᱞ ᱦᱚᱸᱭ ᱞᱟᱹᱭ ᱞᱮᱫᱟ ᱚᱱᱟ ᱥᱟᱯᱷᱟ ᱨᱮᱱᱟᱜ, ᱢᱮᱱᱠᱷᱟᱱ ᱚᱨᱵᱤᱱᱫ ᱠᱮᱡᱨᱤᱣᱟᱞ ᱢᱤᱫᱴᱟᱝ ᱤᱱᱴᱟᱨᱵᱷᱤᱭᱩ ᱨᱮᱠᱚ ᱢᱮᱛᱟᱫᱮ ᱛᱟᱦᱮᱸᱜᱼᱟ ᱡᱮ ᱟᱢᱮᱢ ᱞᱟᱹᱭ ᱞᱮᱫᱟ 2025 ᱥᱟᱹᱦᱤᱛ ᱢᱩᱫᱽᱨᱮ ᱱᱚᱣᱟ ᱭᱚᱢᱩᱱᱟ ᱱᱟᱹᱭᱮᱢ ᱥᱟᱯᱷᱟᱭᱟ, ᱥᱟᱯᱷᱟ ᱨᱮᱱᱟᱜ ᱠᱟᱛᱷᱟᱢ ᱞᱟᱹᱭ ᱞᱮᱫᱟ, ᱟᱨ ᱚᱸᱰᱮ ᱛᱩᱯᱩᱱ ᱨᱮᱱᱟᱜ ᱠᱟᱛᱷᱟᱢ ᱞᱟᱹᱭ ᱞᱮᱫᱟ ᱡᱮ ᱭᱚᱢᱩᱱᱟ ᱱᱟᱹᱭ ᱮᱛᱚ ᱵᱷᱟᱜᱮᱢ ᱪᱮᱨᱦᱟ ᱥᱟᱯᱷᱟᱢ ᱛᱮᱭᱟᱨᱟ ᱡᱮ ᱚᱸᱰᱮᱱᱟᱜ ᱭᱚᱢᱩᱱᱟ ᱱᱟᱹᱭ ᱨᱮᱱᱟᱜ ᱫᱟᱜ ᱧᱩ ᱦᱚᱸ ᱜᱟᱱᱚᱜᱼᱟ᱾ ᱢᱮᱱᱠᱷᱟᱱ ᱪᱮᱫ ᱦᱚᱸ ᱵᱟᱝ ᱦᱩᱭ ᱠᱟᱱᱟ, ᱭᱚᱢᱩᱱᱟ ᱱᱟᱹᱭ ᱨᱮᱱᱟᱜ ᱦᱟᱞᱚᱛ ᱟᱨᱦᱚᱸ ᱵᱟᱹᱲᱤᱡ ᱟᱠᱟᱱᱟ, ᱡᱟᱦᱟᱸ ᱫᱚ ᱢᱤᱫᱴᱟᱝ ᱢᱩᱫᱽᱫᱟ ᱠᱚ ᱧᱟᱢ ᱞᱮᱫᱟ ᱵᱷᱟᱨᱚᱛᱤᱭᱚ ᱡᱚᱱᱚᱛᱟ ᱯᱟᱨᱴᱤ, ᱟᱨ ᱜᱚᱴᱟ ᱠᱮᱢᱯᱮᱱᱤᱝ ᱨᱮ ᱠᱤᱱᱛᱩ ᱭᱚᱢᱩᱱᱟ ᱱᱟᱹᱭ ᱨᱮᱱᱟᱜ ᱠᱟᱛᱷᱟ ᱫᱚᱠᱚ ᱩᱪᱷᱟᱹᱱ ᱞᱮᱫᱟ᱾ ᱚᱱᱠᱟᱜᱮ ᱚᱨᱵᱤᱱᱫ ᱠᱮᱡᱨᱤᱣᱟᱞ ᱞᱟᱹᱭ ᱞᱮᱫᱟᱭ ᱡᱮ ᱭᱚᱢᱩᱱᱟ ᱱᱟᱹᱭ ᱥᱟᱯᱷᱟ ᱨᱮᱱᱟᱜ ᱚᱠᱛᱚ ᱵᱟᱞᱮ ᱧᱟᱢ ᱟᱠᱟᱫᱟ, ᱪᱮᱫᱟᱜ ᱥᱮ ᱵᱟᱝ ᱩᱱᱤ ᱟᱨᱚ ᱢᱤᱫᱴᱟᱝ ᱠᱟᱛᱷᱟᱭ ᱞᱟᱹᱭ ᱞᱮᱫᱟ ᱡᱮ 2021-22 ᱥᱟᱹᱦᱤᱛ ᱫᱚ ᱠᱳᱨᱳᱱᱟ ᱯᱤᱨᱤᱭᱳᱰ ᱛᱮᱜᱮ ᱯᱟᱨᱚᱢ ᱠᱟᱱᱟ, ᱠᱟᱹᱢᱤ ᱨᱮᱱᱟᱜ ᱥᱩᱡᱳᱜᱽ ᱵᱟᱝ ᱠᱚ ᱧᱟᱢ ᱟᱠᱟᱫᱟ, ᱟᱨ ᱯᱚᱨᱮ ᱤᱱᱵᱷᱮᱥᱴᱤᱜᱮᱴᱤᱝ ᱮᱡᱮᱱᱥᱤ ᱡᱟᱦᱟᱸᱭ ᱢᱮᱱᱟᱜ ᱟᱠᱟᱫ ᱠᱚᱣᱟ ᱩᱱᱠᱩ ᱤᱫᱤ ᱠᱟᱛᱮ ᱠᱤᱱᱛᱩ ᱠᱚ ᱦᱮᱱᱚᱥᱛᱟ ᱟᱠᱟᱫ ᱠᱚᱣᱟ ᱠᱚ, ᱦᱚᱨᱚᱵᱚᱨᱚ ᱟᱠᱟᱫ ᱠᱚᱣᱟ ᱠᱚ, ᱵᱟᱝ ᱠᱚ ᱠᱟᱹᱢᱤ ᱫᱟᱲᱮ ᱟᱠᱟᱫᱟ, ᱚᱱᱠᱟ ᱢᱤᱫᱴᱟᱝ ᱠᱟᱛᱷᱟᱭ ᱞᱟᱹᱭ ᱞᱮᱫᱟ ᱚᱨᱵᱤᱱᱫ ᱠᱮᱡᱨᱤᱣᱟᱞ᱾ ᱢᱮᱱᱠᱷᱟᱱ ᱱᱚᱣᱟ ᱡᱟᱦᱟᱸ ᱢᱩᱫᱽᱫᱟ ᱢᱮᱱᱟᱜ ᱟᱠᱟᱫᱟ ᱭᱚᱢᱩᱱᱟ ᱱᱟᱹᱭ ᱨᱮᱱᱟᱜ ᱢᱩᱫᱽᱫᱟ, ᱠᱤᱱᱛᱩ ᱱᱚᱣᱟ ᱢᱩᱫᱽᱫᱟ ᱨᱟᱠᱟᱵ ᱠᱟᱛᱮ ᱜᱮ ᱠᱤᱱᱛᱩ ᱟᱹᱰᱤᱜᱟᱱ ᱮᱰᱵᱷᱟᱱᱴᱮᱡᱽ ᱠᱚ ᱧᱟᱢ ᱟᱠᱟᱫᱟ ᱵᱤᱡᱮᱯᱤ, ᱚᱱᱠᱟᱜᱮ ᱨᱟᱡᱽᱱᱳᱭᱛᱤᱠ ᱢᱚᱦᱚᱞ ᱠᱚᱣᱟᱜ ᱞᱟᱹᱭ᱾ ᱠᱤᱱᱛᱩ ᱚᱱᱟ ᱥᱟᱶᱛᱮ ᱟᱨᱦᱚᱸ ᱵᱷᱮᱜᱟᱨ ᱵᱷᱮᱜᱟᱨ ᱢᱚᱦᱤᱞᱟ ᱤᱫᱤ ᱠᱟᱛᱮ ᱦᱚᱸ ᱠᱤᱱᱛᱩ ᱢᱤᱫᱴᱟᱝ ᱥᱠᱤᱢ ᱨᱮᱱᱟᱜ ᱠᱟᱛᱷᱟ ᱠᱚ ᱩᱪᱷᱟᱹᱱ ᱞᱮᱫᱟ, ᱡᱟᱦᱟᱸ ᱫᱚ ᱟᱢ ᱟᱫᱢᱤ ᱯᱟᱨᱴᱤ ᱢᱤᱫ ᱥᱮᱫ ᱠᱚ ᱞᱟᱹᱭ ᱞᱮᱫᱟ ᱡᱮ ᱟᱠᱚ ᱡᱩᱫᱤ ᱥᱚᱨᱠᱟᱨ ᱨᱮᱠᱚ ᱦᱤᱡᱩᱜᱼᱟ 2100 ᱴᱟᱠᱟ ᱠᱟᱛᱮ ᱠᱚ ᱮᱢᱟ, ᱟᱨ ᱱᱚᱛᱮ ᱵᱤᱡᱮᱯᱤ ᱠᱚ ᱞᱟᱹᱭ ᱞᱮᱫᱟ ᱩᱱᱠᱩ ᱡᱩᱫᱤ ᱥᱚᱨᱠᱟᱨ ᱨᱮᱠᱚ ᱦᱤᱡᱩᱜᱼᱟ ᱮᱱᱠᱷᱟᱱ ᱯᱨᱚᱛᱤ ᱢᱚᱦᱤᱞᱟ ᱠᱚ ᱧᱟᱢᱟ 2500 ᱴᱟᱠᱟ ᱠᱟᱛᱮ, ᱮᱱᱠᱷᱟᱱ 500 ᱴᱟᱠᱟ ᱡᱟᱹᱥᱛᱤ ᱚᱱᱛᱮ ᱦᱚᱸ᱾ ᱟᱨ ᱚᱱᱟ ᱦᱚᱸ ᱢᱤᱫᱴᱟᱝ ᱮᱰᱵᱷᱟᱱᱴᱮᱡᱽ ᱵᱚᱱ ᱞᱟᱹᱭ ᱫᱟᱲᱮᱭᱟᱜᱼᱟ, ᱢᱤᱫᱴᱟᱝ ᱯᱚᱞᱤᱭᱩᱥᱚᱱ ᱞᱮᱠᱟᱱ ᱤᱥᱩ ᱨᱟᱠᱟᱵ ᱞᱮᱱᱟ᱾ ᱯᱚᱞᱤᱭᱩᱥᱚᱱ ᱦᱚᱸ ᱫᱤᱞᱞᱤ ᱨᱮ ᱡᱟᱦᱟᱸ ᱯᱚᱞᱤᱭᱩᱥᱚᱱ ᱱᱚᱣᱟ ᱨᱟᱵᱟᱝ ᱚᱠᱛᱚ ᱡᱟᱦᱟᱸ ᱧᱮᱞ ᱞᱮᱱᱟ, ᱠᱩᱲᱦᱟᱹ ᱠᱚ ᱤᱫᱤ ᱠᱟᱛᱮ ᱡᱟᱦᱟᱸ ᱫᱷᱩᱣᱟᱹ ᱠᱚ ᱩᱰᱩᱠ ᱞᱮᱱᱟ, ᱠᱤᱱᱛᱩ ᱯᱩᱨᱟᱹ ᱧᱩᱛ ᱧᱩᱛ ᱜᱮ ᱧᱮᱞ ᱞᱮᱱᱟ ᱫᱤᱞᱞᱤ᱾ ᱚᱱᱟ ᱤᱫᱤ ᱠᱟᱛᱮ ᱢᱤᱫᱴᱟᱝ ᱤᱥᱩ ᱠᱚ ᱨᱟᱠᱟᱵ ᱞᱮᱫᱟ᱾ ᱟᱨ ᱚᱱᱟ ᱯᱚᱞᱤᱭᱩᱥᱚᱱ ᱤᱫᱤ ᱠᱟᱛᱮ ᱦᱚᱸ ᱠᱤᱱᱛᱩ ᱟᱭᱢᱟ ᱠᱮᱢᱯᱮᱱᱤᱝ ᱠᱚ ᱪᱟᱞᱟᱣ ᱟᱠᱟᱫᱟ ᱵᱤᱡᱮᱯᱤ, ᱡᱟᱦᱟᱸ ᱠᱷᱟᱹᱛᱤᱨ ᱛᱮ ᱠᱤᱱᱛᱩ ᱱᱤᱛ ᱧᱮᱞᱚᱜ ᱠᱟᱱᱟ ᱟᱹᱰᱤ ᱜᱟᱱ ᱜᱮ ᱵᱮᱠᱯᱷᱩᱴ ᱨᱮᱠᱚ ᱪᱟᱞᱟᱣ ᱞᱮᱱᱟ ᱟᱢ ᱟᱫᱢᱤ ᱯᱟᱨᱴᱤ᱾ ᱡᱩᱫᱤᱭᱳ ᱟᱢ ᱟᱫᱢᱤ ᱯᱟᱨᱴᱤ ᱠᱤᱪᱷᱩᱴᱟ ᱠᱟᱢᱵᱮᱠ ᱠᱚ ᱮᱢ ᱞᱮᱫᱟ ᱠᱚ, ᱩᱱᱠᱩ ᱦᱚᱸ ᱠᱮᱢᱯᱮᱱᱤᱝ ᱨᱮᱠᱚ ᱞᱟᱹᱭ ᱠᱟᱫᱟ ᱡᱮ ᱟᱞᱮ ᱮᱰᱩᱠᱮᱥᱚᱱ ᱢᱚᱰᱮᱞ ᱡᱟᱦᱟᱸ ᱞᱮ ᱛᱮᱭᱟᱨ ᱟᱠᱟᱫᱟ, ᱚᱱᱟ ᱢᱚᱰᱮᱞ ᱟᱨᱦᱚᱸ ᱞᱮ ᱵᱷᱟᱜᱮ ᱞᱮ ᱠᱚᱨᱟᱣᱟ᱾ ᱢᱚᱦᱚᱞᱞᱟ ᱠᱞᱤᱱᱤᱠ ᱡᱟᱦᱟᱸ ᱠᱚ ᱛᱮᱭᱟᱨ ᱟᱠᱟᱫᱟ, ᱦᱮᱞᱛᱷ ᱨᱮᱱᱟᱜ ᱡᱟᱦᱟᱸ ᱵᱷᱟᱜᱮ ᱢᱤᱫᱴᱟᱝ ᱥᱠᱤᱢ ᱠᱚ ᱪᱟᱹᱞᱩ ᱞᱮᱫᱟ ᱢᱚᱦᱚᱞᱞᱟ ᱠᱞᱤᱱᱤᱠ, ᱚᱱᱟ ᱨᱮᱠᱚ ᱞᱟᱹᱭ ᱞᱮᱫᱟ ᱡᱮ ᱟᱹᱰᱤᱜᱟᱱ ᱦᱚᱲ ᱠᱤᱱᱛᱩ ᱱᱚᱣᱟ ᱨᱮᱱᱟᱜ ᱞᱟᱵᱷ ᱠᱚ ᱧᱟᱢ ᱟᱠᱟᱫᱟ᱾ ᱛᱤᱱᱟᱹᱜ ᱨᱮᱸᱜᱮᱡ ᱱᱟᱪᱟᱨ ᱦᱚᱲ ᱫᱤᱞᱞᱤ ᱨᱮ ᱢᱮᱱᱟᱜ ᱟᱠᱟᱫ ᱠᱚᱣᱟ, ᱥᱟᱱᱟᱢ ᱦᱚᱲ ᱜᱮ ᱠᱤᱱᱛᱩ ᱵᱷᱟᱜᱮ ᱞᱟᱵᱷ ᱠᱚ ᱧᱟᱢ ᱟᱠᱟᱫᱟ ᱚᱱᱟ ᱢᱚᱦᱚᱞᱞᱟ ᱠᱞᱤᱱᱤᱠ ᱞᱮᱠᱟᱛᱮ᱾ ᱱᱚᱣᱟ ᱵᱟᱨᱭᱟ ᱡᱟᱦᱟᱸ ᱤᱥᱩ, ᱮᱰᱩᱠᱮᱥᱚᱱ ᱢᱚᱰᱮᱞ ᱟᱨ ᱢᱤᱫᱴᱟᱝ ᱫᱚ ᱦᱩᱭᱩᱜ ᱠᱟᱱᱟ ᱦᱮᱞᱛᱷ ᱨᱮᱱᱟᱜ ᱡᱟᱦᱟᱸ ᱢᱚᱰᱮᱞ, ᱵᱟᱨᱭᱟ ᱢᱚᱰᱮᱞ ᱠᱚ ᱛᱮᱭᱟᱨ ᱞᱮᱫᱟ ᱟᱢ ᱟᱫᱢᱤ ᱯᱟᱨᱴᱤ ᱥᱚᱨᱠᱟᱨ᱾ ᱮᱱᱛᱮ ᱨᱮᱦᱚᱸ ᱠᱤᱱᱛᱩ ᱱᱤᱭᱟᱹ ᱵᱟᱨ ᱠᱤᱱᱛᱩ ᱚᱱᱟ ᱵᱟᱨᱭᱟ ᱢᱚᱰᱮᱞ ᱤᱫᱤ ᱠᱟᱛᱮ ᱦᱚᱸ ᱠᱤᱱᱛᱩ ᱵᱟᱝ ᱠᱚ ᱫᱟᱲᱮ ᱫᱟᱲᱮᱭᱟᱫᱟ᱾ ᱪᱮᱫᱟᱜ ᱥᱮ ᱵᱟᱝ ᱥᱩᱫᱷᱩ ᱱᱚᱣᱟ ᱫᱤᱥᱚᱢ ᱨᱮᱫᱚ ᱵᱟᱨᱭᱟ ᱢᱚᱰᱮᱞ ᱤᱫᱤ ᱠᱟᱛᱮ ᱫᱚ ᱠᱟᱹᱢᱤ ᱵᱟᱝ ᱦᱩᱭᱩᱜ ᱠᱟᱱᱟ᱾ ᱰᱮᱵᱷᱞᱚᱯᱢᱮᱱᱴ ᱨᱮᱱᱟᱜ ᱡᱩᱫᱤ ᱠᱟᱛᱷᱟ ᱵᱚᱱ ᱞᱟᱹᱭᱟ, ᱟᱹᱰᱤ ᱟᱭᱢᱟ ᱥᱮᱠᱴᱟᱨ ᱨᱮ ᱠᱟᱹᱢᱤ ᱦᱩᱭᱩᱜᱼᱟ, ᱟᱭᱢᱟ ᱚᱱᱠᱟ ᱥᱟᱛᱟᱢ ᱢᱮᱱᱟᱜ ᱠᱟᱫᱟ, ᱟᱭᱢᱟ ᱥᱮᱠᱴᱟᱨ ᱢᱮᱱᱟᱜ ᱠᱟᱫᱟ ᱡᱟᱦᱟᱸ ᱨᱮ ᱠᱟᱹᱢᱤ ᱦᱩᱭᱩᱜᱼᱟ᱾ ᱟᱭᱢᱟ ᱥᱮᱠᱴᱟᱨ ᱨᱮ ᱠᱟᱹᱢᱤ ᱞᱮᱠᱷᱟᱱ ᱜᱮ ᱢᱤᱫᱴᱟᱝ ᱵᱷᱟᱜᱮ ᱯᱷᱚᱞ ᱧᱟᱢᱚᱜᱼᱟ᱾ ᱪᱮᱫᱟᱜ ᱥᱮ ᱵᱟᱝ ᱚᱱᱠᱟ ᱤᱥᱩ ᱠᱚ ᱧᱟᱢ ᱠᱟᱫᱟ ᱵᱤᱡᱮᱯᱤ, ᱡᱟᱦᱟᱸ ᱫᱚ ᱣᱟᱴᱟᱨ ᱥᱚᱨᱴᱮᱡᱽ ᱨᱮᱱᱟᱜ ᱢᱟᱢᱞᱟ, ᱚᱱᱠᱟ ᱟᱨᱦᱚᱸ ᱟᱹᱰᱤᱜᱟᱱ ᱤᱥᱩ ᱛᱟᱦᱮᱸ ᱠᱟᱱᱟ᱾ ᱚᱱᱠᱟ ᱠᱚ ᱞᱟᱹᱭ ᱠᱟᱫᱟ ᱯᱚᱨᱤᱵᱚᱨᱛᱚᱱ ᱡᱟᱛᱨᱟ ᱦᱚᱸᱠᱚ ᱩᱪᱷᱟᱹᱱ ᱞᱮᱫᱟ ᱠᱚ, ᱩᱰᱩᱠ ᱞᱮᱫᱟ ᱠᱚ ᱵᱤᱡᱮᱯᱤ ᱯᱟᱦᱴᱟ ᱠᱷᱚᱱ ᱯᱚᱨᱤᱵᱚᱨᱛᱚᱱ ᱡᱟᱛᱨᱟ᱾ ᱚᱱᱟ ᱯᱚᱨᱮ ᱡᱟᱦᱟᱸ ᱠᱚᱨᱟᱯᱥᱚᱱ ᱦᱩᱭ ᱞᱮᱱᱟ ᱯᱳᱨᱚ ᱜᱷᱚᱴᱟᱞᱟ ᱤᱫᱤ ᱠᱟᱛᱮ, ᱚᱱᱟ ᱢᱤᱫᱴᱟᱝ ᱢᱟᱨᱟᱝ ᱤᱥᱩ, ᱜᱚᱴᱟ ᱫᱤᱥᱚᱢ ᱦᱚᱲ ᱠᱚ ᱧᱮᱞ ᱞᱮᱫᱟ ᱡᱮ ᱠᱚᱨᱟᱯᱥᱚᱱ ᱡᱟᱦᱟᱸ ᱞᱮᱠᱟ ᱦᱩᱭ ᱞᱮᱱᱟ, ᱚᱱᱟ ᱠᱚᱨᱟᱯᱥᱚᱱ ᱤᱥᱩ ᱨᱮ ᱠᱤᱱᱛᱩ ᱧᱮᱞ ᱧᱟᱢ ᱞᱮᱱᱟ ᱡᱮ ᱟᱢ ᱟᱫᱢᱤ ᱯᱟᱨᱴᱤ ᱨᱮᱱ ᱥᱟᱱᱟᱢ ᱢᱟᱨᱟᱝ ᱢᱟᱨᱟᱝ ᱞᱤᱰᱟᱨ ᱠᱤᱱᱛᱩ ᱡᱮᱞ ᱨᱮᱠᱚ ᱪᱟᱞᱟᱣ ᱞᱮᱱᱟ ᱠᱚ᱾ ᱟᱨ ᱱᱚᱣᱟ ᱠᱚ ᱤᱫᱤ ᱠᱟᱛᱮ ᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱟᱠᱟᱫᱮᱭᱟ ᱞᱟᱭᱤᱵᱷ ᱡᱚᱯᱲᱟᱣ ᱢᱮᱱᱟᱜ ᱟᱠᱟᱫᱮᱭᱟ ᱟᱢ ᱟᱫᱢᱤ ᱯᱟᱨᱴᱤ ᱨᱮᱱ ᱱᱮᱛᱟ ᱪᱚᱱᱰᱤ ᱪᱚᱨᱚᱱ ᱠᱤᱥᱠᱩ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾ ᱮᱱᱠᱷᱟᱱ ᱡᱟᱦᱟᱸ ᱪᱤᱛᱟᱹᱨ ᱜᱚᱢᱠᱮ ᱧᱮᱞᱚᱜ ᱠᱟᱱᱟ, ᱱᱤᱭᱟᱹ ᱵᱟᱨ ᱠᱤᱱᱛᱩ ᱟᱢ ᱟᱫᱢᱤ ᱯᱟᱨᱴᱤ ᱡᱟᱦᱟᱸ ᱨᱮ ᱨᱮᱠᱚᱨᱰ ᱢᱟᱨᱡᱤᱱ ᱛᱮᱠᱚ ᱡᱤᱛᱠᱟᱹᱨ ᱟᱠᱟᱱᱟ, ᱞᱟᱦᱟ ᱫᱷᱟᱣ ᱨᱮᱱᱟᱜ ᱡᱟᱦᱟᱸ ᱵᱟᱨᱭᱟ ᱵᱟᱪᱷᱱᱟᱣ ᱦᱩᱭ ᱞᱮᱱᱟ 2015 ᱟᱨ 2020 ᱥᱟᱹᱦᱤᱛ ᱨᱮ, ᱱᱤᱭᱟᱹ ᱫᱷᱟᱣ ᱠᱤᱱᱛᱩ ᱟᱹᱰᱤ ᱜᱟᱱ ᱜᱮ ᱛᱟᱭᱱᱚᱢ ᱨᱮᱠᱚ ᱧᱮᱞᱚᱜ ᱠᱟᱱᱟ ᱟᱢ ᱟᱫᱢᱤ ᱯᱟᱨᱴᱤ᱾ ᱪᱮᱫ ᱚᱡᱮ ᱦᱩᱭ ᱫᱟᱲᱮᱭᱟᱜᱼᱟ ᱜᱚᱢᱠᱮ? ᱚᱡᱮ ᱵᱟᱨᱭᱟ ᱯᱮᱭᱟ ᱦᱩᱭᱩᱜ ᱢᱮᱱᱟᱜᱼᱟ ᱠᱟᱨᱚᱱ᱾ ᱢᱤᱫᱴᱮᱱ ᱫᱚ ᱠᱟᱨᱚᱱ ᱦᱩᱭᱩᱜ ᱠᱟᱱᱟ, ᱯᱨᱟᱭ 17ᱴᱤ ᱥᱤᱴ ᱨᱮ ᱡᱟᱦᱟᱸᱭ ᱥᱤᱴᱤᱝ ᱮᱢᱮᱞᱮ ᱠᱚ ᱛᱟᱦᱮᱸ ᱠᱟᱱᱟ, ᱱᱩᱠᱩ ᱮᱢᱮᱞᱮ ᱚᱪᱚᱜ ᱦᱩᱭ ᱠᱟᱱᱟ᱾ ᱦᱮᱸ᱾ ᱱᱤᱭᱟᱹ ᱢᱤᱫ ᱱᱚᱢᱵᱚᱨ ᱠᱟᱨᱚᱱ ᱦᱩᱭ ᱫᱟᱲᱮᱭᱟᱜᱼᱟ᱾ ᱟᱨ ᱩᱱᱠᱩ ᱟᱵᱟᱨ ᱚᱪᱚᱜ, ᱢᱟᱱᱮ, ᱥᱤᱴ, ᱴᱤᱠᱤᱴ ᱵᱟᱝ ᱮᱢ, ᱢᱟᱱᱮ ᱩᱱᱠᱩ ᱫᱚ ᱟᱵᱟᱨ ᱵᱤᱡᱮᱯᱤ ᱨᱮ ᱥᱮᱱ ᱠᱟᱛᱮ ᱠᱚ ᱡᱚᱭᱮᱱ ᱟᱠᱟᱫᱟ᱾ ᱱᱚᱣᱟ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱫᱚᱥᱟᱨ ᱢᱤᱫᱴᱮᱱ ᱠᱟᱨᱚᱱ ᱱᱚᱣᱟ ᱦᱩᱭᱩᱜᱼᱟ, ᱱᱤᱛ ᱦᱟᱹᱵᱤᱡ ᱛᱮ ᱮᱠᱷᱚᱱᱳ ᱛᱚ 11ᱴᱟ ᱵᱟᱡᱟᱜ ᱠᱟᱱᱟ, ᱟᱨᱚ ᱠᱚᱢ ᱥᱮ ᱠᱚᱢ ᱜᱷᱚᱱᱴᱟ ᱫᱩᱭᱮᱠ ᱛᱟᱺᱜᱤ ᱦᱩᱭᱩᱜᱼᱟ᱾ ᱡᱟᱦᱟᱸ ᱱᱤᱛᱚᱜ ᱞᱟᱦᱟ ᱛᱟᱭᱚᱢ, ᱞᱟᱦᱟ ᱛᱟᱭᱚᱢ ᱡᱟᱦᱟᱸ ᱪᱟᱞᱟᱜ ᱠᱟᱱᱟ, ᱱᱚᱣᱟ ᱨᱮᱱᱟᱜ ᱢᱟᱨᱡᱤᱱ ᱟᱹᱰᱤ ᱠᱚᱢ ᱜᱮᱭᱟ᱾ ᱡᱮ ᱚᱸᱰᱮ ᱡᱩᱫᱤ ᱦᱚᱭᱛᱳ 20,000, 25,000 ᱨᱮᱱᱟᱜ ᱢᱟᱨᱡᱤᱱ ᱛᱟᱦᱮᱸ ᱠᱚᱜᱼᱟ, ᱛᱟᱦᱚᱞᱮ ᱠᱷᱟᱱ ᱚᱱᱟ ᱠᱟᱵᱷᱟᱨᱮᱡᱽ ᱫᱚ ᱢᱩᱥᱠᱤᱞ ᱠᱚᱜᱼᱟ᱾ ᱢᱮᱱᱠᱷᱟᱱ ᱱᱤᱛ ᱦᱟᱹᱵᱤᱡ ᱛᱮ ᱱᱚᱝᱠᱟ ᱯᱷᱟᱭᱱᱮᱞ ᱯᱤᱠᱪᱟᱨ ᱞᱟᱹᱭ ᱫᱚ ᱢᱩᱥᱠᱤᱞ ᱜᱮᱭᱟ ᱡᱮ ᱟᱢ ᱟᱫᱢᱤ ᱯᱟᱨᱴᱤ ᱱᱤᱭᱟᱹ ᱫᱷᱟᱣ ᱥᱚᱨᱠᱟᱨ ᱵᱟᱭ ᱜᱚᱴᱷᱚᱱᱟ᱾ ᱢᱮᱱᱠᱷᱟᱱ ᱤᱧᱟᱹᱜ ᱫᱨᱤᱲᱚ ᱯᱟᱹᱛᱭᱟᱹᱣ ᱢᱮᱱᱟᱜᱼᱟ, ᱟᱢ ᱟᱫᱢᱤ ᱥᱚᱨᱠᱟᱨ ᱜᱮ ᱵᱮᱱᱟᱣᱟ, ᱱᱤᱭᱟᱹ ᱫᱷᱟᱣ ᱦᱚᱸ, ᱛᱮᱥᱨᱟ ᱵᱟᱨ ᱦᱚᱸᱭ ᱵᱮᱱᱟᱣᱟ᱾ ᱪᱮᱫᱟᱜ ᱚᱸᱰᱮ ᱡᱟᱦᱟᱸ ᱠᱚ ᱠᱟᱹᱢᱤ ᱦᱩᱭ ᱟᱠᱟᱱᱟ, ᱡᱟᱦᱟᱸ ᱠᱚ ᱞᱟᱦᱟ ᱵᱟᱝ ᱛᱟᱦᱮᱸ ᱠᱟᱱᱟ, ᱱᱤᱛᱚᱜ ᱦᱩᱭ ᱟᱠᱟᱱᱟ, ᱦᱚᱭᱛᱳ ᱟᱨᱦᱚᱸ ᱟᱜᱟᱢᱤ ᱫᱤᱱ ᱠᱤᱪᱷᱩ ᱵᱷᱟᱹᱜᱤ ᱦᱩᱭᱩᱜᱼᱟ, ᱱᱚᱝᱠᱟᱱᱟᱜ ᱠᱤᱪᱷᱩ ᱢᱤᱫᱴᱟᱝ ᱪᱤᱱᱛᱟᱹ ᱵᱷᱟᱵᱽᱱᱟ ᱟᱛᱮᱫ ᱜᱮ ᱱᱤᱭᱟᱹ ᱫᱷᱟᱣ ᱯᱟᱨᱴᱤ ᱨᱮ ᱤᱞᱮᱠᱥᱚᱱ ᱨᱮ ᱟᱬᱜᱚ ᱦᱩᱭ ᱞᱮᱱᱟ᱾ ᱫᱚᱥᱟᱨ ᱢᱤᱫᱴᱮᱱ ᱦᱩᱭᱩᱜ ᱠᱟᱱᱟ ᱱᱚᱝᱠᱟ, ᱛᱤᱦᱤᱧ ᱡᱟᱦᱟᱸ ᱥᱚᱨᱠᱟᱨ, ᱢᱟᱱᱮ ᱵᱷᱟᱨᱚᱛ ᱫᱤᱥᱚᱢ ᱨᱮᱱ ᱡᱟᱦᱟᱸᱭ ᱥᱚᱨᱠᱟᱨ, ᱡᱟᱦᱟᱸᱭ ᱪᱟᱞᱟᱣ ᱟᱠᱚ, ᱡᱟᱦᱟᱸᱭ ᱫᱚᱞ, ᱱᱩᱠᱩ ᱫᱚ ᱥᱟᱵᱷᱟᱵᱤᱠ ᱠᱟᱨᱚᱱ ᱛᱮ ᱢᱤᱫᱴᱟᱝ ᱥᱴᱮᱴ, ᱵᱤᱥᱮᱥ ᱠᱚᱨᱮ ᱚᱱᱟ ᱦᱚᱸ ᱨᱟᱡᱽᱫᱷᱟᱱᱤ ᱞᱮᱠᱟᱱ ᱥᱴᱮᱴ ᱨᱮ ᱵᱷᱟᱜᱟᱜ ᱢᱟᱱᱮ ᱫᱚ ᱢᱤᱫᱴᱮᱱ ᱯᱨᱮᱥᱴᱤᱡᱽ ᱤᱥᱩ ᱨᱮ ᱛᱤᱸᱜᱩᱜᱼᱟ ᱟᱨ ᱪᱮᱫ᱾ ᱟᱫᱚ ᱱᱤᱛ ᱢᱟ ᱱᱚᱝᱠᱟ ᱠᱟᱱᱟ, ᱱᱩᱠᱩ ᱡᱟᱦᱟᱸ ᱞᱮᱠᱟ ᱠᱟᱛᱮ ᱜᱮ ᱚᱸᱰᱮ ᱫᱚᱠᱷᱚᱞ ᱦᱩᱭᱩᱜ ᱛᱟᱠᱚᱣᱟ, ᱱᱚᱣᱟ ᱯᱚᱨᱤᱠᱚᱞᱯᱚᱱᱟ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟ᱾ ᱤᱱᱟᱹ ᱪᱷᱟᱲᱟ ᱦᱚᱸ ᱟᱨ ᱢᱤᱫᱴᱮᱱ ᱠᱟᱨᱚᱱ ᱦᱩᱭ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ ᱱᱚᱝᱠᱟ, ᱡᱮ ᱢᱤᱫᱴᱮᱱ ᱜᱚᱵᱷᱢᱮᱱᱴ ᱡᱚᱠᱷᱚᱱ ᱡᱟᱦᱟᱸ ᱥᱴᱮᱴ ᱨᱮᱜᱮ ᱛᱟᱦᱮᱱ, ᱠᱤᱪᱷᱩ ᱵᱮᱥ ᱠᱤᱪᱷᱩ ᱵᱟᱹᱲᱤᱡ ᱦᱩᱭᱩᱜᱼᱟ, ᱱᱚᱣᱟ ᱫᱚ ᱟᱹᱰᱤ ᱥᱟᱵᱷᱟᱵᱤᱠ᱾ ᱡᱩᱫᱤ ᱯᱨᱚᱛᱛᱮᱠᱴᱤ ᱢᱟᱹᱱᱢᱤ ᱜᱮᱠᱚ ᱠᱷᱚᱡᱚᱜᱼᱟ ᱡᱮ ᱟᱞᱮ ᱡᱟᱦᱟᱸ ᱜᱚᱵᱷᱢᱮᱱᱴ ᱮ ᱢᱮᱱ ᱟᱠᱟᱫᱟ ᱤᱥᱛᱟᱦᱟᱨ ᱨᱮ, ᱚᱱᱟ ᱦᱚᱭᱛᱳ ᱡᱚᱛᱚ ᱵᱟᱭ ᱯᱷᱩᱞᱯᱷᱤᱞ ᱟᱠᱟᱫᱟ, ᱟᱫᱚ ᱵᱟᱭ ᱯᱷᱩᱞᱯᱷᱤᱞ ᱟᱠᱟᱫ ᱠᱷᱟᱱ ᱮᱴᱟᱜ ᱥᱮᱱ, ᱮᱴᱟᱜ ᱤᱭᱟᱹ ᱨᱮ ᱵᱷᱳᱴ ᱠᱚ ᱮᱢᱟ, ᱡᱟᱦᱟᱸᱭ ᱨᱩᱞᱤᱝ ᱨᱮ ᱵᱟᱹᱱᱩᱜ ᱠᱚᱣᱟ ᱱᱩᱠᱩ ᱥᱮᱱ, ᱱᱚᱣᱟ ᱫᱚ ᱠᱷᱩᱵ ᱥᱟᱵᱷᱟᱵᱤᱠ ᱵᱮᱯᱟᱨ᱾ ᱟᱨ ᱯᱨᱚᱛᱮᱠ ᱵᱟᱨ ᱜᱮᱛᱚ ᱱᱩᱭ ᱱᱚᱜᱼᱚᱭ ᱱᱤᱛᱚᱜ ᱟᱵᱚ ᱫᱤᱥᱚᱢ ᱨᱮ ᱡᱟᱦᱟᱸᱭ ᱥᱚᱨᱠᱟᱨᱮ ᱪᱟᱞᱟᱣ ᱮᱫᱟ ᱱᱚᱣᱟ ᱫᱤᱥᱚᱢ, ᱱᱚᱣᱟ ᱫᱤᱥᱚᱢ ᱨᱮᱱᱟᱜ ᱯᱚᱨᱤᱥᱛᱷᱤᱛᱤ ᱪᱮᱫ, ᱦᱟᱞ ᱦᱚᱠᱤᱠᱚᱛ ᱱᱚᱣᱟ ᱡᱟᱦᱟᱸᱭ ᱠᱚ ᱟᱵᱚ ᱠᱚᱢ ᱵᱮᱥᱤ ᱵᱚᱱ ᱵᱩᱡᱽ ᱧᱟᱢ ᱮᱫᱟ, ᱛᱟᱦᱚᱞᱮ ᱵᱩᱡᱷᱟᱹᱜ ᱠᱟᱱ ᱜᱮᱭᱟ ᱪᱮᱫ ᱞᱮᱠᱟ ᱥᱚᱨᱠᱟᱨ ᱠᱚ ᱪᱟᱞᱟᱣᱮ ᱠᱟᱱᱟ᱾ ᱟᱫᱚ ᱦᱚᱸᱜᱼᱚᱭ ᱡᱮ ᱪᱟᱞᱟᱣᱮ ᱠᱟᱱᱟ ᱠᱚ, ᱱᱚᱣᱟ ᱟᱵᱚ ᱵᱷᱳᱴᱟᱨ ᱠᱚ ᱡᱟᱦᱟᱸᱭ ᱢᱮᱱᱟᱜ ᱵᱚᱱᱟ, ᱵᱷᱳᱴ ᱡᱟᱦᱟᱸᱭ ᱵᱚᱱ ᱮᱢᱟ, ᱟᱵᱚ ᱫᱚ ᱥᱟᱢᱚᱭᱤᱠ ᱪᱤᱱᱛᱟᱹ ᱠᱟᱛᱮ ᱜᱮ ᱵᱷᱳᱴ ᱠᱚ ᱮᱢᱟ᱾ ᱥᱟᱢᱚᱭᱤᱠ ᱪᱤᱱᱛᱟᱹ ᱦᱚᱛᱮᱡ ᱛᱮᱦᱚᱸ ᱱᱚᱣᱟ ᱦᱩᱭ ᱫᱟᱲᱮᱭᱟᱜᱼᱟ ᱢᱤᱫᱴᱮᱱ ᱠᱟᱨᱚᱱ, ᱛᱚᱵᱮ ᱵᱟᱝ ᱦᱚᱸ ᱦᱩᱭ ᱫᱟᱲᱮᱭᱟᱜᱼᱟ᱾ ᱱᱤᱛ ᱦᱟᱹᱵᱤᱡ ᱛᱮ ᱱᱚᱝᱠᱟ ᱞᱟᱹᱭ ᱨᱮᱱᱟᱜ ᱮᱠᱷᱚᱱ ᱥᱚᱢᱚᱭ ᱟᱹᱣᱨᱤᱭᱟᱜᱼᱟ ᱡᱮ ᱟᱢ ᱟᱫᱢᱤ ᱥᱚᱨᱠᱟᱨ ᱚᱸᱰᱮ ᱵᱟᱭ ᱵᱮᱱᱟᱣᱟ᱾ ᱱᱚᱣᱟ ᱯᱟᱹᱛᱭᱟᱹᱣ ᱢᱮᱱᱟᱜᱼᱟ ᱱᱤᱛ ᱦᱟᱹᱵᱤᱡ ᱦᱚᱸ ᱡᱮ 1ᱴᱟ 2ᱴᱟ ᱦᱟᱹᱵᱤᱡ ᱯᱟᱹᱛᱭᱟᱹᱣ ᱢᱮᱱᱟᱜᱼᱟ ᱡᱮ ᱟᱢ ᱟᱫᱢᱤ ᱜᱮ ᱥᱚᱨᱠᱟᱨ ᱫᱚᱭ ᱵᱮᱱᱟᱣᱟ᱾ ᱦᱚᱭᱛᱳ ᱢᱟᱨᱡᱤᱱ ᱠᱚᱢᱚᱜᱼᱟ, ᱥᱤᱴ ᱠᱚᱢᱚᱜᱼᱟ, ᱢᱮᱱᱠᱷᱟᱱ ᱥᱚᱨᱠᱟᱨ ᱫᱚᱭ ᱵᱮᱱᱟᱣᱟ᱾ ᱦᱮᱸ, ᱮᱱᱠᱷᱟᱱ ᱢᱟᱨᱡᱤᱱ ᱢᱟ ᱟᱭᱢᱟ ᱠᱚᱢ ᱟᱠᱟᱱᱟ, 62 ᱜᱚᱴᱟᱝ ᱥᱤᱴ ᱡᱟᱦᱟᱸ ᱨᱮᱠᱚ ᱧᱟᱢ ᱞᱮᱫᱟ, ᱱᱤᱭᱟᱹ ᱫᱚ ᱧᱮᱞᱚᱜ ᱠᱟᱱᱟ 27 ᱜᱚᱴᱟᱝ ᱥᱤᱴ᱾ ᱮᱱᱠᱷᱟᱱ ᱪᱮᱫ ᱜᱚᱢᱠᱮ, ᱡᱟᱦᱟᱸ ᱮᱰᱩᱠᱮᱥᱚᱱ ᱢᱚᱰᱮᱞ ᱡᱟᱦᱟᱸ ᱠᱚ ᱛᱮᱭᱟᱨ ᱞᱮᱫᱟ ᱟᱢ ᱟᱫᱢᱤ ᱯᱟᱨᱴᱤ ᱥᱚᱨᱠᱟᱨ ᱯᱟᱦᱴᱟ ᱠᱷᱚᱱ, ᱟᱨ ᱚᱱᱟ ᱥᱟᱶᱛᱮ ᱢᱚᱦᱚᱞᱞᱟ ᱠᱞᱤᱱᱤᱠ ᱡᱟᱦᱟᱸ ᱠᱚ ᱛᱮᱭᱟᱨ ᱞᱮᱫᱟ, ᱢᱤᱫᱴᱟᱝ ᱫᱚ ᱮᱰᱩᱠᱮᱥᱚᱱ ᱥᱮᱠᱴᱚᱨ ᱨᱮ ᱠᱟᱹᱢᱤ ᱠᱟᱫᱟ ᱠᱚ ᱟᱨ ᱢᱤᱫᱴᱟᱝ ᱫᱚ ᱦᱮᱞᱛᱷ ᱥᱮᱠᱴᱚᱨ ᱨᱮ᱾ ᱮᱱᱠᱷᱟᱱ ᱪᱮᱫ ᱱᱚᱣᱟ ᱵᱟᱨᱭᱟ ᱥᱮᱠᱴᱚᱨ ᱨᱮᱠᱚ ᱠᱟᱹᱢᱤ ᱠᱟᱫᱟ, ᱱᱚᱣᱟ ᱫᱚ ᱯᱟᱹᱛᱭᱟᱹᱣ ᱨᱮᱱᱟᱜ ᱠᱟᱛᱷᱟ ᱜᱮ, ᱵᱷᱟᱜᱮ ᱠᱚ ᱠᱟᱹᱢᱤ ᱠᱟᱫᱟ᱾ ᱮᱱᱠᱷᱟᱱ ᱮᱴᱟᱜ ᱥᱮᱠᱴᱚᱨ ᱠᱚᱨᱮ ᱵᱟᱝ ᱠᱚ ᱠᱟᱹᱢᱤ ᱠᱟᱫᱟ, ᱚᱱᱟ ᱠᱷᱟᱹᱛᱤᱨ ᱜᱮ ᱠᱤ ᱱᱤᱱᱟᱹᱜ ᱵᱮᱠᱯᱷᱩᱴ ᱨᱮᱠᱚ ᱪᱟᱞᱟᱣ ᱠᱟᱱᱟ ᱟᱢ ᱟᱫᱢᱤ ᱯᱟᱨᱴᱤ? ᱠᱟᱹᱢᱤ ᱠᱟᱜ ᱱᱚᱝᱠᱟ ᱫᱚ ᱵᱟᱝ᱾ ᱱᱚᱜᱼᱚᱭ ᱡᱮᱢᱚᱱ ᱡᱟᱦᱟᱸ ᱠᱚᱠᱚ ᱢᱮᱱ ᱞᱮᱫᱟ ᱡᱮ ᱵᱤᱥᱮᱥ ᱠᱚᱨᱮ ᱠᱩᱲᱤ ᱦᱚᱯᱚᱱ ᱠᱚᱣᱟᱜ ᱡᱟᱦᱟᱸ ᱵᱷᱟᱲᱟ ᱵᱟᱝ ᱞᱟᱜᱟᱜᱼᱟ ᱥᱮ ᱜᱟᱹᱰᱤ ᱛᱮ ᱡᱟᱦᱟᱸ ᱠᱚᱨᱮ ᱦᱮᱡ ᱥᱮᱱ ᱞᱮᱱᱠᱷᱟᱱ ᱚᱱᱟ ᱢᱤᱫᱴᱟᱝ ᱤᱭᱟᱹ ᱛᱟᱦᱮᱸ ᱠᱟᱱᱟ, ᱚᱱᱟ ᱢᱟ ᱪᱟᱹᱞᱩᱜ ᱠᱟᱱ ᱜᱮ ᱚᱱᱟ ᱡᱳᱡᱚᱱᱟ ᱢᱟ᱾ ᱫᱚᱥᱟᱨ ᱫᱚ ᱢᱤᱫᱴᱮᱱ ᱡᱳᱡᱚᱱᱟ ᱡᱟᱦᱟᱸ ᱟᱨᱚ ᱱᱤᱭᱟᱹ ᱫᱷᱟᱣ ᱠᱚ ᱢᱮᱱ ᱞᱮᱫᱟ ᱤᱢᱯᱞᱤᱢᱮᱱᱴ ᱟᱞᱮ, ᱢᱮᱱᱠᱷᱟᱱ ᱚᱱᱟ ᱤᱢᱯᱞᱤᱢᱮᱱᱴ ᱞᱮᱠᱟ ᱡᱩᱫᱤ ᱥᱠᱳᱯ ᱠᱚ ᱮᱢᱚᱜ ᱠᱷᱟᱱ ᱯᱟᱵᱽᱞᱤᱠ ᱠᱚ ᱛᱟᱦᱚᱞᱮ ᱦᱩᱭᱩᱜᱼᱟ ᱵᱷᱟᱹᱜᱤ᱾ ᱢᱮᱱᱠᱷᱟᱱ ᱫᱤᱞᱞᱤ ᱫᱚ ᱦᱩᱭᱩᱜ ᱠᱟᱱᱟ ᱠᱮᱯᱤᱴᱮᱞ ᱛᱚ, ᱚᱱᱟ ᱮᱨᱤᱭᱟ ᱨᱮ ᱛᱤᱱᱟᱹᱜ ᱜᱟᱱ ᱱᱩᱠᱩ ᱡᱟᱦᱟᱸᱭ ᱵᱷᱳᱴᱟᱨ ᱠᱚ ᱟᱨ ᱪᱮᱫ, ᱛᱤᱱᱟᱹᱜ ᱜᱟᱱ ᱵᱷᱳᱴᱟᱨ ᱠᱚ ᱮᱴᱟᱜ ᱫᱚᱞ ᱨᱮᱠᱚ ᱯᱨᱚᱵᱷᱟᱵᱤᱛᱚ ᱟᱠᱟᱱᱟ, ᱱᱚᱣᱟ ᱞᱟᱹᱭ ᱫᱚ ᱚᱸᱰᱮᱱᱟᱜ ᱵᱷᱳᱴ ᱫᱚ ᱡᱩᱫᱟᱹ ᱴᱟᱭᱤᱯ ᱜᱮ ᱦᱩᱭᱩᱜᱼᱟ᱾ ᱟᱵᱚ ᱱᱚᱣᱟ ᱠᱚᱨᱮ ᱫᱚ ᱢᱤᱫᱴᱮᱱ ᱦᱟᱣᱟ ᱛᱟᱦᱮᱱᱟ ᱜᱨᱟᱢᱤᱱ ᱮᱨᱤᱭᱟ ᱨᱮᱫᱚ, ᱠᱤᱱᱛᱩ ᱚᱸᱰᱮ ᱫᱚ ᱜᱨᱟᱢᱤᱱ ᱮᱨᱤᱭᱟ ᱫᱚ ᱵᱟᱹᱱᱩᱜᱼᱟ ᱥᱮ᱾ ᱥᱤᱴᱤ ᱵᱮᱥ ᱮᱨᱤᱭᱟ ᱨᱮᱫᱚ ᱟᱢ ᱵᱟᱢ ᱵᱩᱡᱽ ᱫᱟᱲᱮᱭᱟᱜᱼᱟ, ᱠᱟᱹᱢᱤ ᱠᱟᱛᱮ ᱦᱚᱸ ᱩᱱᱤ ᱡᱮ ᱵᱷᱟᱹᱜᱤ, ᱡᱮᱢᱚᱱ ᱢᱚᱦᱚᱞᱞᱟ ᱠᱞᱤᱱᱤᱠ, ᱚᱱᱟ ᱯᱨᱚᱛᱮᱠ ᱦᱚᱲ ᱜᱮ ᱠᱤᱱᱛᱩ ᱚᱱᱟ ᱯᱷᱮᱥᱤᱞᱤᱴᱤ ᱠᱚ ᱵᱷᱳᱜᱽ ᱮᱫᱟ᱾ ᱡᱮᱢᱚᱱ ᱮᱰᱩᱠᱮᱥᱚᱱ ᱯᱨᱚᱛᱮᱠ ᱦᱚᱲ ᱜᱮᱠᱚ ᱵᱷᱳᱜᱽ ᱮᱫᱟ᱾ ᱡᱟᱦᱟᱸ ᱵᱟᱥ ᱨᱮᱱᱟᱜ ᱥᱩᱵᱤᱫᱷᱟ ᱛᱟᱦᱮᱸ ᱠᱟᱱᱟ, ᱡᱟᱛᱟᱭᱟᱛ ᱥᱩᱵᱤᱫᱷᱟ, ᱱᱤᱭᱟᱹ ᱠᱤᱱᱛᱩ ᱯᱨᱚᱛᱮᱠ ᱦᱚᱲ ᱠᱚ ᱵᱷᱳᱜᱽ ᱮᱫᱟ᱾ ᱤᱱᱟᱹ ᱪᱷᱟᱲᱟ ᱦᱚᱸ ᱡᱟᱦᱟᱸ ᱮᱢᱯᱞᱚᱭᱢᱮᱱᱴ ᱨᱮᱱᱟᱜ ᱠᱟᱛᱷᱟ ᱮᱢ ᱛᱟᱦᱮᱸ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱵᱟᱭ ᱠᱟᱹᱢᱤ ᱨᱮᱦᱚᱸᱭ ᱠᱟᱹᱢᱤ ᱠᱟᱫᱟ᱾ ᱮᱢᱯᱞᱚᱭᱢᱮᱱᱴ ᱡᱟᱦᱟᱸ ᱮᱢᱚᱜ ᱠᱟᱛᱷᱟ, ᱡᱮ ᱪᱟᱹᱠᱨᱤ ᱵᱟᱹᱠᱨᱤ ᱨᱮᱱᱟᱜ ᱡᱟᱦᱟᱸ ᱱᱤᱛᱚᱜ ᱟᱨᱱᱤᱝ ᱨᱮᱱᱟᱜ ᱵᱮᱯᱟᱨ ᱦᱤᱡᱩᱜ ᱠᱟᱱᱟ, ᱚᱱᱟ ᱦᱚᱸ ᱠᱟᱹᱢᱤ ᱦᱩᱭ ᱠᱟᱱᱟ᱾ ᱢᱮᱱᱠᱷᱟᱱ ᱢᱟᱡᱷᱮ ᱪᱤᱠᱟᱭᱮᱱᱟ, ᱢᱟᱡᱷᱮ ᱱᱚᱝᱠᱟ ᱢᱤᱫᱴᱮᱱ ᱵᱟᱛᱟᱵᱚᱨᱚᱱ ᱛᱮᱭᱟᱨ ᱦᱩᱭ ᱠᱮᱫᱟ ᱠᱚ ᱱᱩᱠᱩ ᱢᱟᱱᱮ ᱵᱷᱟᱨᱚᱛ ᱫᱤᱥᱚᱢ ᱨᱮᱱ ᱥᱚᱨᱠᱟᱨ, ᱡᱮ ᱚᱨᱵᱤᱱᱫ ᱠᱮᱡᱨᱤᱣᱟᱞ ᱦᱚᱸ ᱡᱤᱦᱳᱞ ᱨᱮᱭ ᱠᱷᱟᱹᱲ ᱠᱟᱫᱮᱭᱟ, ᱢᱚᱱᱤᱥ ᱥᱤᱥᱳᱫᱤᱭᱟ ᱡᱤᱦᱳᱞ ᱨᱮ, ᱦᱚᱸᱜᱼᱚᱭ ᱡᱮ ᱢᱤᱫᱴᱟᱝ ᱯᱚᱨ ᱢᱤᱫᱴᱟᱝ ᱡᱤᱦᱳᱞ ᱨᱮᱠᱚ ᱠᱷᱟᱹᱲ ᱠᱟᱭ ᱠᱟᱱᱟ ᱣᱤᱫᱟᱣᱩᱴ ᱠᱚᱡᱽ᱾ ᱮᱵᱟᱨ ᱚᱱᱟ ᱛᱤᱥ ᱯᱨᱚᱢᱟᱱᱚᱜᱼᱟ ᱥᱮ ᱵᱟᱝ ᱯᱨᱚᱢᱟᱱᱚᱜᱼᱟ, ᱟᱫᱚ ᱢᱮᱱᱠᱷᱟᱱ ᱟᱢ ᱯᱟᱵᱽᱞᱤᱠ ᱴᱷᱮᱱ ᱱᱚᱣᱟ ᱢᱤᱫᱴᱮᱱ ᱵᱟᱛᱟᱵᱚᱨᱚᱱ ᱪᱟᱞᱟᱣᱱᱟ, ᱢᱟᱱᱮ ᱱᱤᱭᱩᱡᱽ ᱪᱟᱞᱟᱣᱮᱱᱟ ᱡᱮ ᱱᱩᱠᱩ ᱫᱚᱠᱚ ᱠᱩᱢᱵᱽᱲᱩ ᱟᱠᱟᱫᱟ, ᱱᱩᱠᱩ ᱫᱚᱠᱚ ᱢᱟᱨᱟᱣ ᱮᱫᱟ, ᱱᱩᱠᱩ ᱫᱚᱠᱚ ᱵᱷᱳᱴ ᱵᱟᱝ ᱮᱢᱟ ᱠᱚ ᱜᱟᱱᱚᱜᱼᱟ, ᱱᱚᱜᱼᱚ ᱱᱚᱝᱠᱟᱱᱟᱜ ᱢᱤᱫᱴᱮᱱ ᱵᱟᱛᱟᱵᱚᱨᱚᱱ ᱛᱮᱭᱟᱨ ᱞᱟᱹᱜᱤᱫ ᱠᱚ ᱠᱚᱨᱟᱣ, ᱢᱟᱱᱮ ᱠᱩᱨᱩᱢᱩᱴᱩ ᱞᱮᱫᱼᱟ᱾ ᱢᱮᱱᱠᱷᱟᱱ ᱚᱱᱟ ᱠᱩᱨᱩᱢᱩᱴᱩ ᱨᱮ ᱩᱱᱟᱹᱜ ᱵᱟᱝᱠᱚ ᱥᱟᱠᱥᱮᱥ ᱟᱠᱟᱱ ᱨᱮᱦᱚᱸ, ᱛᱚᱵᱮ ᱠᱚ ᱥᱟᱠᱥᱮᱥ ᱟᱠᱟᱱᱟ ᱵᱮᱥᱤᱨ ᱵᱷᱟᱜᱽ, ᱢᱟᱱᱮ ᱯᱟᱨᱥᱮᱱᱴᱮᱡᱽ ᱨᱮᱫᱚ ᱟᱨ ᱪᱮᱫ᱾ ᱟᱫᱚ ᱡᱟᱨ ᱯᱷᱚᱞᱮ ᱵᱟᱠᱚ ᱠᱟᱹᱢᱤ ᱠᱟᱜ ᱱᱚᱣᱟ ᱠᱟᱹᱢᱤ ᱢᱟ, ᱛᱟᱦᱞᱮ ᱱᱤᱛᱚᱜ ᱢᱮᱱ ᱜᱟᱱᱚᱜᱼᱟ ᱡᱮ ᱠᱟᱹᱢᱤ ᱭᱟᱠᱚ ᱡᱟᱦᱟᱸᱭ, ᱱᱩᱠᱩ ᱜᱮ ᱵᱷᱳᱴ ᱵᱟᱠᱚ ᱧᱟᱢᱟ, ᱱᱚᱝᱠᱟ ᱡᱩᱫᱤ ᱦᱩᱭᱩᱜ ᱠᱷᱟᱱ ᱢᱟ, ᱛᱟᱦᱞᱮ ᱟᱫᱚ ᱚᱠᱚᱭ ᱜᱚᱵᱷᱢᱮᱱᱴ ᱦᱚᱸ ᱵᱟᱠᱚ ᱠᱟᱹᱢᱤᱭᱟ᱾ ᱮᱰᱩᱠᱮᱥᱚᱱ ᱦᱮᱞᱛᱷ ᱮ ᱠᱟᱹᱢᱤ ᱠᱟᱫᱟ ᱱᱚᱣᱟ᱾ ᱦᱮᱸ ᱜᱚᱢᱠᱮ, ᱟᱨᱚ ᱟᱢ ᱴᱷᱮᱱᱤᱧ ᱦᱤᱡᱩᱜ ᱠᱟᱱᱟ᱾ ᱮᱱᱠᱷᱟᱱ ᱟᱨᱚ ᱤᱧ ᱠᱩᱠᱞᱤᱧ ᱫᱚᱦᱚᱭᱟ ᱡᱩᱭᱮᱞ ᱢᱩᱨᱢᱩ ᱜᱚᱢᱠᱮ ᱴᱷᱮᱱ᱾ ᱮᱱᱠᱷᱟᱱ ᱡᱩᱭᱮᱞ ᱢᱩᱨᱢᱩ ᱜᱚᱢᱠᱮ, ᱞᱟᱦᱟ ᱫᱷᱟᱣ ᱡᱟᱦᱟᱸ ᱨᱮ ᱵᱤᱡᱮᱯᱤ ᱧᱮᱞᱚᱜ ᱠᱟᱱᱟ 8 ᱜᱚᱴᱟᱝ ᱥᱤᱴ ᱜᱮᱠᱚ ᱧᱟᱢ ᱞᱮᱫᱟ, ᱱᱤᱭᱟᱹ ᱫᱷᱟᱣ ᱧᱮᱞᱚᱜ ᱠᱟᱱᱟ ᱠᱤᱱᱛᱩ ᱱᱤᱛ ᱡᱟᱦᱟᱸ ᱨᱮᱡᱟᱞᱴ ᱧᱮᱞᱚᱜ ᱠᱟᱱᱟ 42 ᱜᱚᱴᱟᱝ ᱥᱤᱴ ᱨᱮ ᱞᱟᱦᱟ ᱨᱮ ᱢᱮᱱᱟᱜ ᱠᱚᱣᱟ᱾ ᱪᱮᱫ ᱚᱡᱮ ᱦᱩᱭ ᱫᱟᱲᱮᱭᱟᱜᱼᱟ ᱵᱤᱡᱮᱯᱤ ᱱᱟᱣᱟ ᱛᱮ ᱥᱚᱨᱠᱟᱨ ᱠᱚ ᱛᱮᱭᱟᱨ ᱫᱟᱲᱮᱭᱟᱜᱼᱟ ᱫᱤᱞᱞᱤ ᱨᱮ? ᱵᱷᱟᱨᱚᱛ ᱫᱤᱥᱚᱢ ᱨᱮ ᱡᱮ ᱥᱚᱨᱠᱟᱨᱮ ᱪᱟᱞᱟᱣᱮᱫ ᱠᱟᱱ ᱵᱷᱟᱨᱚᱛᱤᱭᱚ ᱡᱚᱱᱚᱛᱟ ᱯᱟᱨᱴᱤ, ᱱᱩᱭ ᱫᱚ ᱜᱚᱴᱟ ᱫᱤᱥᱚᱢ ᱮᱵᱚᱝ ᱫᱤᱥᱚᱢ ᱵᱟᱨᱦᱮ ᱠᱚ ᱧᱮᱞᱮᱫ ᱠᱟᱱᱟᱭ, ᱪᱟᱞᱟᱣ ᱵᱮᱱᱟᱣᱮᱫ ᱠᱟᱱᱟᱭ᱾ ᱡᱟᱦᱟᱸ ᱫᱚ ᱚᱨᱚᱵᱤᱱᱫ ᱠᱮᱡᱨᱤᱣᱟᱞ, ᱡᱟᱦᱟᱸᱭ ᱫᱚ ᱛᱤᱦᱤᱧ ᱟᱢ ᱟᱫᱢᱤ ᱯᱟᱨᱴᱤ ᱛᱟᱦᱮᱸ ᱠᱟᱱ ᱟᱨ ᱫᱤᱞᱞᱤ ᱫᱚ ᱩᱱᱤᱭᱟᱜ ᱠᱷᱚᱢᱚᱛᱟ ᱨᱮ ᱛᱟᱦᱮᱸ ᱠᱟᱱ ᱟᱨ ᱱᱚᱝᱠᱟ ᱚᱱᱟ ᱡᱚᱱᱚ ᱪᱷᱟᱯᱟ ᱛᱟᱦᱮᱸ ᱠᱟᱱ ᱟᱨ ᱦᱚᱲ ᱫᱚ ᱱᱚᱝᱠᱟᱭ ᱵᱩᱞᱟᱹᱣ ᱞᱮᱫ ᱠᱚ ᱛᱟᱦᱮᱸ ᱠᱟᱱᱟ ᱡᱮ ᱟᱹᱰᱤ ᱱᱟᱯᱟᱭ ᱦᱚᱲᱟᱭ ᱚᱸᱰᱮᱭ ᱠᱟᱹᱢᱤᱭᱟ, ᱡᱚᱛᱚ ᱜᱮ ᱢᱚᱡᱽ ᱮ ᱮᱢᱟ ᱠᱚᱣᱟ, ᱨᱮᱸᱜᱮᱡ ᱦᱚᱲᱟᱜ ᱯᱟᱨᱴᱤ ᱠᱟᱱᱟ, ᱱᱚᱜᱼᱚᱭ ᱡᱮ ᱮᱠᱫᱚᱢ ᱪᱮᱫ ᱞᱮᱠᱟᱭ ᱡᱚᱜ ᱫᱟ ᱡᱚᱱᱚᱜ ᱫᱚ, ᱚᱱᱟ ᱚᱱᱠᱟᱭ ᱵᱩᱞᱟᱹᱣ ᱞᱮᱫ ᱠᱚᱣᱟ᱾ ᱠᱤᱱᱛᱩ ᱠᱟᱛᱷᱟ ᱦᱩᱭᱩᱜ ᱠᱟᱱᱟ, ᱩᱱᱤ ᱡᱟᱦᱟᱸᱭ ᱵᱩᱞᱟᱹᱣ ᱞᱮᱫ ᱠᱚ ᱟᱨ ᱚᱱᱟ ᱵᱩᱞᱟᱹᱣ ᱛᱮ ᱦᱚᱲ ᱠᱤᱱᱛᱩ ᱠᱚ ᱵᱷᱳᱴ ᱠᱚ ᱮᱢ ᱞᱮᱫᱟ ᱟᱨ ᱩᱱᱤ ᱠᱚ ᱡᱤᱛᱠᱟᱹᱨ ᱞᱮᱫᱮᱭᱟ, ᱥᱚᱨᱠᱟᱨ ᱠᱚ ᱫᱚᱦᱚ ᱞᱮᱫᱮᱭᱟ᱾ ᱟᱫᱚ ᱚᱠᱟ ᱠᱚ ᱠᱟᱛᱷᱟᱭ ᱯᱨᱚᱛᱤᱥᱨᱩᱛᱤ ᱮᱢᱟᱜ ᱠᱚ ᱛᱟᱦᱮᱸ ᱠᱟᱱᱟ ᱫᱤᱞᱞᱤ ᱨᱮᱱ ᱦᱚᱲ, ᱟᱨ ᱚᱱᱟ ᱫᱚᱠᱚ ᱧᱮᱞ ᱠᱮᱫᱟ ᱡᱚᱛᱚ ᱜᱮ ᱵᱷᱩᱣᱟᱹ ᱮᱲᱮ ᱠᱟᱛᱷᱟ, ᱮᱵᱚᱝ ᱩᱱᱠᱩ ᱫᱚ ᱚᱱᱟ ᱟᱭᱢᱟ ᱯᱚᱭᱥᱟ ᱠᱚ ᱡᱚᱢ ᱠᱮᱫ ᱠᱷᱟᱹᱛᱤᱨ ᱠᱟᱨᱚᱱᱟᱜ ᱛᱮ ᱥᱤᱵᱤᱟᱭ, ᱤᱰᱤ, ᱩᱱᱠᱩ ᱛᱚᱫᱚᱱᱛᱚ ᱠᱟᱹᱨᱤ ᱥᱚᱝᱥᱛᱷᱟ ᱨᱮ ᱡᱟᱦᱟᱸᱭ ᱠᱚ ᱛᱚᱫᱚᱱᱛᱚ ᱠᱟᱹᱨᱤ ᱠᱚ ᱧᱮᱞ ᱠᱮᱫ ᱟᱨ ᱚᱱᱟᱛᱮ ᱡᱮᱞ ᱠᱚ ᱵᱚᱞᱚᱭᱮᱱ ᱟᱨ ᱥᱟᱹᱨᱤ ᱜᱮᱠᱚ ᱧᱮᱞ ᱠᱮᱫᱟ᱾ ᱚᱱᱟ ᱠᱷᱟᱹᱛᱤᱨ ᱠᱟᱨᱚᱱᱟᱜ ᱛᱮ ᱚᱸᱰᱮᱱ ᱠᱚ ᱥᱛᱷᱟᱱᱤᱭᱚ ᱦᱚᱲ ᱫᱚ ᱟᱹᱰᱤ ᱢᱚᱱ ᱫᱩᱠ ᱠᱚ ᱵᱩᱡᱷᱟᱹᱣ ᱠᱮᱫᱟ᱾ ᱟᱨ ᱚᱱᱟ ᱠᱷᱟᱹᱛᱤᱨ ᱠᱟᱨᱚᱱᱟᱜ ᱛᱮ ᱵᱷᱟᱨᱚᱛ ᱥᱚᱨᱠᱟᱨ ᱱᱤᱛᱚᱜ ᱵᱤᱡᱮᱯᱤ ᱱᱚᱨᱮᱱᱫᱨᱚ ᱢᱳᱫᱤ ᱡᱟᱦᱟᱸᱭ ᱢᱮᱱᱟᱭᱟ, ᱩᱱᱤ ᱥᱮᱡ ᱠᱚ ᱰᱷᱮᱨ ᱦᱚᱲ ᱠᱚ ᱡᱷᱩᱸᱠ ᱠᱟᱛᱮ ᱛᱮᱦᱮᱧ ᱵᱷᱳᱴ ᱠᱚ ᱮᱢ ᱮᱫᱟ᱾ ᱟᱨ ᱡᱟᱦᱟᱸᱭ ᱞᱟᱹᱭᱮᱫ ᱠᱟᱱ ᱛᱟᱦᱮᱸ ᱠᱟᱱ ᱡᱮ ᱢᱮᱱᱫᱟᱭ ᱡᱮ ᱱᱚᱰᱮ ᱫᱚ ᱡᱮ ᱵᱤᱡᱮᱯᱤ ᱥᱚᱨᱠᱟᱨ ᱡᱟᱦᱟᱸ ᱛᱤᱱᱟᱹᱜ ᱜᱮ ᱵᱷᱳᱴ ᱮ ᱧᱟᱢ, ᱮᱵᱚᱝ ᱚᱸᱰᱮ ᱚᱨᱚᱵᱤᱱᱫᱚ ᱠᱮᱡᱨᱤᱣᱟᱞ ᱡᱟᱦᱟᱸᱭ ᱫᱚ ᱟᱢ ᱟᱫᱢᱤ ᱯᱟᱨᱴᱤ ᱥᱚᱨᱠᱟᱨᱮ ᱵᱮᱱᱟᱣᱟ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮ ᱠᱚᱜᱼᱟ᱾ ᱠᱟᱨᱚᱱ ᱟᱯᱮ ᱯᱮ ᱧᱮᱞ ᱠᱟᱫᱟ, ᱱᱤᱭᱟᱹ ᱞᱟᱦᱟ ᱨᱮᱦᱚᱸ ᱟᱭᱢᱟ ᱡᱟᱭᱜᱟ ᱨᱮ, ᱨᱟᱡᱽᱡᱚ ᱨᱮ ᱵᱷᱳᱴ ᱦᱩᱭᱱᱟ, ᱚᱸᱰᱮ ᱵᱤᱡᱮᱯᱤ ᱥᱚᱨᱠᱟᱨᱮ ᱵᱮᱱᱟᱣ ᱠᱮᱫᱟ᱾ ᱟᱨ ᱵᱤᱡᱮᱯᱤ ᱥᱚᱨᱠᱟᱨᱮ ᱵᱮᱱᱟᱣ ᱠᱮᱫᱟ, ᱟᱨ ᱢᱮᱱ ᱫᱚ ᱦᱩᱭᱩᱜ ᱠᱟᱱᱟ ᱫᱤᱞᱞᱤ᱾ ᱟᱨ ᱫᱤᱞᱞᱤ ᱫᱚ ᱚᱸᱰᱮ ᱢᱤᱫᱴᱮᱡ ᱨᱟᱡᱽᱫᱷᱟᱱᱤ ᱠᱟᱱᱟ᱾ ᱟᱨ ᱫᱤᱞᱞᱤ ᱞᱮᱠᱟᱱ ᱡᱟᱭᱜᱟ ᱨᱮ ᱡᱟᱦᱟᱸ ᱫᱚ ᱛᱤᱦᱤᱧ ᱡᱚᱛᱚᱣᱟᱜ ᱜᱮ ᱢᱮᱱᱟᱜᱼᱟ, ᱟᱨ ᱚᱸᱰᱮ ᱵᱷᱟᱨᱚᱛᱤᱭᱚ ᱡᱚᱱᱚᱛᱟ ᱯᱟᱨᱴᱤ ᱠᱷᱚᱢᱚᱛᱟ ᱨᱮ ᱦᱮᱡ ᱞᱮᱱᱠᱷᱟᱱ ᱚᱸᱰᱮᱱ ᱠᱚ ᱦᱚᱲᱟᱜ ᱟᱭᱢᱟ ᱠᱤᱪᱷᱩ ᱠᱟᱹᱢᱤ ᱦᱩᱭᱩᱜᱚᱜᱼᱟ᱾ ᱟᱨ ᱚᱠᱟ ᱠᱚ ᱠᱟᱛᱷᱟᱭ ᱞᱟᱹᱭ ᱠᱟᱜ ᱠᱚᱣᱟ, ᱯᱨᱚᱛᱤᱥᱨᱩᱛᱤᱭ ᱮᱢ ᱠᱟᱜ ᱠᱚᱣᱟ, ᱢᱚᱦᱤᱞᱟ ᱦᱳᱠ, ᱯᱩᱨᱩᱥ ᱦᱳᱠ, ᱚᱠᱟᱴᱟᱜ ᱫᱚ ᱛᱤᱦᱤᱧ ᱚᱸᱰᱮ ᱤᱥᱛᱟᱦᱟᱨ ᱨᱮ ᱡᱮ 12 ᱞᱚᱠᱠᱷᱚ ᱴᱟᱠᱟ ᱡᱟᱦᱟᱸᱭ ᱨᱳᱡᱽᱜᱟᱨ ᱫᱟ, ᱩᱱᱤᱭᱟᱜ ᱴᱮᱠᱥ ᱵᱟᱝ ᱮᱢᱚᱜ ᱦᱩᱭᱩᱜ ᱛᱟᱠᱚᱣᱟ᱾ ᱡᱮ ᱱᱚᱜᱼᱚᱭ ᱡᱮ ᱵᱤᱵᱷᱤᱱᱱᱚ ᱨᱚᱠᱚᱢ ᱛᱤᱦᱤᱧ ᱚᱸᱰᱮ ᱩᱱᱤ ᱤᱥᱛᱟᱦᱟᱨ ᱨᱮ ᱞᱟᱹᱭ ᱪᱩᱠᱟᱹᱣ ᱞᱮ, ᱟᱨ ᱚᱱᱟ ᱠᱷᱟᱹᱛᱤᱨ ᱠᱟᱨᱚᱱᱟᱜ ᱛᱮ ᱥᱟᱹᱨᱤᱜᱮ ᱵᱷᱟᱨᱚᱛᱤᱭᱚ ᱡᱚᱱᱚᱛᱟ ᱢᱮᱱᱠᱷᱟᱱ ᱜᱚᱢᱠᱮ, ᱟᱨᱚ ᱤᱧ ᱛᱟᱞᱟᱨᱮ ᱠᱟᱹᱴᱤᱡ ᱤᱧ ᱟᱴᱚᱠ ᱢᱮᱭᱟ᱾ ᱢᱮᱱᱠᱷᱟᱱ ᱜᱚᱢᱠᱮ, ᱚᱸᱰᱮ ᱟᱢ ᱟᱫᱢᱤ ᱯᱟᱨᱴᱤ ᱨᱮᱱ ᱡᱟᱦᱟᱸᱭ ᱟᱹᱜᱩᱣᱟᱹᱱ ᱢᱮᱱᱟᱜ ᱟᱠᱟᱫ ᱠᱚᱣᱟ, ᱩᱱᱠᱩ ᱠᱤᱱᱛᱩ ᱞᱟᱹᱭ ᱟᱠᱟᱫᱟ ᱠᱚ ᱡᱮ ᱴᱟᱠᱟ ᱮᱢ ᱠᱟᱛᱮ ᱠᱤᱱᱛᱩ ᱡᱚᱱᱚᱜᱚᱱ ᱫᱤᱞᱞᱤᱵᱟᱥᱤ ᱛᱤᱱᱟᱹᱜ ᱦᱚᱲ ᱢᱮᱱᱟᱜ ᱟᱠᱟᱫ ᱠᱚᱣᱟ, ᱴᱟᱠᱟ ᱠᱚ ᱮᱢ ᱟᱠᱟᱫ ᱠᱚᱣᱟ, ᱚᱱᱟ ᱠᱷᱟᱹᱛᱤᱨ ᱜᱮ ᱠᱤᱱᱛᱩ ᱵᱷᱳᱴ ᱠᱚ ᱧᱟᱢ ᱟᱠᱟᱫᱟ, ᱚᱱᱠᱟ ᱢᱤᱫᱴᱟᱝ ᱠᱟᱛᱷᱟ ᱠᱚ ᱢᱮᱱ ᱟᱠᱟᱫᱟ ᱟᱢ ᱟᱫᱢᱤ ᱯᱟᱨᱴᱤ ᱯᱟᱦᱴᱟ ᱠᱷᱚᱱ᱾ ᱱᱚᱣᱟ ᱤᱫᱤ ᱠᱟᱛᱮ ᱪᱮᱫ ᱮᱢ ᱞᱟᱹᱭᱟ ᱜᱚᱢᱠᱮ? ᱫᱮᱠᱷᱚ, ᱱᱚᱣᱟ ᱫᱚ ᱢᱤᱫᱴᱮᱡ ᱨᱟᱡᱽᱱᱤᱛᱤᱠ ᱵᱤᱥᱚᱭ ᱠᱟᱱᱟ᱾ ᱨᱟᱡᱽᱱᱤᱛᱤ ᱪᱮᱛᱟᱱ ᱛᱮ ᱵᱤᱵᱷᱤᱱᱱᱚ ᱨᱚᱠᱚᱢ ᱠᱟᱛᱷᱟᱭ ᱞᱟᱹᱭ ᱫᱟᱲᱮᱭᱟᱜᱼᱟ, ᱠᱤᱱᱛᱩ ᱠᱟᱛᱷᱟ ᱦᱩᱭᱩᱜ ᱠᱟᱱᱟ ᱚᱸᱰᱮ ᱯᱨᱚᱢᱟᱱ ᱮᱱᱟ, ᱚᱸᱰᱮ ᱯᱨᱚᱢᱟᱱ ᱮᱱᱟ ᱥᱟᱹᱨᱤᱜᱮ ᱱᱩᱠᱩ ᱫᱚ ᱟᱭᱢᱟ ᱦᱚᱲᱟᱜ, ᱨᱮᱸᱜᱮᱡ ᱚᱨᱮᱡ ᱦᱚᱲᱟᱜ ᱴᱟᱠᱟ ᱠᱚ ᱠᱩᱢᱵᱽᱲᱩ ᱠᱮᱫᱟ᱾ ᱡᱟᱦᱟᱸ ᱫᱚ ᱚᱲᱟᱜ ᱚᱲᱟᱜ ᱫᱟᱜ ᱪᱟᱞᱟᱜ ᱨᱮᱭᱟᱜ ᱠᱟᱛᱷᱟ ᱛᱟᱦᱮᱸ ᱠᱟᱱᱟ, ᱚᱱᱟ ᱥᱩᱵᱤᱫᱷᱟ ᱵᱟᱝ ᱦᱩᱭ ᱠᱟᱱᱟ᱾ ᱚᱠᱟᱴᱟᱜ ᱫᱚ ᱛᱤᱦᱤᱧ ᱟᱠᱚ ᱠᱚ ᱢᱮᱱ ᱪᱩᱠᱟᱹᱣ ᱞᱮ, ᱦᱚᱲ ᱠᱚ ᱮᱢᱟ ᱠᱮᱠᱚᱣᱟ ᱟᱨ ᱥᱩᱡᱳᱜᱽ ᱥᱩᱵᱤᱫᱷᱟ ᱫᱤᱞᱞᱤ ᱨᱮᱱ ᱦᱚᱲ ᱠᱚ ᱧᱟᱢ ᱠᱮᱭᱟ, ᱚᱱᱟ ᱵᱟᱠᱚ ᱧᱟᱢ ᱞᱮᱜᱼᱟ᱾ ᱟᱨ ᱚᱱᱟ ᱠᱷᱟᱹᱛᱤᱨ ᱠᱟᱨᱚᱱᱟᱜ ᱛᱮ ᱩᱱᱠᱩ ᱠᱚ ᱵᱩᱡᱽ ᱠᱮᱫᱟ᱾ ᱟᱨ ᱚᱱᱟ ᱠᱷᱟᱹᱛᱤᱨ ᱠᱟᱨᱚᱱᱟᱜ ᱛᱮ ᱛᱤᱦᱤᱧ ᱚᱸᱰᱮ ᱵᱤᱡᱮᱯᱤ ᱥᱚᱨᱠᱟᱨ ᱠᱚ ᱵᱮᱱᱟᱣ ᱞᱟᱹᱜᱤᱫ ᱠᱚ ᱜᱚᱴᱟᱣ ᱠᱟᱫᱟ᱾ ᱟᱨ ᱵᱤᱡᱮᱯᱤ ᱥᱚᱨᱠᱟᱨ ᱫᱚᱭ ᱦᱩᱭᱩᱜ ᱜᱮᱭᱟ, ᱵᱮᱱᱟᱜ ᱜᱮᱭᱟᱭ᱾ ᱠᱤᱱᱛᱩ ᱠᱟᱛᱷᱟ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱵᱟᱝ, ᱚᱸᱰᱮᱱ ᱠᱚ ᱦᱚᱲᱟᱜ ᱡᱚᱱᱚᱜᱚᱱᱟᱜ ᱨᱟᱭ ᱦᱤᱥᱟᱹᱵ ᱛᱮ ᱥᱚᱨᱠᱟᱨ, ᱵᱷᱟᱨᱚᱛᱤᱭᱚ ᱡᱚᱱᱚᱛᱟ ᱯᱟᱨᱴᱤ ᱚᱸᱰᱮ ᱥᱚᱨᱠᱟᱨ, ᱚᱸᱰᱮ ᱢᱩᱠᱠᱷᱚᱢᱚᱱᱛᱨᱤ ᱵᱮᱱᱟᱜ ᱜᱮᱭᱟ᱾ ᱱᱚᱣᱟ ᱫᱚ ᱞᱟᱦᱟ ᱠᱷᱚᱱ ᱠᱚ ᱵᱟᱰᱟᱭᱟ ᱟᱨ ᱡᱚᱛᱚ ᱦᱚᱲ ᱠᱚ ᱵᱟᱰᱟᱭᱟ᱾ ᱛᱤᱦᱤᱧ ᱦᱚᱞᱟ ᱢᱟᱦᱱᱫᱮᱨ ᱵᱷᱳᱴ ᱦᱩᱭᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱤᱫ ᱵᱚᱪᱷᱚᱨ ᱞᱟᱦᱟ ᱠᱷᱚᱱ ᱱᱚᱝᱠᱟᱱᱟᱜ ᱪᱟᱞᱟᱜ ᱠᱟᱱᱟ᱾ ᱟᱨ ᱚᱸᱰᱮ ᱡᱟᱦᱟᱸᱭ ᱫᱚ ᱟᱢ ᱟᱫᱢᱤ ᱯᱟᱨᱴᱤ ᱨᱮᱱ ᱡᱟᱦᱟᱸᱭ ᱩᱱᱤ ᱨᱮᱱ ᱫᱚᱞ ᱠᱚ ᱛᱟᱦᱮᱸ ᱠᱟᱱᱟ, ᱩᱱᱠᱩ ᱠᱚ ᱵᱩᱡᱷᱟᱹᱣᱮᱫ ᱠᱟᱱ ᱛᱟᱦᱮᱸ ᱠᱟᱱᱟ, ᱱᱚᱣᱟ ᱫᱚ ᱵᱮᱥ ᱨᱮᱸᱜᱮᱡ ᱦᱚᱲᱟᱜ ᱯᱟᱨᱴᱤ ᱠᱟᱱᱟ, ᱨᱮᱸᱜᱮᱡ ᱦᱚᱲ ᱞᱟᱹᱜᱤᱫ ᱮ ᱠᱟᱹᱢᱤᱭᱟ᱾ ᱟᱨ ᱚᱱᱠᱟ ᱠᱚ ᱵᱩᱡᱷᱟᱹᱣᱮᱫ ᱠᱟᱱ ᱠᱷᱟᱹᱛᱤᱨ ᱠᱟᱨᱚᱱᱟᱜ ᱛᱮ ᱩᱱᱠᱩ ᱠᱚ ᱧᱮᱞ ᱠᱮᱫᱟ, ᱵᱟᱝ, ᱱᱚᱰᱮ ᱫᱚ ᱠᱚ ᱠᱩᱢᱵᱽᱲᱩᱭ ᱫᱟᱠᱚ, ᱱᱮᱛᱟ ᱢᱚᱱᱛᱨᱤ ᱠᱚ ᱠᱩᱢᱵᱽᱲᱩᱭᱮᱫ ᱠᱟᱱ ᱠᱷᱟᱹᱛᱤᱨ ᱠᱟᱱᱟ, ᱥᱚᱭᱚᱝ ᱢᱩᱠᱠᱷᱚᱢᱚᱱᱛᱨᱤ ᱱᱤᱡᱮ ᱜᱮ ᱚᱱᱟᱨᱮ ᱡᱚᱲᱟᱣ ᱠᱟᱱᱟ᱾ ᱱᱚᱰᱮ ᱫᱚ ᱟᱨ ᱵᱟᱝ ᱛᱟᱦᱮᱱᱚᱜ ᱦᱩᱭᱩᱜᱼᱟ, ᱫᱤᱥᱚᱢ ᱨᱮ ᱵᱷᱟᱞᱮ ᱚᱠᱚᱭᱮ ᱠᱟᱹᱢᱤᱭᱮᱫᱟ ᱩᱱᱤ ᱥᱮᱫ ᱜᱮᱠᱚ ᱪᱟᱞᱟᱜᱼᱟ᱾ ᱡᱟᱨ ᱡᱚᱱᱱᱮ ᱛᱮᱜᱮ ᱚᱸᱰᱮ ᱩᱱᱠᱩ 17 ᱡᱚᱱ ᱡᱟᱦᱟᱸ ᱫᱚ ᱡᱚᱱᱚᱯᱨᱚᱛᱤᱱᱤᱫᱷᱤ ᱮᱢᱮᱞᱮ ᱠᱚ ᱛᱟᱦᱮᱸ ᱠᱟᱱᱟ, ᱩᱱᱠᱩ ᱠᱚ ᱪᱟᱞᱟᱣᱱᱟ ᱟᱨ ᱚᱱᱟ ᱫᱚᱞ ᱵᱟᱠᱚ ᱠᱩᱥᱤᱭᱟᱜ ᱠᱟᱱᱟ᱾ ᱱᱚᱝᱠᱟ ᱠᱷᱟᱹᱛᱤᱨ ᱠᱟᱨᱚᱱᱟᱜ ᱛᱮ ᱡᱟᱦᱟᱸ ᱮᱢᱮᱞᱮ ᱠᱚ ᱵᱟᱠᱚ ᱠᱩᱥᱤᱭᱟᱜ ᱠᱟᱱᱟ, ᱟᱨ ᱦᱚᱲ ᱫᱚ ᱪᱮᱫ ᱠᱚ ᱠᱩᱥᱤᱭᱟᱜᱼᱟ? ᱡᱟᱨ ᱡᱚᱱᱱᱮ ᱛᱮᱜᱮ ᱵᱤᱡᱮᱯᱤ ᱱᱚᱝᱠᱟᱭ ᱨᱮᱡᱟᱞᱴ ᱮᱫ ᱠᱟᱱᱟ᱾ ᱟᱪᱪᱷᱟ, ᱮᱱᱠᱷᱟᱱ ᱟᱨᱚ ᱤᱧ ᱪᱚᱱᱰᱤᱪᱚᱨᱚᱱ ᱠᱤᱥᱠᱩ ᱜᱚᱢᱠᱮ ᱴᱷᱮᱱ ᱤᱧ ᱪᱟᱞᱟᱜᱼᱟ᱾ ᱮᱱᱠᱷᱟᱱ ᱜᱚᱢᱠᱮ, ᱟᱨᱚ ᱡᱟᱦᱟᱸ ᱤᱥᱩ ᱠᱚ ᱧᱮᱞᱚᱜ ᱠᱟᱱᱟ, ᱠᱚᱨᱟᱯᱥᱚᱱ ᱤᱫᱤ ᱠᱟᱛᱮ ᱠᱤᱱᱛᱩ ᱟᱢ ᱟᱫᱢᱤ ᱯᱟᱨᱴᱤ ᱨᱮᱱ ᱞᱤᱰᱟᱨ ᱠᱚ ᱪᱮᱛᱟᱱ ᱨᱮ ᱟᱹᱰᱤᱜᱟᱱ ᱠᱟᱛᱷᱟ ᱨᱟᱠᱟᱵ ᱟᱠᱟᱱᱟ᱾ ᱚᱱᱟ ᱥᱟᱶᱛᱮ ᱭᱚᱢᱩᱱᱟ ᱱᱟᱹᱭ ᱡᱟᱦᱟᱸ ᱢᱮᱱᱟᱜ ᱠᱟᱫᱟ, ᱟᱹᱰᱤ ᱢᱟᱨᱟᱝ ᱢᱩᱫᱽᱫᱟ ᱠᱟᱱᱟ ᱱᱚᱣᱟ ᱫᱚ᱾ ᱭᱚᱢᱩᱱᱟ ᱱᱟᱹᱭ ᱥᱟᱯᱷᱟ ᱨᱮᱱᱟᱜ ᱠᱟᱛᱷᱟᱭ ᱞᱟᱹᱭ ᱞᱮᱫᱟ ᱚᱨᱵᱤᱱᱫ ᱠᱮᱡᱨᱤᱣᱟᱞ ᱱᱤᱡᱮ ᱜᱮ᱾ ᱚᱱᱟ ᱫᱚ ᱥᱟᱝᱵᱟᱫᱤᱠ ᱠᱚ ᱛᱟᱞᱟ ᱨᱮᱜᱮᱭ ᱞᱟᱹᱭ ᱞᱮᱫᱟ, ᱚᱱᱟ ᱨᱮᱱᱟᱜ ᱵᱷᱤᱰᱤᱭᱳ ᱠᱚᱦᱚᱸ ᱧᱮᱞ ᱧᱟᱢ ᱟᱠᱟᱱᱟ᱾ ᱭᱚᱢᱩᱱᱟ ᱱᱟᱹᱭ ᱠᱤᱱᱛᱩ ᱵᱟᱝ ᱥᱟᱯᱷᱟ ᱟᱠᱟᱫᱟ, ᱫᱟᱜ ᱟᱱᱟᱴ ᱨᱮᱱᱟᱜ ᱦᱚᱸ ᱪᱤᱛᱟᱹᱨ ᱧᱮᱞ ᱧᱟᱢ ᱟᱠᱟᱱᱟ᱾ ᱟᱹᱰᱤᱜᱟᱱ ᱡᱟᱭᱜᱟ ᱨᱮ ᱫᱟᱜ ᱚᱱᱠᱟ ᱧᱮᱞ ᱧᱟᱢ ᱟᱠᱟᱱᱟ ᱡᱮ ᱵᱷᱟᱜᱮ ᱫᱟᱜ ᱵᱟᱝ ᱠᱚ ᱧᱟᱢ ᱟᱠᱟᱫᱟ, ᱧᱩ ᱫᱟᱜ ᱨᱮᱱᱟᱜ ᱢᱤᱫᱴᱟᱝ ᱟᱱᱟᱴ ᱧᱮᱞ ᱧᱟᱢ ᱟᱠᱟᱱᱟ ᱫᱤᱞᱞᱤ ᱨᱮ, ᱡᱟᱦᱟᱸ ᱠᱷᱟᱹᱛᱤᱨ ᱛᱮ ᱠᱤᱱᱛᱩ ᱱᱤᱭᱟᱹ ᱫᱷᱟᱣ ᱵᱮᱠᱯᱷᱩᱴ ᱨᱮᱠᱚ ᱪᱟᱞᱟᱣ ᱠᱟᱱᱟ ᱟᱢ ᱟᱫᱢᱤ ᱯᱟᱨᱴᱤ᱾ ᱚᱱᱠᱟ ᱜᱮ ᱠᱤᱱᱛᱩ ᱨᱟᱡᱽᱱᱳᱭᱛᱤᱠ ᱢᱚᱦᱚᱞᱟᱜ ᱢᱚᱛ, ᱱᱚᱣᱟ ᱠᱚ ᱵᱟᱵᱚᱫ ᱛᱮ ᱪᱮᱫ ᱮᱢ ᱞᱟᱹᱭᱟ ᱜᱚᱢᱠᱮ? ᱫᱮᱠᱷᱚ, ᱢᱤᱫᱴᱮᱱ ᱱᱚᱰᱮ ᱵᱤᱥᱚᱭ ᱦᱩᱭᱩᱜ ᱠᱟᱱᱟ ᱪᱮᱫ ᱞᱮᱠᱟ, ᱟᱵᱚ ᱡᱟᱦᱟᱸ ᱵᱚᱱ ᱪᱟᱨᱪᱟᱭᱮᱫᱟ, ᱡᱟᱦᱟᱸ ᱵᱚᱱ ᱜᱟᱞᱢᱟᱨᱟᱣ ᱮᱫᱟ, ᱡᱮ ᱢᱮᱱ ᱫᱟᱠᱚ ᱚᱨᱵᱤᱱᱫ ᱠᱮᱡᱨᱤᱣᱟᱞ ᱵᱟᱭ ᱠᱟᱹᱢᱤ ᱟᱠᱟᱫᱟ, ᱠᱤᱝᱵᱟ ᱡᱟᱦᱟᱸ ᱯᱨᱚᱛᱤᱥᱨᱩᱛᱤ ᱮᱢ ᱟᱠᱟᱫᱟ, ᱚᱱᱟ ᱯᱨᱚᱛᱤᱥᱨᱩᱛᱤ ᱵᱟᱭ ᱫᱚᱦᱚ ᱟᱠᱟᱫᱟ᱾ ᱴᱷᱤᱠ ᱟᱪᱷᱮ? ᱛᱟᱦᱞᱮ ᱡᱚᱠᱷᱚᱱ ᱵᱷᱟᱨᱚᱛᱤᱭᱚ ᱡᱚᱱᱚᱛᱟ ᱯᱟᱨᱴᱤ ᱤᱱᱰᱤᱭᱟ ᱨᱮ ᱡᱚᱠᱷᱚᱱᱮ ᱦᱤᱡᱩᱜᱼᱟ, ᱩᱱᱤ ᱠᱤᱱᱛᱩ ᱱᱚᱨᱮᱱᱫᱨᱚ ᱢᱳᱫᱤ ᱟᱭᱟᱜ ᱢᱚᱪᱟᱛᱮᱭ ᱢᱮᱱ ᱠᱟᱫᱟ, 15 ᱞᱟᱠᱷ ᱴᱟᱠᱟ ᱠᱟᱛᱮ ᱡᱚᱛᱚ ᱦᱚᱲᱤᱧ ᱮᱢᱟ ᱯᱮᱭᱟ, ᱢᱮᱱ ᱞᱮᱫᱟᱭ ᱛᱚ᱾ ᱱᱚᱣᱟ ᱫᱚ ᱵᱟᱝ ᱪᱩᱠᱩ ᱠᱟᱱᱟ, ᱱᱚᱣᱟ ᱦᱚᱸ ᱵᱷᱤᱰᱤᱭᱳ ᱯᱷᱩᱴᱮᱡᱽ ᱢᱮᱱᱟᱜᱼᱟ᱾ ᱵᱟᱝ, ᱵᱟᱝ, ᱵᱟᱝ᱾ ᱟᱵᱟᱨ ᱢᱮᱱ ᱠᱟᱫᱟᱭ᱾ ᱟᱪᱪᱷᱟ, ᱟᱨᱚᱭ ᱢᱮᱱ ᱠᱟᱫᱟ, ᱦᱮᱸ, ᱜᱚᱢᱠᱮ, ᱟᱢ ᱞᱟᱹᱭ ᱢᱮ᱾ ᱟᱨᱚᱭ ᱢᱮᱱ ᱠᱟᱫᱟ ᱡᱮ ᱤᱧ ᱚᱸᱰᱮ 2 ᱞᱟᱠᱷ, 2 ᱠᱳᱴᱤ ᱠᱟᱛᱮ ᱪᱟᱹᱠᱨᱤᱧ ᱮᱢᱟ ᱠᱚᱣᱟ᱾ ᱟᱪᱪᱷᱟ, ᱱᱚᱜᱼᱚᱭ ᱱᱩᱱᱟᱹᱜ ᱥᱮᱨᱢᱟ ᱵᱷᱟᱨᱚᱛ ᱫᱤᱥᱚᱢᱮ ᱪᱟᱞᱟᱣ ᱮᱫᱟ, ᱛᱤᱱᱟᱹᱜ ᱦᱚᱲ ᱪᱟᱹᱠᱨᱤ ᱠᱚ ᱧᱟᱢ ᱮᱫᱟ? ᱟᱵᱚ ᱟᱥᱯᱟᱥ ᱨᱮᱱ ᱦᱚᱲ ᱵᱚᱱ ᱧᱮᱞ ᱞᱮᱠᱚ ᱠᱷᱟᱱ ᱜᱮ ᱟᱵᱚ ᱵᱚᱱ ᱵᱩᱡᱷᱟᱹᱣ ᱧᱟᱢᱟ ᱛᱮᱦᱮᱧ ᱪᱟᱹᱠᱨᱤ ᱵᱟᱹᱠᱨᱤ ᱨᱮᱱᱟᱜ ᱚᱵᱚᱥᱛᱷᱟ ᱪᱮᱫ ᱪᱤᱠᱟ ᱟᱠᱟᱱᱟ᱾ ᱚᱛᱚᱭᱮᱵ ᱯᱨᱚᱛᱤᱥᱨᱩᱛᱤ ᱟᱨ ᱯᱨᱚᱛᱤᱥᱨᱩᱛᱤ ᱯᱟᱞᱚᱱ, ᱵᱤᱥᱮᱥ ᱠᱚᱨᱮ ᱱᱤᱛᱚᱜ ᱩᱱᱤ ᱡᱟᱦᱟᱸ ᱠᱚ ᱯᱨᱚᱛᱷᱚᱢ ᱥᱴᱮᱯ ᱮ ᱦᱟᱛᱟᱣ ᱞᱮᱫᱼᱟ, ᱮᱰᱩᱠᱮᱥᱚᱱ ᱟᱨ ᱦᱮᱞᱛᱷ, ᱱᱚᱣᱟ ᱫᱚ ᱠᱤᱱᱛᱩ ᱠᱞᱤᱭᱟᱨ ᱜᱮᱭᱟ, ᱱᱚᱣᱟ ᱨᱮᱫᱚ ᱠᱳᱱᱳ ᱫᱤᱫᱷᱟ ᱫᱚᱱᱫᱚ ᱵᱟᱹᱱᱩᱜᱼᱟ᱾ ᱫᱚᱥᱟᱨ ᱫᱚ ᱡᱟᱦᱟᱸ ᱠᱩᱲᱤ ᱦᱚᱯᱚᱱ ᱠᱚ ᱱᱤᱭᱮ ᱞᱟᱹᱭ ᱞᱮᱫᱼᱟ ᱡᱮ ᱡᱟᱦᱟᱸᱭ ᱠᱚ ᱡᱩᱫᱤ ᱜᱟᱹᱰᱤ ᱛᱮᱠᱚ ᱦᱤᱡᱩᱜ ᱥᱮᱱᱚᱜᱼᱟ, ᱛᱟᱦᱞᱮ ᱩᱱᱠᱩ ᱯᱷᱨᱤ ᱵᱟᱥ ᱠᱚ ᱧᱟᱢᱟ, ᱯᱚᱭᱥᱟ ᱵᱟᱝ ᱞᱟᱜᱟᱣ ᱠᱚᱣᱟ᱾ ᱱᱤᱛ ᱦᱚᱸ ᱚᱱᱟ ᱠᱚ ᱵᱷᱳᱜᱽ ᱮᱫ ᱜᱮᱭᱟ᱾ ᱛᱟᱦᱞᱮ ᱦᱚᱸᱜᱼᱚ ᱱᱚᱝᱠᱟᱱᱟᱜ ᱡᱟᱦᱟᱸ ᱠᱚ ᱠᱟᱹᱢᱤ ᱥᱟᱵ ᱞᱮᱫᱟᱭ, ᱱᱚᱣᱟ ᱫᱚᱥᱟᱨ ᱠᱟᱛᱷᱟ, ᱱᱚᱣᱟ ᱦᱩᱭᱩᱜ ᱠᱟᱱᱟ ᱢᱩᱫᱽᱫᱟ ᱠᱟᱛᱷᱟ᱾ ᱫᱚᱥᱟᱨ ᱦᱩᱭᱩᱜ ᱠᱟᱱᱟ ᱢᱤᱫᱴᱟᱝ ᱪᱮᱫ ᱞᱮᱠᱟ ᱡᱮ ᱢᱤᱫᱴᱮᱱ ᱦᱚᱲ ᱡᱮᱢᱚᱱ ᱟᱹᱱᱠᱷᱟᱹᱭ ᱠᱚ ᱵᱟᱜᱟᱣ ᱮᱫᱮ ᱠᱷᱟᱱ ᱜᱮ ᱟᱵᱚ ᱫᱤᱥᱚᱢ ᱨᱮᱫᱚ ᱪᱮᱫ ᱞᱮᱠᱟᱭ ᱱᱤᱛ ᱠᱚ ᱢᱮᱱᱫᱟ ᱚᱨᱵᱤᱱᱫ ᱠᱮᱡᱨᱤᱣᱟᱞ ᱮ ᱠᱩᱢᱵᱽᱲᱩ ᱟᱠᱟᱫᱟ᱾ ᱡᱩᱫᱤ ᱠᱩᱢᱵᱽᱲᱩ ᱟᱠᱟᱫ ᱠᱷᱟᱱ ᱪᱮᱫᱟᱜ ᱥᱟᱵ ᱠᱟᱛᱮ ᱡᱤᱦᱳᱞ ᱨᱮ ᱵᱟᱠᱚ ᱫᱚᱦᱚ ᱠᱟᱭ ᱠᱟᱱᱟ? ᱡᱩᱫᱤ ᱠᱩᱢᱵᱽᱲᱩ ᱟᱠᱟᱫᱟ, ᱥᱤᱵᱤᱟᱭ ᱢᱮᱱᱟᱜ ᱠᱚᱣᱟ, ᱟᱭᱵᱤ ᱢᱮᱱᱟᱜ ᱠᱚᱣᱟ, ᱟᱹᱰᱤ ᱠᱤᱪᱷᱩ ᱛᱚᱫᱚᱱᱛᱚ ᱵᱩᱨᱳ ᱢᱮᱱᱟᱜ ᱠᱚᱣᱟ, ᱱᱩᱠᱩ ᱪᱮᱫᱟᱜ ᱵᱟᱠᱚ ᱥᱟᱵ ᱠᱟᱛᱮ ᱮᱠᱟᱞ ᱛᱮᱜᱮ ᱱᱚᱣᱟ ᱠᱟᱛᱷᱟ ᱨᱮᱜᱤᱧ ᱪᱟᱞᱟᱜᱼᱟ ᱡᱩᱣᱮᱞ ᱢᱩᱨᱢᱩ ᱜᱚᱢᱠᱮ ᱴᱷᱮᱱ᱾ ᱮᱱᱠᱷᱟᱱ ᱱᱚᱜᱼᱚᱭ ᱡᱮ ᱢᱤᱫᱴᱟᱝ ᱠᱚᱨᱟᱯᱥᱚᱱ ᱨᱮᱱᱟᱜ ᱪᱟᱨᱡᱽ ᱠᱚ ᱮᱢ ᱠᱟᱫᱟ ᱠᱚ, ᱡᱩᱣᱮᱞ ᱢᱩᱨᱢᱩ ᱜᱚᱢᱠᱮ, ᱟᱢ ᱴᱷᱮᱱ ᱠᱩᱠᱞᱤᱧ ᱫᱚᱦᱚᱭᱟ, ᱡᱟᱦᱟᱸ ᱫᱚ ᱯᱟᱹᱣᱨᱟᱹ ᱜᱷᱚᱴᱟᱞᱟ ᱢᱟᱢᱞᱟ ᱨᱮ ᱟᱹᱰᱤᱜᱟᱱ ᱮᱞᱤᱜᱮᱥᱚᱱ ᱠᱚ ᱞᱟᱜᱟᱣ ᱞᱮᱫᱟ, ᱥᱟᱱᱟᱢ ᱜᱮ ᱡᱮᱞ ᱨᱮᱠᱚ ᱪᱟᱞᱟᱣ ᱞᱮᱱᱟ᱾ ᱢᱮᱱᱠᱷᱟᱱ ᱱᱤᱛ ᱧᱮᱞᱚᱜ ᱠᱟᱱᱟ ᱥᱚᱛᱭᱮᱱᱫᱨᱚ ᱡᱮᱱ, ᱚᱨᱵᱤᱱᱫ ᱠᱮᱡᱨᱤᱣᱟᱞ, ᱢᱚᱱᱤᱥ ᱥᱤᱥᱳᱫᱤᱭᱟ ᱥᱟᱱᱟᱢ ᱜᱮᱠᱚ ᱩᱰᱩᱠ ᱟᱠᱟᱱᱟ᱾ ᱮᱱᱠᱷᱟᱱ ᱩᱱᱠᱩ ᱡᱩᱫᱤ ᱫᱳᱥᱤ ᱠᱚ ᱦᱩᱭ ᱠᱚᱜᱼᱟ, ᱡᱮᱞ ᱨᱮᱜᱮ ᱢᱟ ᱠᱚ ᱛᱟᱦᱮᱸ ᱠᱚᱜᱼᱟ᱾ ᱥᱟᱱᱟᱢ ᱤᱱᱵᱷᱮᱥᱴᱤᱜᱮᱥᱚᱱ ᱮᱡᱮᱱᱥᱤ ᱛᱟᱞᱢᱟ ᱥᱚᱨᱠᱟᱨᱟᱜ ᱟᱱᱰᱟᱨ ᱨᱮᱜᱮ ᱢᱮᱱᱟᱜ ᱠᱟᱫᱟ᱾ ᱪᱮᱫ ᱮᱢ ᱞᱟᱹᱭᱟ ᱜᱚᱢᱠᱮ? ᱱᱚᱰᱮ ᱱᱚᱝᱠᱟᱭᱮᱱᱟ, ᱟᱵᱚ ᱵᱚ ᱧᱮᱞ ᱫᱟᱲᱮᱭᱟᱜᱼᱟ ᱡᱮ ᱠᱟᱛᱷᱟ ᱦᱩᱭᱩᱜ ᱠᱟᱱᱟ, ᱡᱟᱦᱟᱸᱭ ᱫᱚ ᱯᱨᱚᱢᱟᱱ ᱱᱟᱭ ᱡᱮ ᱱᱩᱭ ᱫᱚᱭ ᱠᱩᱢᱵᱽᱲᱩ ᱠᱟᱱᱟ ᱢᱮᱱᱛᱮ, ᱟᱨ ᱠᱩᱢᱵᱽᱲᱩ ᱠᱟᱱ ᱠᱷᱟᱹᱛᱤᱨ ᱠᱟᱨᱚᱱᱟᱜ ᱛᱮ ᱩᱱᱤ ᱫᱚ ᱡᱮᱞ ᱨᱮᱠᱚ ᱤᱫᱤ ᱠᱮᱫᱮᱭᱟ᱾ ᱚᱠᱚᱭ ᱟᱵᱚ ᱫᱚ ᱵᱚ ᱧᱮᱞ ᱮᱫᱟ ᱡᱮ ᱵᱷᱟᱨᱚᱛ ᱵᱚᱨᱥᱚ ᱨᱮ ᱡᱚᱛᱚ ᱠᱷᱚᱱ ᱞᱟᱹᱴᱩ ᱛᱚᱫᱚᱱᱛᱚᱠᱟᱨᱤ ᱥᱚᱝᱥᱛᱷᱟ, ᱩᱱᱠᱩ ᱠᱚ ᱛᱚᱫᱚᱱᱛᱚᱠᱟᱨᱤ ᱥᱚᱝᱥᱛᱷᱟ ᱛᱚᱫᱚᱱᱛᱚ ᱠᱷᱟᱹᱛᱤᱨ ᱠᱟᱨᱚᱱᱟᱜ ᱛᱮ ᱱᱩᱠᱩ ᱠᱚ ᱡᱮ ᱠᱚ ᱛᱚᱫᱚᱱᱛᱚ ᱠᱮᱫ, ᱟᱨ ᱚᱱᱟ ᱠᱷᱟᱹᱛᱤᱨ ᱠᱟᱨᱚᱱᱟᱜ ᱛᱮ ᱛᱤᱦᱤᱧ ᱡᱮ ᱩᱱᱠᱩ ᱡᱮᱞ ᱨᱮᱠᱚ ᱵᱚᱞᱚᱭᱮᱱ, ᱱᱚᱣᱟ ᱫᱚ ᱡᱚᱛᱚ ᱦᱚᱲ ᱠᱚ ᱯᱚᱨᱤᱥᱠᱟᱨ ᱠᱚ ᱵᱟᱰᱟᱭᱟ ᱱᱤᱡ᱾ ᱠᱤᱱᱛᱩ ᱠᱳᱨᱴ ᱨᱮᱭᱟᱜ ᱨᱟᱭ ᱫᱚ ᱡᱟᱦᱟᱸ ᱛᱤᱱᱟᱹᱜ ᱢᱤᱫᱴᱮᱡ ᱮᱴᱮᱢᱯᱴ ᱴᱩ ᱢᱟᱨᱰᱟᱨ ᱦᱚᱲ ᱦᱚᱸ ᱡᱩᱫᱤ ᱛᱟᱦᱮᱱ ᱠᱷᱟᱡ, ᱠᱳᱨᱴ ᱨᱮᱫᱚ ᱚᱸᱰᱮ ᱫᱚ ᱵᱤᱪᱟᱹᱨᱚᱜᱼᱟ ᱟᱨ ᱵᱤᱪᱟᱹᱨ ᱠᱟᱛᱮ ᱜᱟᱞᱢᱟᱨᱟᱣ ᱠᱟᱛᱮ ᱚᱸᱰᱮ ᱫᱚ ᱵᱮᱞ ᱠᱚ ᱧᱟᱢ ᱜᱮᱭᱟ᱾ ᱠᱤᱱᱛᱩ ᱠᱟᱛᱷᱟ ᱫᱚ ᱚᱸᱰᱮ ᱫᱚ ᱯᱨᱚᱢᱟᱱ ᱱᱟ ᱡᱮ ᱱᱩᱭ ᱫᱚ ᱵᱮᱞ ᱦᱩᱭ ᱫᱟᱲᱮᱭᱟᱜᱼᱟ᱾ ᱵᱮᱞ ᱨᱮᱭᱟᱜ ᱠᱟᱛᱷᱟ ᱫᱚ ᱡᱟᱦᱟᱱᱟᱜ ᱫᱚ ᱵᱟᱝ ᱠᱟᱱᱟ ᱡᱮ ᱩᱱᱤ ᱥᱟᱨᱟ ᱡᱤᱱᱫᱮᱜᱤ ᱡᱮ ᱠᱩᱢᱵᱽᱲᱩᱭ ᱥᱟᱵ ᱱᱟ ᱟᱨ ᱵᱟᱭ ᱵᱮᱞᱴᱚᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱩᱱᱤ ᱦᱚᱸᱭ ᱵᱮᱞ ᱫᱟᱲᱮᱭᱟᱜ ᱜᱮᱭᱟ, ᱠᱤᱱᱛᱩ ᱚᱸᱰᱮ ᱯᱨᱚᱢᱟᱱ ᱱᱟ ᱡᱮ ᱱᱩᱭ ᱫᱚ ᱡᱮ ᱴᱟᱠᱟᱭ ᱪᱷᱚᱭ ᱱᱚᱭ ᱠᱟᱫᱟ ᱟᱨ ᱴᱟᱠᱟᱭ ᱠᱩᱢᱵᱽᱲᱩ ᱠᱟᱜ ᱠᱷᱟᱹᱛᱤᱨ ᱠᱟᱨᱚᱱ ᱛᱮ ᱱᱤᱱᱟᱹᱜ ᱫᱤᱱ ᱨᱮᱭᱟᱜ ᱡᱮᱞ, ᱱᱤᱱᱟᱹᱜ ᱴᱟᱠᱟ ᱱᱩᱭ ᱫᱚ ᱡᱩᱨᱤᱢᱟᱱᱟ ᱦᱩᱭᱱᱟ, ᱱᱚᱝᱠᱟᱱᱟᱜ ᱢᱤᱫᱴᱮᱡ ᱡᱤᱱᱤᱥ ᱢᱮᱱᱟᱜᱼᱟ᱾ ᱚᱱᱟ ᱥᱟᱶ ᱥᱟᱶᱛᱮ ᱟᱨᱦᱚᱸ ᱱᱚᱰᱮ ᱞᱟᱹᱭᱮᱫ ᱠᱟᱱ ᱠᱷᱟᱹᱛᱤᱨ ᱠᱟᱨᱚᱱ ᱛᱮ ᱡᱮ ᱵᱷᱟᱨᱚᱛ ᱵᱚᱨᱥᱚ ᱨᱮ ᱠᱷᱚᱢᱚᱛᱟ ᱨᱮ ᱡᱩᱫᱤ ᱦᱮᱡ ᱞᱮᱱᱠᱷᱟᱱ ᱵᱷᱟᱨᱚᱛ ᱵᱚᱨᱥᱚ ᱨᱮ ᱡᱮ ᱵᱤᱡᱮᱯᱤᱭᱟᱜ ᱠᱟᱛᱷᱟᱭ ᱞᱟᱹᱭᱮᱫ ᱠᱟᱱ ᱡᱮ ᱢᱤᱢᱤᱫ ᱦᱚᱲ ᱜᱮ 15 ᱞᱚᱠᱠᱷᱚ ᱴᱟᱠᱟ ᱠᱟᱛᱮ ᱠᱚ ᱧᱟᱢᱟ, ᱚᱱᱟ ᱠᱟᱛᱷᱟ ᱫᱚ ᱵᱟᱝ ᱠᱟᱱᱟ᱾ ᱵᱷᱟᱨᱚᱛᱤᱭᱚ ᱡᱚᱱᱚᱛᱟ ᱯᱟᱨᱴᱤ ᱱᱤᱛᱚᱜ ᱵᱷᱤᱰᱤᱭᱳ ᱯᱷᱩᱴᱮᱡᱽ ᱢᱮᱱᱟᱜᱼᱟ, ᱩᱱᱤ ᱞᱟᱹᱭᱮᱫ ᱠᱟᱱ ᱛᱟᱦᱮᱸ ᱠᱟᱱᱟ ᱱᱚᱨᱮᱱᱫᱨᱚ ᱢᱳᱫᱤ, ᱡᱟ ᱵᱷᱟᱨᱚᱛ ᱵᱚᱨᱥᱚ ᱨᱮᱭᱟᱜ ᱡᱟ ᱴᱟᱠᱟ ᱱᱩᱠᱩ ᱠᱚ ᱠᱩᱢᱵᱽᱲᱩ ᱠᱟᱛᱮ ᱵᱟᱨᱦᱮ ᱥᱩᱭᱡᱟᱨᱞᱮᱱᱰ ᱡᱟᱭᱜᱟ ᱨᱮᱠᱚ ᱤᱫᱤ ᱟᱠᱟᱫᱟ, ᱵᱟᱨᱦᱮ ᱫᱤᱥᱚᱢ ᱠᱚ ᱤᱫᱤ ᱟᱠᱟᱫᱟ, ᱚᱱᱟ ᱴᱟᱠᱟ ᱡᱩᱫᱤ ᱨᱩᱣᱟᱹᱲ ᱦᱮᱡ ᱞᱮᱱᱠᱷᱟᱡ ᱢᱤᱢᱤᱫ ᱜᱚᱴᱮᱡ ᱚᱲᱟᱜ ᱢᱟᱛᱷᱟ ᱯᱤᱪᱷᱩ 15 ᱞᱚᱠᱠᱷᱚ ᱴᱟᱠᱟ ᱠᱟᱛᱮ ᱦᱩᱭᱩᱜᱚᱜᱼᱟ᱾ ᱱᱤᱱᱟᱹᱜ ᱴᱟᱠᱟ ᱠᱚ ᱤᱫᱤ ᱟᱠᱟᱫᱟ, ᱠᱤᱱᱛᱩ ᱩᱱᱠᱩ ᱠᱚ ᱧᱟᱢᱟ, ᱚᱱᱟ ᱠᱟᱛᱷᱟ ᱫᱚ ᱵᱟᱭ ᱢᱮᱱ ᱟᱠᱟᱫᱟ᱾ ᱠᱤᱱᱛᱩ ᱠᱟᱛᱷᱟ ᱦᱩᱭᱩᱜ ᱠᱟᱱᱟ, ᱟᱢ ᱡᱩᱫᱤ ᱚᱱᱟ ᱯᱚᱨᱤᱥᱠᱟᱨ ᱡᱩᱫᱤ ᱟᱢᱮᱢ ᱞᱟᱹᱭ ᱫᱟᱲᱮᱭᱟᱜ ᱠᱷᱟᱡ, ᱡᱮ ᱯᱚᱨᱤᱥᱠᱟᱨ ᱟᱢ ᱡᱩᱫᱤᱢ ᱢᱮᱱ ᱫᱟᱲᱮᱭᱟᱜ ᱠᱷᱟᱡ ᱡᱮ ᱦᱮᱸ, 15 ᱞᱚᱠᱠᱷᱚ ᱴᱟᱠᱟ ᱠᱟᱛᱮ ᱠᱚ ᱧᱟᱢᱟ, ᱠᱤᱱᱛᱩ ᱠᱟᱛᱷᱟ ᱦᱩᱭᱩᱜ ᱠᱟᱱᱟ, ᱚᱱᱟ ᱠᱟᱛᱷᱟ ᱫᱚ ᱵᱟᱝ ᱠᱟᱱᱟ ᱡᱮ 15 ᱞᱚᱠᱠᱷᱚ ᱴᱟᱠᱟ ᱠᱟᱛᱮ ᱦᱚᱲᱟᱜ ᱵᱷᱟᱜᱽ ᱦᱩᱭᱩᱜᱼᱟ, ᱱᱩᱱᱟᱹᱜ ᱴᱟᱠᱟ ᱠᱚ ᱤᱫᱤ ᱠᱟᱫᱟ᱾ ᱡᱮ ᱟᱵᱚ ᱡᱮ ᱱᱤᱱᱟᱹᱜ ᱠᱳᱴᱤ ᱦᱚᱲ ᱢᱮᱱᱟᱜ ᱵᱚᱱ, ᱠᱤᱱᱛᱩ ᱩᱱᱤ ᱫᱚ ᱵᱟᱭ ᱢᱮᱱ ᱠᱟᱜ ᱠᱚᱣᱟ ᱡᱮ ᱵᱷᱟᱜᱽ ᱟᱯᱮᱭᱟᱹᱧ ᱡᱮ ᱱᱚᱣᱟ ᱴᱟᱠᱟ᱾ ᱚᱱᱟ ᱠᱟᱛᱷᱟ ᱫᱚ ᱵᱟᱝ ᱠᱟᱱᱟ, ᱠᱤᱱᱛᱩ ᱠᱟᱛᱷᱟ ᱦᱩᱭᱩᱜ ᱠᱟᱱᱟ, ᱜᱷᱩᱨᱤᱭᱮ ᱱᱩᱠᱩ ᱠᱚ ᱞᱟᱹᱭᱮᱫ ᱠᱟᱱᱟ, ᱡᱟᱦᱟᱸ ᱚᱯᱳᱡᱤᱥᱚᱱ ᱞᱤᱰᱟᱨ ᱡᱟᱦᱟᱸ ᱦᱮᱱᱟᱜ ᱠᱚᱣᱟ, ᱵᱷᱟᱨᱚᱛ ᱵᱚᱨᱥᱚ ᱥᱚᱨᱠᱟᱨ ᱡᱟᱦᱟᱸᱭ ᱢᱮᱱᱟᱭᱟ, ᱵᱤᱡᱮᱯᱤ ᱥᱚᱨᱠᱟᱨ ᱠᱚ ᱚᱯᱚᱢᱟᱱᱤᱛᱚ ᱞᱟᱹᱜᱤᱫ ᱩᱱᱤ ᱠᱚ ᱢᱮᱱᱮᱫ ᱠᱟᱱᱟ, ᱱᱚᱣᱟ ᱫᱚ ᱨᱟᱦᱩᱞ ᱜᱟᱱᱫᱷᱤ ᱦᱚᱸᱭ ᱢᱮᱱᱮᱫ ᱠᱟᱱᱟ, ᱚᱯᱳᱡᱤᱥᱚᱱ ᱯᱟᱨᱴᱤ ᱦᱚᱸᱠᱚ ᱢᱮᱱᱮᱫ ᱠᱟᱱᱟ ᱡᱮ 15 ᱞᱚᱠᱠᱷᱚ ᱴᱟᱠᱟ ᱠᱟᱛᱮ ᱮᱢᱟᱣ ᱠᱚᱭ ᱢᱮᱱ ᱞᱮᱫᱟ᱾ ᱚᱱᱟ ᱠᱟᱛᱷᱟ ᱫᱚ ᱵᱟᱝ ᱠᱟᱱᱟ᱾ ᱠᱟᱨᱚᱱ ᱠᱟᱛᱷᱟ ᱫᱚ ᱦᱩᱭᱩᱜ ᱠᱟᱱᱟ, ᱵᱷᱟᱨᱚᱛ ᱵᱚᱨᱥᱚ ᱨᱮᱭᱟᱜ ᱡᱟ ᱴᱟᱠᱟ ᱪᱮᱛᱟᱱ ᱢᱮᱱᱟᱜᱼᱟ, ᱟᱨ ᱡᱟ ᱴᱟᱠᱟ ᱱᱩᱠᱩ ᱟᱧᱪᱚᱞᱤᱠ ᱫᱚᱞ ᱠᱚ ᱤᱫᱤ ᱡᱟᱣᱨᱟ ᱟᱠᱟᱫᱟ, ᱟᱨ ᱱᱩᱠᱩ ᱠᱚᱝᱜᱨᱮᱥ ᱛᱷᱮᱠᱮ ᱥᱩᱨᱩ ᱠᱚᱨᱮ ᱵᱤᱵᱷᱤᱱᱱᱚ ᱨᱟᱡᱽᱱᱳᱭᱛᱤᱠ ᱫᱚᱞ ᱡᱮ ᱵᱟᱨᱦᱮ ᱨᱮ ᱴᱟᱠᱟ ᱠᱚ ᱤᱫᱤ ᱠᱟᱫᱟ, ᱚᱱᱟ ᱴᱟᱠᱟ ᱡᱩᱫᱤ ᱨᱩᱣᱟᱹᱲ ᱦᱮᱡ ᱞᱮᱱᱠᱷᱟᱡ, ᱱᱩᱱᱟᱹᱜ ᱴᱟᱠᱟ ᱠᱚ ᱤᱫᱤ ᱠᱟᱫᱟ, 15 ᱞᱚᱠᱠᱷᱚ ᱴᱟᱠᱟ ᱠᱟᱛᱮ ᱢᱤᱢᱤᱫ ᱦᱚᱲᱟᱜ ᱢᱟᱛᱷᱟ ᱯᱤᱪᱷᱩ ᱢᱮᱱᱟᱜᱼᱟ᱾ ᱚᱱᱟ ᱠᱟᱛᱷᱟᱭ ᱞᱟᱹᱭ ᱠᱟᱜᱼᱟ, ᱮᱢᱚᱜ ᱠᱟᱛᱷᱟ ᱫᱚ ᱵᱟᱭ ᱞᱟᱹᱭ ᱠᱟᱫᱟ ᱛᱤᱥ ᱨᱮᱦᱚᱸ᱾ ᱢᱤᱫᱴᱮᱡ ᱠᱟᱛᱷᱟ ᱦᱩᱭᱩᱜ ᱠᱟᱱᱟ, ᱠᱟᱨᱚᱱ ᱠᱟᱛᱷᱟ ᱫᱚ ᱦᱩᱭᱩᱜ ᱠᱟᱱᱟ, ᱛᱮᱦᱮᱧ ᱫᱤᱞᱞᱤ ᱞᱮᱠᱟᱱ ᱡᱟᱭᱜᱟ ᱨᱮ, ᱟᱵᱚᱣᱟᱜ ᱢᱤᱫᱴᱮᱡ ᱨᱟᱡᱽᱫᱷᱟᱱᱤ ᱞᱮᱠᱟᱱ ᱡᱟᱭᱜᱟ ᱨᱮ, ᱟᱵᱚ ᱵᱚ ᱚᱸᱰᱮ ᱵᱚ ᱡᱩᱫᱤ ᱵᱚ ᱧᱮᱞᱟ, ᱚᱸᱰᱮ ᱫᱤᱞᱞᱤ ᱡᱮ ᱢᱤᱫᱴᱮᱡ ᱡᱟᱭᱜᱟ ᱨᱮ ᱚᱸᱰᱮ ᱦᱚᱲ ᱫᱟᱜ ᱵᱟᱠᱚ ᱧᱟᱢ ᱫᱟ, ᱟᱨ ᱱᱚᱣᱟ ᱠᱷᱚᱡ ᱢᱟᱨᱟᱝ ᱟᱨ ᱪᱮᱫ ᱠᱟᱛᱷᱟ ᱦᱩᱭᱩᱜᱼᱟ? ᱢᱤᱫ ᱦᱚᱲ ᱜᱟᱹᱰᱤ ᱵᱷᱟᱲᱟ ᱮᱢ ᱠᱟᱛᱮ ᱫᱚ ᱡᱟᱦᱟᱱᱟᱜ ᱠᱟᱛᱷᱟ ᱵᱟᱝ ᱠᱟᱱᱟ᱾ ᱛᱮᱦᱮᱧ ᱡᱩᱫᱤ ᱜᱟᱹᱰᱤ ᱨᱮ ᱪᱟᱞᱟᱣ ᱠᱟᱛᱮ ᱩᱱᱤ ᱫᱟᱜ ᱵᱟᱭ ᱧᱟᱢᱟ, ᱚᱸᱰᱮ ᱜᱮ ᱜᱩᱡᱩᱜᱼᱟ᱾ ᱟᱨᱚ ᱟᱢ ᱴᱷᱮᱱᱤᱧ ᱦᱤᱡᱩᱜ ᱠᱟᱱᱟ, ᱮᱱᱠᱷᱟᱱ ᱟᱨᱚ ᱪᱚᱱᱰᱤ ᱪᱚᱨᱚᱱ ᱠᱤᱥᱠᱩ ᱴᱷᱮᱱ ᱟᱨᱚ ᱠᱩᱠᱞᱤᱧ ᱫᱚᱦᱚᱭᱟ᱾ ᱦᱚᱸᱜᱼᱚᱭ ᱡᱮ ᱡᱩᱣᱮᱞ ᱜᱚᱝᱠᱮ ᱡᱮ ᱦᱚᱸᱜᱼᱚᱭ ᱠᱟᱛᱷᱟᱭ ᱞᱟᱹᱭ ᱠᱮᱫᱟ ᱡᱮ ᱥᱚᱨᱠᱟᱨ, ᱛᱟᱞᱢᱟ ᱥᱚᱨᱠᱟᱨ ᱯᱟᱦᱴᱟ ᱠᱷᱚᱱ, ᱢᱟᱱᱮ ᱵᱷᱟᱨᱚᱛ ᱥᱚᱨᱠᱟᱨ ᱯᱟᱦᱴᱟ ᱠᱷᱚᱱ ᱡᱟᱦᱟᱸ ᱴᱟᱠᱟ ᱠᱚᱠᱚ ᱮᱢ ᱠᱟᱫᱟ, ᱟᱧᱪᱚᱞᱤᱠ ᱫᱚᱞ ᱡᱟᱦᱟᱸᱭ ᱠᱚ ᱮᱢ ᱠᱟᱫ ᱠᱚᱣᱟ, ᱩᱱᱠᱩ ᱠᱤᱱᱛᱩ ᱚᱱᱠᱟ ᱠᱟᱹᱢᱤ ᱨᱮ ᱵᱟᱝ ᱠᱚ ᱞᱟᱜᱟᱣ ᱠᱟᱫᱟ, ᱚᱱᱟ ᱴᱟᱠᱟ ᱦᱚᱸᱠᱚ ᱞᱩᱴ ᱠᱟᱫᱟ, ᱚᱱᱠᱟ ᱢᱤᱫᱴᱟᱝ ᱫᱟᱹᱵᱤ ᱨᱟᱠᱟᱵ ᱠᱟᱫᱟ᱾ ᱥᱟᱶᱛᱮ ᱡᱟᱦᱟᱸ ᱫᱤᱞᱞᱤ ᱨᱮ ᱵᱟᱥ ᱯᱷᱨᱤ ᱨᱮᱱᱟᱜ ᱠᱟᱛᱷᱟᱭ ᱞᱟᱹᱭᱫᱟ ᱢᱚᱦᱤᱞᱟ ᱠᱚ ᱞᱟᱹᱜᱤᱫ, ᱵᱟᱥ ᱯᱷᱨᱤ ᱢᱟ ᱴᱷᱤᱠ ᱜᱮᱭᱟ ᱞᱟᱹᱭ ᱫᱟᱭ, ᱠᱤᱱᱛᱩ ᱱᱚᱛᱮ ᱫᱟᱜ ᱨᱮᱱᱟᱜ ᱟᱱᱟᱴ ᱠᱤᱱᱛᱩ ᱧᱮᱞ ᱧᱟᱢ ᱠᱟᱱᱟ᱾ ᱱᱚᱣᱟ ᱠᱚ ᱤᱫᱤ ᱠᱟᱛᱮ ᱪᱮᱫ ᱮᱢ ᱞᱟᱹᱭᱟ ᱜᱚᱝᱠᱮ ᱟᱢ? ᱵᱟᱝ, ᱫᱟᱜ ᱨᱮᱱᱟᱜ ᱟᱱᱟᱴ ᱢᱮᱱᱟᱜ ᱜᱮᱭᱟ, ᱴᱷᱤᱠ ᱟᱪᱷᱮ, ᱫᱟᱜ ᱨᱮᱱᱟᱜ ᱟᱱᱟᱴ ᱤᱧ ᱦᱤᱡᱩᱜ ᱠᱟᱱᱟ ᱤᱧᱟᱹᱜ᱾ ᱤᱧ ᱱᱚᱣᱟ ᱞᱟᱦᱟᱧ ᱞᱟᱹᱭ ᱞᱮᱜᱮ ᱡᱮ ᱡᱩᱫᱤ ᱢᱤᱫ ᱦᱚᱲ ᱢᱤᱫᱴᱮᱡ ᱚᱲᱟᱜ ᱨᱮ ᱠᱩᱢᱵᱽᱲᱩ ᱦᱩᱭᱱᱟ, ᱮᱴᱟᱜ ᱚᱲᱟᱜ ᱨᱮ, ᱠᱤᱝᱵᱟ ᱥᱚᱨᱠᱟᱨ ᱴᱷᱮᱡ ᱠᱩᱢᱵᱽᱲᱩ ᱦᱩᱭᱱᱟ, ᱛᱟᱦᱞᱮ ᱥᱚᱨᱠᱟᱨ ᱟᱹᱜᱩ ᱨᱮᱱᱟᱜ ᱚᱱᱟ ᱫᱟᱭ ᱠᱟᱱ ᱛᱟᱭᱟ ᱡᱮ ᱱᱤᱱᱟᱹᱜ ᱪᱤᱠᱟ ᱠᱟᱛᱮ ᱦᱤᱥᱟᱹᱵ ᱠᱟᱛᱮ ᱵᱩᱡᱽ ᱠᱮᱫᱟ ᱱᱤᱱᱟᱹᱜ ᱦᱚᱲ ᱢᱮᱱᱟᱜ ᱠᱚᱣᱟ, 15 ᱞᱚᱠᱷᱚ ᱠᱟᱛᱮ ᱴᱟᱠᱟ ᱠᱚ ᱧᱟᱢᱟ? ᱱᱚᱣᱟ ᱢᱤᱫ ᱱᱚᱢᱵᱚᱨ ᱠᱚᱥᱪᱮᱱ᱾ ᱫᱤᱛᱤᱭᱚ ᱱᱚᱢᱵᱚᱨ ᱠᱚᱥᱪᱮᱱ ᱦᱩᱭᱩᱜ ᱠᱟᱱᱟ, 2 ᱠᱳᱴᱤ ᱪᱟᱹᱠᱨᱤᱭ ᱢᱮᱱ ᱞᱮᱫᱟ, ᱱᱚᱣᱟ ᱫᱚ ᱚᱥᱤᱠᱟᱹᱨ ᱨᱮᱱᱟᱜ ᱵᱤᱥᱚᱭ ᱵᱟᱝ ᱠᱟᱱᱟ᱾ ᱮᱭᱵᱟᱨ ᱡᱟᱦᱟᱸ ᱫᱟᱜ ᱨᱮᱱᱟᱜ ᱠᱟᱛᱷᱟ ᱟᱢᱮᱢ ᱞᱟᱹᱭᱫᱟ, ᱤᱧ ᱦᱚᱸ ᱛᱚ ᱱᱚᱜᱼᱚᱭ ᱠᱚᱭᱮᱠ ᱫᱤᱱ ᱟᱜᱮ ᱜᱮ ᱫᱤᱞᱞᱤᱧ ᱪᱟᱞᱟᱣ ᱮᱱᱟ᱾ ᱡᱟᱦᱟᱸ ᱠᱚ ᱞᱟᱹᱭ ᱵᱟᱲᱟᱭᱮᱫᱟ, ᱡᱟᱦᱟᱸ ᱛᱤᱱᱟᱹᱜ, ᱩᱱᱟᱹᱜ ᱫᱚ ᱵᱟᱝ ᱠᱟᱱᱟ᱾ ᱩᱱᱟᱹᱜ ᱫᱚ ᱵᱟᱝ ᱠᱟᱱᱟ ᱫᱟᱜ ᱨᱮᱱᱟᱜ ᱯᱨᱚᱵᱞᱮᱢ, ᱡᱮ ᱮᱠᱫᱚᱢ ᱫᱟᱜ ᱵᱟᱠᱚ ᱧᱟᱢ ᱮᱫᱟ, ᱦᱟᱦᱟᱠᱟᱨ ᱚᱵᱚᱥᱛᱷᱟ ᱱᱚᱝᱠᱟ ᱢᱮᱱᱟᱜᱼᱟ, ᱱᱚᱝᱠᱟ ᱫᱚ ᱵᱟᱝ ᱠᱟᱱᱟ᱾ ᱡᱮᱦᱮᱛᱩ ᱫᱤᱞᱞᱤ ᱨᱮᱱᱟᱜ ᱪᱟᱦᱤᱫᱟ ᱟᱵᱚ ᱠᱷᱚᱱ ᱫᱚ, ᱟᱵᱚ ᱡᱮᱢᱚᱱ ᱪᱟᱦᱤᱫᱟ ᱫᱚ ᱫᱟᱜ ᱢᱟᱹᱲᱤ ᱫᱟᱠᱟ, ᱫᱟᱜ ᱢᱟᱹᱲᱤ ᱠᱤᱝᱵᱟ ᱢᱮᱠᱥᱤᱢᱟᱢ ᱫᱟᱠᱟ, ᱚᱸᱰᱮ ᱫᱚ ᱩᱱᱠᱩ ᱫᱚ ᱡᱮᱢᱚᱱ ᱦᱚᱭᱛᱳ ᱱᱚᱰᱮ ᱢᱤᱫᱴᱮᱱ 8,000, 10,000 ᱛᱮᱜᱮ ᱢᱤᱫᱴᱮᱱ ᱦᱚᱲ ᱪᱟᱹᱠᱨᱤ ᱨᱮᱢ ᱧᱟᱢᱮᱭᱟ, ᱠᱤᱱᱛᱩ ᱚᱸᱰᱮ ᱚᱱᱟ ᱯᱷᱮᱥᱤᱞᱤᱴᱤ ᱵᱟᱹᱱᱩᱜᱼᱟ᱾ ᱚᱸᱰᱮ ᱢᱤᱱᱤᱢᱟᱢ ᱢᱤᱫᱴᱮᱱ ᱡᱩᱫᱤ ᱡᱟᱦᱟᱸᱭ ᱠᱟᱹᱢᱤᱭᱟ, ᱩᱱᱤ 20-25 ᱦᱟᱡᱟᱨ ᱴᱟᱠᱟ ᱵᱮᱛᱚᱱ ᱮᱢᱟᱭ ᱦᱩᱭᱩᱜ ᱛᱟᱭᱟ᱾ ᱱᱚᱜᱼᱚᱭ ᱡᱮ ᱚᱸᱰᱮᱱᱟᱜ ᱪᱤᱱᱛᱟᱹ ᱵᱷᱟᱵᱽᱱᱟ ᱟᱨ ᱱᱚᱰᱮᱱᱟᱜ ᱪᱤᱱᱛᱟᱹ ᱵᱷᱟᱵᱽᱱᱟ ᱨᱮᱱᱟᱜ ᱟᱥᱢᱟᱱ ᱡᱚᱢᱤᱱ ᱛᱚᱯᱷᱟᱛ ᱢᱮᱱᱟᱜᱼᱟ᱾ ᱛᱟᱦᱞᱮ ᱚᱸᱰᱮ ᱦᱳᱭᱛᱳ ᱚᱱᱠᱟᱱ ᱥᱴᱨᱟᱠᱪᱟᱨ ᱡᱟᱦᱟᱸ ᱠᱚ ᱞᱟᱹᱭ ᱞᱟᱹᱜᱤᱫᱚᱜ ᱠᱟᱱᱟ ᱡᱮ ᱱᱚᱣᱟ ᱠᱷᱚᱱ ᱟᱨᱚ ᱵᱮᱴᱟᱨ ᱠᱚᱨᱟᱣ ᱫᱟᱲᱮᱭᱟᱜᱼᱟᱭ, ᱵᱮᱴᱟᱨ ᱠᱚᱨᱟᱣ ᱞᱮᱠᱷᱟᱱ ᱟᱨᱚ ᱵᱮᱴᱟᱨ, ᱠᱤᱱᱛᱩ ᱵᱮᱴᱟᱨ ᱛᱤᱱᱟᱹᱜ ᱦᱩᱭᱩᱜ ᱠᱟᱱᱟ ᱱᱚᱣᱟ ᱫᱚ ᱡᱚᱛᱚ ᱦᱚᱲ ᱵᱚᱱ ᱧᱮᱞ ᱧᱟᱢ ᱮᱫᱟ᱾ ᱡᱮ ᱢᱟᱱᱮ ᱠᱟᱛᱷᱟ ᱯᱨᱚᱛᱤᱥᱨᱩᱛᱤ ᱮᱢ ᱠᱟᱛᱮ ᱯᱨᱚᱛᱤᱥᱨᱩᱛᱤ ᱵᱟᱝ ᱫᱚᱦᱚ, ᱱᱚᱣᱟ ᱫᱚ ᱥᱚᱨᱠᱟᱨ ᱵᱚᱱ ᱧᱮᱞ ᱞᱮᱫ ᱠᱚᱜᱮᱭᱟ᱾ ᱛᱤᱦᱤᱧ 80 ᱵᱚᱪᱷᱚᱨ ᱢᱮᱱᱠᱷᱟᱱ ᱜᱚᱢᱠᱮ, ᱮᱱᱛᱮ ᱨᱮᱦᱚᱸ ᱢᱟ ᱱᱤᱛ ᱱᱤᱭᱟᱹ ᱫᱷᱟᱣ ᱨᱮᱱᱟᱜ ᱵᱟᱪᱷᱱᱟᱣ ᱨᱮ ᱧᱮᱞᱚᱜ ᱠᱟᱱᱟ, ᱡᱟᱦᱟᱸ ᱨᱮ 8 ᱜᱚᱴᱟᱝ ᱥᱤᱴ ᱜᱮᱠᱚ ᱧᱟᱢ ᱞᱮᱫᱟ, ᱚᱱᱟ ᱨᱮ ᱧᱮᱞ ᱧᱟᱢᱚᱜ ᱠᱟᱱᱟ, ᱱᱤᱭᱟᱹ ᱫᱷᱟᱣ ᱠᱤᱱᱛᱩ ᱱᱤᱛ ᱡᱟᱦᱟᱸ ᱨᱮᱠᱚᱨᱰ ᱧᱮᱞᱚᱜ ᱠᱟᱱᱟ, 45 ᱜᱚᱴᱟᱝ ᱵᱷᱳᱴ ᱨᱮ ᱞᱟᱦᱟ ᱨᱮ ᱢᱮᱱᱟᱜ ᱠᱟᱜ ᱠᱚᱣᱟ, ᱢᱮᱱᱠᱷᱟᱱ ᱢᱮᱡᱚᱨᱤᱴᱤ ᱢᱟᱨᱠ ᱡᱟᱦᱟᱸ 36 ᱢᱮᱱᱟᱜ ᱠᱟᱫᱟ, ᱚᱱᱟ ᱠᱷᱚᱱ ᱦᱚᱸ ᱟᱨᱚ ᱡᱟᱹᱥᱛᱤ ᱨᱮ ᱢᱮᱱᱟᱜ ᱠᱟᱜ ᱠᱚᱣᱟ ᱜᱚᱢᱠᱮ᱾ ᱮᱱᱠᱷᱟᱱ ᱵᱤᱡᱮᱯᱤ ᱦᱚᱸᱜᱼᱚᱭ ᱱᱤᱱᱟᱹᱜ ᱵᱷᱟᱜᱮ ᱠᱚ ᱯᱷᱚᱞ ᱮᱫᱟ ᱠᱚ, ᱱᱚᱣᱟ ᱨᱮᱱᱟᱜ ᱚᱡᱮ ᱪᱮᱫ ᱦᱩᱭ ᱫᱟᱲᱮᱭᱟᱜᱼᱟ ᱜᱚᱢᱠᱮ? ᱮᱱᱠᱷᱟᱱ ᱡᱟᱦᱟᱸ ᱨᱮ ᱢᱤᱫᱴᱟᱝ ᱵᱤᱯᱷᱚᱞᱚᱛᱟ ᱠᱚ ᱦᱚᱭᱛᱳ ᱠᱚ ᱧᱟᱢ ᱠᱟᱫᱟ ᱟᱢ ᱟᱫᱢᱤ ᱯᱟᱨᱴᱤ ᱥᱚᱨᱠᱟᱨᱟᱜ, ᱪᱮᱫ ᱮᱢ ᱞᱟᱹᱭᱟ ᱜᱚᱢᱠᱮ? ᱥᱤᱠᱟᱹᱨ ᱦᱩᱭᱩᱜᱼᱟ ᱡᱮ ᱩᱱᱠᱩ ᱡᱚᱱᱚᱜᱚᱱ ᱠᱚ ᱯᱟᱹᱛᱭᱟᱹᱣ ᱠᱟᱱᱟ ᱡᱮ ᱵᱤᱡᱮᱯᱤ ᱥᱚᱨᱠᱟᱨ ᱱᱚᱣᱟ ᱠᱷᱚᱱ ᱵᱷᱟᱜᱮᱭ ᱠᱟᱹᱢᱤᱭᱟ᱾ 5 ᱵᱚᱪᱷᱚᱨ ᱛᱚ ᱠᱟᱹᱢᱤ ᱨᱮᱱᱟᱜ ᱪᱟᱱᱥ ᱠᱚ ᱮᱢ ᱠᱟᱣᱫᱮᱭᱟ, 5 ᱵᱚᱪᱷᱚᱨ ᱛᱮ ᱧᱮᱞᱚᱜᱼᱟ᱾ ᱚᱱᱮ ᱯᱟᱵᱽᱞᱤᱠ ᱠᱚ ᱯᱟᱹᱛᱭᱟᱹᱣ ᱟᱠᱟᱱ ᱨᱮᱜᱮ ᱛᱚ ᱩᱱᱟᱹᱜ ᱵᱷᱳᱴ ᱠᱚ ᱮᱢ ᱠᱟᱣᱫᱮᱭᱟ᱾ ᱯᱟᱵᱽᱞᱤᱠ ᱡᱩᱫᱤ ᱵᱟᱠᱚ ᱯᱟᱹᱛᱭᱟᱹᱣ ᱠᱚᱜᱼᱟ, ᱛᱟᱦᱚᱞᱮ ᱩᱱᱟᱹᱜ ᱵᱷᱳᱴ ᱱᱤᱥᱪᱚᱭ ᱵᱟᱠᱚ ᱮᱢ ᱠᱮᱭᱟ᱾ ᱠᱤᱱᱛᱩ ᱡᱟᱦᱟᱸ ᱠᱚ ᱵᱟᱝ ᱠᱟᱹᱢᱤ ᱠᱟᱱᱟ, ᱱᱚᱣᱟ ᱠᱟᱛᱷᱟ ᱞᱟᱹᱭ ᱫᱚ ᱠᱤᱪᱷᱩ ᱫᱚ ᱢᱟᱱᱮ ᱴᱷᱤᱠ ᱵᱟᱝ ᱠᱟᱱᱟ, ᱡᱮ ᱠᱤᱪᱷᱩ ᱫᱚ ᱠᱟᱹᱢᱤ ᱠᱟᱱ ᱜᱮᱭᱟ᱾ ᱮᱵᱚᱝ ᱪᱮᱫ ᱪᱮᱫ ᱠᱟᱹᱢᱤ ᱠᱟᱱᱟ ᱚᱱᱟ ᱥᱮᱠᱴᱟᱨ ᱠᱚᱨᱮᱱᱟᱜ ᱠᱟᱛᱷᱟ ᱦᱚᱸᱧ ᱞᱟᱹᱭ ᱠᱮᱫᱟ᱾ ᱮᱵᱟᱨ ᱟᱜᱟᱢᱤ ᱫᱤᱱ ᱦᱟᱸᱜ ᱡᱚᱠᱷᱚᱱ ᱵᱷᱟᱨᱚᱛᱤᱭᱚ ᱡᱚᱱᱚᱛᱟ ᱯᱟᱨᱴᱤ ᱥᱮᱱᱴᱨᱟᱞ ᱨᱮ ᱜᱚᱵᱷᱢᱮᱱᱴ ᱮ ᱪᱟᱞᱟᱣᱟ, ᱢᱟᱱᱮ ᱫᱤᱞᱞᱤ ᱨᱮ ᱜᱚᱵᱷᱢᱮᱱᱴ ᱮ ᱪᱟᱞᱟᱣᱟ, ᱛᱟᱦᱞᱮ ᱩᱱ ᱥᱚᱢᱚᱭ ᱧᱮᱞᱚᱜᱼᱟ ᱟᱵᱟᱨ ᱪᱮᱫ ᱪᱮᱫ ᱛᱤᱦᱤᱧ ᱡᱟᱦᱟᱸ ᱯᱨᱚᱛᱤᱥᱨᱩᱛᱤ ᱮᱢ ᱠᱟᱫᱟ, ᱱᱚᱣᱟ ᱯᱨᱚᱛᱤᱥᱨᱩᱛᱤ ᱟᱫᱚ ᱫᱚᱦᱚᱭᱟᱭ ᱥᱮ ᱵᱟᱭ ᱫᱚᱦᱚᱭᱟ? ᱱᱤᱛᱚᱜ ᱚᱱᱟ ᱫᱚ ᱢᱟᱛᱷᱟ ᱜᱚᱝᱠᱮ, ᱟᱨᱦᱚᱸ ᱤᱧ ᱡᱩᱣᱮᱞ ᱢᱩᱨᱢᱩ ᱜᱚᱝᱠᱮ ᱴᱷᱮᱱ ᱠᱩᱠᱞᱤᱧ ᱫᱚᱦᱚᱭᱟ᱾ ᱮᱱᱠᱷᱟᱱ ᱫᱤᱞᱞᱤ ᱨᱮ ᱡᱩᱫᱤ ᱱᱤᱭᱟᱹ ᱫᱷᱟᱣ ᱵᱤᱡᱮᱯᱤ ᱥᱚᱨᱠᱟᱨ ᱨᱮ ᱠᱚ ᱦᱤᱡᱩᱜᱼᱟ, ᱡᱟᱦᱟᱸ ᱞᱮᱠᱟ ᱮᱰᱩᱠᱮᱥᱚᱱ ᱢᱚᱰᱮᱞ ᱠᱚ ᱪᱟᱹᱞᱩ ᱞᱮᱫᱟ ᱟᱢ ᱟᱫᱢᱤ ᱯᱟᱨᱴᱤ ᱥᱚᱨᱠᱟᱨ, ᱡᱟᱦᱟᱸ ᱞᱮᱠᱟ ᱦᱮᱞᱛᱷ ᱢᱚᱰᱮᱞ ᱠᱚ ᱪᱟᱹᱞᱩ ᱞᱮᱫᱟ, ᱚᱱᱠᱟ ᱚᱠᱟ ᱞᱮᱠᱟᱱ ᱢᱚᱰᱮᱞ ᱠᱚ ᱪᱟᱹᱞᱩᱭᱟ ᱵᱤᱡᱮᱯᱤ? ᱟᱵᱚ ᱵᱚ ᱵᱟᱲᱟᱭᱟ ᱡᱮ ᱜᱚᱴᱟ ᱵᱷᱟᱨᱚᱛ ᱵᱚᱨᱥᱚ ᱡᱩᱲᱮ ᱛᱤᱦᱤᱧ ᱮᱢᱥ ᱮᱵᱚᱝ ᱨᱟᱡᱽᱡᱚ ᱥᱚᱨᱠᱟᱨ ᱡᱟᱭᱜᱟ ᱡᱟᱭᱜᱟ ᱨᱮ ᱡᱟᱭᱜᱟ ᱵᱟᱠᱚ ᱮᱢ ᱫᱟᱲᱮᱭᱟᱜ ᱠᱟᱱ ᱠᱷᱟᱹᱛᱤᱨ ᱠᱟᱨᱚᱱᱟᱜ ᱛᱮ ᱛᱤᱦᱤᱧ ᱟᱭᱢᱟ ᱮᱢᱥ ᱵᱟᱝ ᱦᱩᱭᱩᱜ ᱠᱟᱱᱟ᱾ ᱛᱚ ᱱᱚᱝᱠᱟᱱᱟᱜ ᱩᱱᱤ ᱡᱟᱭᱜᱟᱭ ᱠᱷᱚᱡᱚᱜᱚᱜ ᱠᱟᱱᱟ ᱡᱮ ᱮᱢᱥ ᱢᱤᱫᱴᱮᱡ ᱦᱩᱭ ᱞᱮᱱᱠᱷᱟᱱ ᱚᱸᱰᱮ ᱵᱷᱟᱞᱤ ᱪᱤᱠᱤᱛᱥᱟ ᱦᱩᱭᱩᱜᱚᱜᱼᱟ᱾ ᱯᱷᱟᱥᱴ ᱦᱩᱭᱩᱜ ᱠᱟᱱᱟ ᱥᱟᱥᱛᱷᱚ, ᱠᱤᱱᱛᱩ ᱥᱤᱠᱠᱷᱟ ᱡᱚᱛᱚ ᱟᱢ ᱱᱤᱛᱚᱜ ᱮᱢ ᱧᱮᱞᱟ ᱡᱮ ᱠᱚᱝᱜᱨᱮᱥ ᱥᱚᱨᱠᱟᱨ ᱛᱟᱦᱮᱸ ᱠᱟᱱ ᱥᱚᱢᱚᱭ ᱨᱮ ᱡᱮ ᱥᱠᱩᱞ ᱪᱮᱫ ᱞᱮᱠᱟ ᱛᱟᱦᱮᱸ ᱠᱟᱱᱟ ᱟᱨ ᱵᱤᱡᱮᱯᱤ ᱥᱚᱨᱠᱟᱨ ᱚᱴᱚᱞ ᱵᱤᱦᱟᱨᱤ ᱵᱟᱡᱽᱯᱮᱭᱤ ᱡᱚᱠᱷᱚᱱ ᱦᱮᱡ ᱮᱱ ᱯᱚᱨ ᱪᱮᱫ ᱞᱮᱠᱟ ᱚᱱᱟ ᱦᱟᱥᱟ ᱚᱲᱟᱜ, ᱴᱤᱱ ᱚᱲᱟᱜ ᱛᱟᱦᱮᱸ ᱠᱟᱱ, ᱚᱱᱟ ᱪᱮᱫ ᱞᱮᱠᱟ ᱯᱟᱠᱟ ᱵᱟᱹᱲᱤᱭᱮᱱᱟ ᱟᱨ ᱡᱚᱛᱚ ᱡᱟᱭᱜᱟ ᱨᱮᱜᱮ ᱥᱠᱩᱞ ᱠᱚᱞᱮᱡᱽ ᱠᱚ ᱪᱟᱹᱞᱩ ᱠᱮᱫᱟ᱾ ᱟᱨ ᱱᱚᱝᱠᱟ ᱟᱢ ᱦᱚᱥᱯᱤᱴᱟᱞ ᱦᱚᱸ ᱠᱳᱴᱤ ᱠᱳᱴᱤ ᱴᱟᱠᱟ ᱦᱚᱥᱯᱤᱴᱟᱞ ᱨᱮ ᱵᱚᱨᱟᱫᱽᱫᱚ ᱠᱮᱫᱟ ᱵᱤᱡᱮᱯᱤ ᱥᱚᱨᱠᱟᱨ᱾ ᱟᱨ ᱵᱤᱵᱷᱤᱱᱱᱚ ᱡᱟᱭᱜᱟ ᱨᱮ ᱡᱟᱦᱟᱸ ᱥᱚᱨᱠᱟᱨ ᱦᱮᱱᱟᱜ ᱠᱚ, ᱚᱸᱰᱮ ᱫᱚ ᱪᱮᱠᱟ ᱚᱱᱟ ᱴᱟᱠᱟ ᱠᱚ ᱪᱷᱚᱭ ᱱᱚᱭ ᱠᱮᱫᱟ᱾ ᱟᱨ ᱪᱷᱚᱭ ᱱᱚᱭ ᱠᱟᱛᱮ ᱱᱤᱛ ᱦᱚᱸ ᱚᱱᱟ ᱚᱲᱟᱜ ᱢᱮᱱᱟᱜᱼᱟ, ᱠᱤᱱᱛᱩ ᱰᱚᱠᱴᱚᱨ ᱵᱟᱹᱱᱩᱜ ᱠᱚᱣᱟ, ᱚᱱᱠᱟ ᱵᱟᱠᱚ ᱨᱤᱠᱨᱩᱴ ᱫᱟᱲᱮᱭᱟᱠᱚ ᱠᱟᱱᱟ᱾ ᱱᱤᱛᱚᱜ ᱟᱭᱢᱟ ᱡᱟᱭᱜᱟ ᱨᱮ ᱥᱠᱩᱞ ᱠᱚᱞᱮᱡᱽ ᱢᱮᱱᱟᱜᱼᱟ, ᱚᱱᱟ ᱡᱟᱭᱜᱟ ᱨᱮ ᱛᱤᱦᱤᱧ ᱴᱤᱪᱟᱨ ᱵᱟᱹᱱᱩᱜ ᱠᱚᱣᱟ, ᱤᱱᱠᱟᱛᱮ ᱥᱠᱩᱞ ᱪᱟᱞᱟᱜ ᱠᱟᱱᱟ᱾ ᱦᱚᱸᱜᱼᱚᱭ ᱡᱮ ᱢᱤᱫᱴᱮᱡ ᱢᱮᱱᱠᱷᱟᱱ ᱜᱚᱢᱠᱮ, ᱡᱟᱦᱟᱸ ᱠᱮᱢᱯᱮᱱᱤᱝ ᱠᱚ ᱪᱟᱞᱟᱣ ᱞᱮᱫᱟ ᱠᱚ ᱵᱤᱡᱮᱯᱤ ᱠᱮ, ᱚᱱᱟ ᱨᱮ ᱠᱤᱱᱛᱩ ᱥᱠᱩᱞ ᱟᱨ ᱡᱟᱦᱟᱸ ᱮᱰᱩᱠᱮᱥᱚᱱ ᱟᱨ ᱦᱮᱞᱛᱷ ᱥᱮᱠᱴᱚᱨ ᱢᱮᱱᱟᱜ ᱠᱟᱱᱟ, ᱚᱱᱟ ᱠᱷᱚᱱ ᱡᱟᱹᱥᱛᱤ ᱯᱚᱞᱤᱭᱩᱥᱚᱱ ᱤᱫᱤ ᱠᱟᱛᱮ ᱠᱟᱛᱷᱟ ᱠᱚ ᱢᱮᱱ ᱠᱟᱫᱟ ᱠᱚ, ᱫᱟᱜ ᱟᱱᱟᱴ ᱨᱮᱱᱟᱜ ᱠᱟᱛᱷᱟ ᱠᱚ ᱢᱮᱱ ᱠᱟᱫᱟ, ᱚᱱᱟ ᱥᱟᱶᱛᱮ ᱭᱚᱢᱩᱱᱟ ᱱᱟᱹᱭ ᱤᱫᱤ ᱠᱟᱛᱮ ᱠᱚ ᱠᱟᱛᱷᱟ ᱠᱚ ᱢᱮᱱ ᱠᱟᱫᱟ᱾ ᱮᱱᱠᱷᱟᱱ ᱵᱤᱡᱮᱯᱤ ᱡᱩᱫᱤ ᱥᱚᱨᱠᱟᱨ ᱨᱮ ᱦᱤᱡᱩᱜ ᱟᱠᱚ, ᱭᱚᱢᱩᱱᱟ ᱱᱟᱹᱭ ᱤᱫᱤ ᱠᱟᱛᱮ ᱪᱮᱫ ᱠᱚ ᱠᱟᱹᱢᱤᱭᱟ ᱠᱚ, ᱫᱟᱜ ᱟᱱᱟᱴ ᱞᱟᱹᱜᱤᱫ ᱪᱮᱫ ᱠᱚ ᱠᱟᱹᱢᱤᱭᱟ ᱠᱚ, ᱟᱨ ᱚᱱᱟ ᱥᱟᱶᱛᱮ ᱫᱤᱞᱞᱤ ᱵᱟᱥᱤ ᱠᱚ ᱞᱟᱹᱜᱤᱫ ᱟᱨ ᱪᱮᱫ ᱪᱮᱫ ᱠᱟᱹᱢᱤ ᱠᱚ ᱠᱚᱨᱟᱣᱟ ᱠᱚ? ᱵᱤᱡᱮᱯᱤ ᱥᱚᱨᱠᱟᱨ ᱛᱤᱦᱤᱧ ᱦᱟᱨ ᱦᱟᱨ ᱜᱷᱟᱨ ᱜᱷᱟᱨ ᱱᱚᱞ ᱱᱚᱞ, ᱡᱮ ᱱᱚᱞ ᱫᱟᱨᱟᱭ ᱛᱮ ᱡᱮ ᱛᱤᱦᱤᱧ ᱡᱮ ᱯᱨᱚᱛᱤᱴᱤ ᱚᱲᱟᱜ ᱨᱮ ᱡᱮ ᱫᱟᱜ ᱮ ᱤᱫᱤᱭᱟᱠᱚᱣᱟ, ᱚᱱᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱵᱚ ᱱᱚᱰᱮ ᱦᱚᱸᱵᱚ ᱧᱮᱞᱟ, ᱡᱚᱛᱚ ᱡᱟᱭᱜᱟ ᱨᱮ ᱴᱟᱠᱟᱭ ᱠᱩᱞ ᱠᱟᱫᱟ, ᱱᱤᱛ ᱦᱚᱸ ᱱᱚᱰᱮ ᱵᱟᱝ ᱠᱟᱹᱢᱤ ᱵᱟᱝ ᱦᱩᱭ ᱠᱟᱱᱟ᱾ ᱠᱤᱱᱛᱩ ᱜᱚᱴᱟ ᱡᱚᱛᱚ ᱦᱚᱲ ᱜᱮ ᱡᱮ ᱫᱟᱜ ᱠᱚ ᱧᱟᱢᱟ, ᱫᱟᱜ ᱫᱚᱠᱚ ᱧᱟᱢᱟ, ᱫᱟᱜ ᱞᱟᱹᱜᱤᱫ ᱛᱮ ᱡᱟᱛᱮ ᱟᱞᱚ ᱠᱚ ᱜᱩᱡᱩᱜᱚᱜ, ᱯᱷᱟᱥᱴ ᱦᱚᱲ ᱵᱟᱧᱪᱟᱣ ᱠᱚ ᱦᱩᱭᱩᱜᱼᱟ᱾ ᱛᱟᱨᱯᱚᱨᱮ ᱡᱮ ᱱᱚᱜᱼᱚᱭ ᱡᱮ ᱢᱚᱰᱮᱞᱤᱝ ᱥᱤᱥᱴᱮᱢ, ᱡᱮ ᱱᱚᱜᱼᱚᱭ ᱡᱮ ᱥᱟᱥᱛᱷᱚ ᱮᱵᱚᱝ ᱥᱤᱠᱠᱷᱟ, ᱱᱚᱣᱟ ᱠᱚᱫᱚ ᱢᱚᱡᱽᱵᱩᱛ ᱜᱮ ᱛᱟᱦᱮᱱᱟ, ᱢᱚᱡᱽᱵᱩᱛ ᱮ ᱵᱮᱱᱟᱣᱟᱱᱮ᱾ ᱟᱨ ᱱᱚᱝᱠᱟ ᱰᱤᱡᱤᱴᱟᱞ ᱤᱱᱰᱤᱭᱟ ᱩᱱᱤ ᱢᱮᱱᱮᱫ ᱠᱟᱱᱟ, ᱛᱤᱦᱤᱧ ᱥᱚᱵᱠᱟ ᱥᱟᱛᱷ, ᱥᱚᱵᱠᱟ ᱵᱤᱠᱟᱥ, ᱥᱚᱵᱠᱟ ᱵᱤᱥᱥᱟᱥ, ᱡᱚᱛᱚ ᱦᱚᱲᱟᱜ ᱮ ᱡᱮ ᱵᱤᱠᱟᱥ ᱮ ᱢᱮᱱᱮ ᱜᱚᱴᱟᱭᱮᱫ ᱠᱟᱱ, ᱱᱚᱣᱟ ᱫᱚ ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱟᱦᱟᱸᱭ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱭᱟᱜ ᱠᱟᱛᱷᱟ ᱠᱟᱱᱟ᱾ ᱟᱨ ᱚᱱᱟ ᱠᱟᱛᱷᱟᱭ ᱯᱩᱨᱟᱹᱣ ᱞᱟᱹᱜᱤᱫ ᱜᱮ ᱱᱩᱭᱮ ᱠᱟᱹᱢᱤᱭᱮᱫ ᱠᱟᱱᱟ᱾ ᱢᱟᱱᱮ ᱫᱤᱞᱞᱤ ᱞᱮᱠᱟᱱ ᱡᱟᱭᱜᱟ ᱨᱮ ᱛᱤᱦᱤᱧ ᱡᱮ ᱫᱟᱜ ᱵᱟᱠᱚ ᱧᱟᱢ ᱟᱠᱟᱫ ᱦᱚᱲ, ᱟᱨ ᱱᱚᱣᱟ ᱫᱚ ᱴᱤᱵᱷᱤ ᱪᱮᱱᱮᱞ ᱛᱷᱮᱠᱮ ᱥᱩᱨᱩ ᱠᱚᱨᱮ ᱡᱚᱛᱚ ᱦᱚᱲ ᱠᱚ ᱵᱟᱰᱟᱭᱟ ᱱᱮ᱾ ᱟᱨ ᱚᱱᱟ ᱠᱷᱟᱹᱛᱤᱨ ᱠᱟᱨᱚᱱᱟᱜ ᱛᱮᱜᱮ ᱱᱚᱜᱼᱚᱭ ᱡᱮ ᱵᱤᱵᱷᱤᱱᱱᱚ ᱨᱚᱠᱚᱢ ᱛᱤᱦᱤᱧ ᱡᱮ ᱯᱨᱚᱛᱤᱥᱨᱩᱛᱤ ᱛᱟᱦᱮᱸ ᱠᱟᱱ ᱵᱟᱠᱚ ᱯᱩᱨᱟᱹᱣ ᱫᱟᱲᱮᱭᱟᱜ ᱠᱟᱱ, ᱟᱨ ᱚᱱᱟ ᱯᱨᱚᱛᱤᱥᱨᱩᱛᱤ ᱵᱤᱡᱮᱯᱤ ᱥᱚᱨᱠᱟᱨᱮ ᱟᱡ ᱚᱠᱟᱴᱟᱜ ᱮ ᱢᱮᱱ ᱠᱟᱫᱟ ᱚᱱᱟ ᱠᱟᱛᱷᱟ ᱫᱚᱭ ᱯᱩᱨᱟᱹᱣ ᱜᱮᱭᱟ᱾ ᱵᱟᱵᱟ, ᱩᱱᱤ ᱢᱟ ᱟᱹᱰᱤ ᱠᱚᱡ ᱠᱟᱛᱷᱟ ᱜᱮᱭ ᱞᱟᱹᱭ ᱞᱮᱫᱟ ᱛᱚ᱾ ᱟᱹᱰᱤ ᱠᱟᱛᱷᱟ ᱜᱮᱛᱚᱭ ᱞᱟᱹᱭ ᱞᱮᱫᱟ᱾ ᱚᱱᱟ ᱠᱟᱛᱷᱟ ᱨᱮ ᱟᱡ ᱥᱚᱨᱠᱟᱨᱮ ᱪᱟᱞᱟᱣ ᱮᱫᱟ, ᱛᱤᱦᱤᱧ ᱛᱤᱱᱟᱹᱜ ᱯᱩᱨᱩᱱ ᱟᱠᱟᱫ ᱛᱟᱭᱟ ᱟᱭᱟᱜ, ᱚᱱᱟᱭ ᱱᱤᱛᱚᱜ ᱨᱤᱯᱳᱨᱴ ᱠᱟᱨᱰ ᱮ ᱧᱮᱞ ᱛᱟᱭ ᱢᱟ᱾ ᱱᱚᱣᱟ ᱫᱚ ᱢᱮᱱ ᱛᱮᱱᱟᱜ ᱫᱚ ᱪᱮᱫ ᱦᱚᱸ ᱵᱟᱹᱱᱩᱜ, ᱟᱢ ᱯᱟᱵᱽᱞᱤᱠ ᱠᱚ ᱧᱮᱞ ᱮᱫᱟ᱾ ᱥᱚᱵᱠᱟ ᱥᱟᱛᱷ ᱥᱚᱵᱠᱟ ᱵᱤᱠᱟᱥ, ᱛᱤᱱᱟᱹᱜ ᱥᱚᱵᱠᱟ ᱥᱟᱛᱷ ᱦᱩᱭ ᱠᱟᱱᱟ ᱟᱨ ᱛᱤᱱᱟᱹᱜ ᱥᱚᱵᱠᱟ ᱵᱤᱠᱟᱥ ᱦᱩᱭ ᱠᱟᱱᱟ, ᱱᱚᱣᱟ ᱫᱚ ᱟᱢ ᱯᱟᱵᱽᱞᱤᱠ ᱠᱚ ᱧᱮᱞ ᱮᱫᱟ᱾ ᱮᱵᱟᱨ ᱢᱟᱱᱮ ᱡᱟᱦᱟᱸ ᱟᱵᱚ ᱫᱤᱥᱚᱢ ᱨᱮᱱᱟᱜ ᱡᱟᱦᱟᱸ ᱵᱷᱳᱴ ᱯᱨᱚᱥᱮᱥ ᱵᱟ ᱵᱷᱳᱴ ᱯᱚᱫᱽᱫᱷᱚᱛᱤ, ᱢᱟᱹᱱᱢᱤ ᱟᱹᱰᱤ ᱪᱟᱬ ᱠᱚ ᱦᱤᱲᱤᱧᱟ ᱟᱨ ᱚᱱᱟ ᱯᱨᱚᱛᱤᱥᱨᱩᱛᱤ ᱩᱱᱠᱩ ᱱᱮᱛᱟ ᱠᱚ ᱵᱟᱢ ᱠᱩᱞᱤ ᱫᱟᱲᱮᱭᱟᱭᱟ᱾ ᱱᱤᱛᱚᱜ ᱱᱚᱰᱮ ᱮᱢᱮᱞᱮ ᱜᱚᱢᱠᱮ ᱢᱮᱱᱟᱭᱟ, ᱮᱢᱮᱞᱮ ᱜᱚᱢᱠᱮ ᱟᱡ ᱤᱧ ᱠᱩᱞᱤᱭᱮ ᱠᱟᱱᱟ, ᱟᱡ ᱡᱟᱦᱟᱸ ᱮᱨᱤᱭᱟ ᱨᱮᱱ ᱮᱢᱮᱞᱮ ᱠᱟᱱᱟᱭ, ᱚᱱᱟ ᱮᱨᱤᱭᱟ ᱨᱮᱱ ᱦᱚᱲ ᱠᱚ ᱠᱤ ᱟᱡ ᱰᱟᱭᱨᱮᱠᱴ ᱠᱚ ᱠᱩᱞᱤ ᱫᱟᱲᱮᱭᱟᱭ ᱠᱟᱱᱟ ᱡᱮ, "ᱮᱢᱮᱞᱮ ᱜᱚᱢᱠᱮ, ᱱᱚᱣᱟ ᱪᱮᱫᱟᱜ ᱵᱟᱝ ᱦᱩᱭᱩᱜ ᱠᱟᱱᱟ?" ᱵᱟᱠᱚ ᱠᱩᱞᱤ ᱫᱟᱲᱮᱭᱟᱭᱟ᱾ ᱤᱧ ᱫᱚ ᱟᱸᱡᱚᱢ ᱢᱮ, ᱠᱟᱛᱷᱟ ᱫᱚ ᱦᱮᱸ, ᱜᱚᱢᱠᱮ, ᱦᱤᱡᱩᱜ ᱠᱟᱱᱟ, ᱦᱤᱡᱩᱜ ᱠᱟᱱᱟ ᱜᱚᱢᱠᱮ, ᱟᱢ ᱴᱷᱮᱱ ᱦᱤᱡᱩᱜ ᱠᱟᱱᱟ᱾ ᱦᱮᱸ, ᱪᱚᱱᱰᱤᱪᱚᱨᱚᱱ ᱜᱚᱢᱠᱮ, ᱞᱟᱹᱭ ᱢᱮ᱾ ᱟᱸᱡᱚᱢ ᱞᱮᱢ᱾ ᱜᱚᱢᱠᱮ, ᱟᱢ ᱴᱷᱮᱱ ᱦᱤᱡᱩᱜ ᱠᱟᱱᱟ, ᱟᱢ ᱴᱷᱮᱱ ᱦᱤᱡᱩᱜ ᱠᱟᱱᱟ, ᱱᱚᱣᱟ ᱢᱩᱫᱽᱫᱟ ᱤᱫᱤ ᱠᱟᱛᱮ ᱟᱢ ᱴᱷᱮᱱ ᱦᱤᱡᱩᱜ ᱠᱟᱱᱟ᱾ ᱦᱮᱸ, ᱜᱚᱢᱠᱮ, ᱞᱟᱹᱭ ᱢᱮ᱾ ᱰᱮᱵᱷᱞᱚᱯ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱢᱤᱢᱤᱫ ᱜᱚᱴᱟᱝ ᱮᱢᱮᱞᱮ, ᱢᱤᱢᱤᱫ ᱜᱚᱴᱟᱝ ᱮᱢᱯᱤ ᱡᱩᱫᱤ ᱟᱭᱟᱜ ᱮᱨᱤᱭᱟ ᱨᱮ 5 ᱵᱚᱪᱷᱚᱨ ᱛᱮ ᱟᱹᱰᱤ ᱠᱤᱪᱷᱩᱭ ᱠᱟᱹᱢᱤᱭᱟ, ᱛᱟᱦᱞᱮ ᱱᱤᱛᱚᱜ 80 ᱵᱚᱪᱷᱚᱨ ᱛᱮ ᱱᱚᱣᱟ ᱵᱷᱟᱨᱚᱛ ᱫᱤᱥᱚᱢ ᱨᱮᱫᱚ ᱟᱹᱰᱤ ᱠᱤᱪᱷᱩ ᱠᱟᱹᱢᱤ ᱦᱩᱭ ᱠᱚᱜᱼᱟ᱾ ᱢᱮᱱᱠᱷᱟᱱ ᱱᱤᱛ ᱦᱚᱸ ᱵᱷᱟᱨᱚᱛ ᱫᱤᱥᱚᱢ ᱨᱮ ᱩᱱᱟᱹᱜ ᱠᱟᱹᱢᱤ ᱵᱟᱝ ᱦᱩᱭ ᱠᱟᱱᱟ, 80 ᱫᱤᱥᱚᱢ ᱨᱮᱦᱚᱸ, 80 ᱵᱚᱪᱷᱚᱨ ᱨᱮᱦᱚᱸ᱾ ᱛᱟᱦᱞᱮ ᱱᱚᱣᱟ ᱫᱚ ᱚᱠᱚᱭᱮᱢ ᱠᱩᱞᱤᱭᱮᱭᱟ? ᱮᱠᱟᱞ ᱛᱮᱜᱮ ᱜᱚᱢᱠᱮ, ᱱᱚᱣᱟ ᱠᱟᱛᱷᱟ ᱜᱤᱧ ᱨᱟᱠᱟᱵᱟ᱾ ᱜᱚᱢᱠᱮ ᱡᱩᱭᱮᱞ, ᱜᱚᱢᱠᱮ ᱟᱢ ᱡᱟᱦᱟᱸ ᱨᱮ ᱮᱢᱮᱞᱮ ᱢᱮᱱᱟᱜ ᱟᱠᱟᱫ ᱢᱮᱭᱟ ᱥᱮ ᱮᱢᱯᱤ ᱡᱟᱦᱟᱸᱭ ᱢᱮᱱᱟᱜ ᱟᱠᱟᱫ ᱠᱚᱣᱟ, ᱥᱟᱱᱟᱢ ᱦᱚᱲ ᱡᱟᱦᱟᱸᱭ ᱢᱮᱱᱟᱜ ᱟᱠᱟᱫ ᱠᱚᱣᱟ ᱚᱱᱟ ᱠᱮᱱᱫᱨᱚ ᱨᱮᱱ ᱥᱟᱱᱟᱢ ᱦᱚᱲ ᱠᱤᱱᱛᱩ ᱩᱱᱠᱩᱣᱟᱜ ᱡᱟᱦᱟᱸ ᱠᱩᱠᱞᱤ ᱢᱮᱱᱟᱜ ᱟᱠᱟᱫᱟ, ᱥᱟᱱᱟᱢ ᱦᱚᱲᱟᱜ ᱠᱩᱠᱞᱤ ᱠᱤᱱᱛᱩ ᱟᱯᱮᱭᱟᱜ ᱞᱩᱛᱩᱨ ᱫᱷᱟᱹᱵᱤᱡ ᱫᱚ ᱵᱟᱝ ᱪᱟᱞᱟᱜ ᱠᱟᱱᱟ᱾ ᱡᱟᱦᱟᱸ ᱞᱮᱠᱟᱛᱮ ᱩᱱᱠᱩ ᱠᱚ ᱞᱟᱹᱭ ᱮᱫᱟ ᱡᱮ ᱚᱱᱠᱟ ᱩᱱᱱᱚᱭᱚᱱ ᱫᱚ ᱠᱤᱱᱛᱩ ᱵᱟᱝ ᱦᱩᱭᱩᱜ ᱠᱟᱱᱟ, ᱚᱱᱠᱟ ᱡᱩᱫᱤ ᱩᱱᱱᱚᱭᱚᱱ ᱦᱩᱭ ᱠᱚᱜᱼᱟ ᱮᱱᱠᱷᱟᱱ ᱱᱚᱣᱟ 80 ᱵᱚᱪᱷᱚᱨ ᱨᱮ ᱟᱹᱰᱤᱜᱟᱱ ᱩᱱᱱᱚᱭᱚᱱ ᱜᱮ ᱧᱮᱞ ᱧᱟᱢᱚᱜ ᱠᱟᱱᱟ᱾ ᱱᱚᱣᱟ ᱤᱫᱤ ᱠᱟᱛᱮ ᱪᱮᱫ ᱛᱮᱞᱟᱢ ᱮᱢᱟ ᱜᱚᱢᱠᱮ ᱟᱢ? ᱱᱚᱰᱮ ᱦᱩᱭᱩᱜ ᱠᱟᱱᱟ ᱡᱩᱠᱛᱚ ᱨᱟᱥᱴᱨᱚ ᱯᱚᱨᱤᱠᱟᱴᱷᱟᱢᱳ ᱦᱤᱥᱟᱹᱵ ᱛᱮ ᱠᱟᱹᱢᱤ ᱪᱟᱞᱟᱜ ᱠᱟᱱᱟ᱾ ᱛᱚ ᱡᱩᱠᱛᱚ ᱨᱟᱥᱴᱨᱚ ᱯᱚᱨᱤᱠᱟᱴᱷᱟᱢᱳ ᱦᱤᱥᱟᱹᱵ ᱛᱮ ᱠᱟᱹᱢᱤ ᱪᱟᱞᱟᱜ ᱠᱟᱱᱟ᱾ ᱱᱚᱰᱮ ᱤᱧ ᱡᱟᱦᱟᱸ ᱴᱷᱮᱡ ᱢᱤᱱᱟᱹᱧᱟ, ᱱᱚᱰᱮ ᱫᱚ ᱤᱧ ᱵᱤᱡᱮᱯᱤ ᱠᱷᱚᱡ ᱵᱤᱫᱷᱟᱭᱚᱠ ᱤᱧ ᱡᱤᱛᱠᱟᱹᱨ ᱟᱠᱟᱱᱟ᱾ ᱵᱟᱨ ᱫᱷᱚᱢ ᱨᱮᱱ ᱵᱤᱡᱮᱯᱤ ᱵᱤᱫᱷᱟᱭᱚᱠ ᱠᱟᱹᱱᱟᱹᱧ᱾ ᱠᱤᱱᱛᱩ ᱱᱤᱭᱟᱹ ᱞᱟᱦᱟ ᱨᱮᱦᱚᱸ ᱤᱧ ᱡᱮᱞᱟ ᱯᱚᱨᱤᱥᱚᱫ ᱵᱤᱨᱳᱫᱷᱤ ᱛᱷᱮᱠᱮ ᱥᱩᱨᱩ ᱠᱚᱨᱮ ᱵᱤᱵᱷᱤᱱᱱᱚ ᱯᱳᱥᱴ ᱨᱮᱧ ᱛᱟᱦᱮᱸ ᱠᱟᱱᱟ᱾ ᱟᱸᱡᱚᱢ ᱢᱮ ᱠᱟᱛᱷᱟ, ᱛᱮᱦᱮᱧ ᱡᱮ ᱤᱧ ᱚᱯᱳᱡᱤᱥᱚᱱ ᱞᱤᱰᱟᱨ ᱠᱟᱱ, ᱛᱮᱦᱮᱧ ᱚᱯᱳᱡᱤᱥᱚᱱ ᱞᱤᱰᱟᱨ ᱦᱤᱥᱟᱹᱵ ᱛᱮ ᱪᱮᱫ ᱦᱩᱭᱩᱜᱼᱟ ᱟᱞᱮᱭᱟᱜ? ᱛᱮᱦᱮᱧ ᱡᱟᱦᱟᱸᱭ ᱫᱚ ᱤᱧᱟᱹᱜ ᱵᱤᱫᱷᱟᱱ ᱥᱚᱵᱷᱟ ᱮᱨᱤᱭᱟ ᱨᱮᱱ ᱤᱧ ᱵᱤᱫᱷᱟᱭᱚᱠ ᱠᱟᱹᱱᱟᱹᱧ, ᱟᱭᱤᱱ ᱥᱚᱵᱷᱟ ᱨᱮᱱ ᱢᱤᱫᱴᱮᱱ ᱢᱮᱢᱵᱟᱨ ᱠᱟᱹᱱᱟᱹᱧ, ᱛᱮᱦᱮᱧ ᱫᱚ ᱤᱧ ᱫᱚ ᱱᱚᱰᱮ ᱵᱤᱫᱷᱟᱱ ᱥᱚᱵᱷᱟ ᱮᱨᱤᱭᱟ ᱦᱤᱥᱟᱹᱵ ᱛᱮ ᱵᱟᱨᱭᱟ ᱵᱞᱚᱠ ᱦᱩᱭ ᱫᱟᱲᱮᱭᱟᱜᱼᱟ, ᱯᱮᱭᱟ ᱵᱞᱚᱠ ᱦᱩᱭ ᱫᱟᱲᱮᱭᱟᱜᱼᱟ, ᱢᱤᱫᱴᱮᱡ ᱵᱞᱚᱠ ᱦᱩᱭ ᱫᱟᱲᱮᱭᱟᱜᱼᱟ, ᱱᱚᱰᱮ ᱵᱤᱰᱤᱳ ᱪᱮᱛᱟᱱ ᱨᱮ ᱤᱧᱤᱧ ᱛᱟᱦᱮᱸ ᱫᱟᱲᱮᱭᱟᱜᱼᱟ ᱡᱮ ᱱᱚᱰᱮ ᱫᱚ ᱤᱧ ᱴᱷᱮᱡ ᱪᱮᱭᱟᱨᱢᱮᱱ ᱠᱟᱹᱱᱟᱹᱧ᱾ ᱪᱮᱭᱟᱨᱢᱮᱱ ᱤᱧ ᱦᱩᱭᱩᱜᱼᱟ ᱮᱵᱚᱝ ᱱᱚᱰᱮ ᱟᱭᱥᱤ ᱪᱮᱛᱟᱱ ᱨᱮ ᱤᱧ ᱛᱟᱦᱮᱱᱟ, ᱡᱮ ᱵᱤᱫᱷᱟᱱ ᱥᱚᱵᱷᱟ ᱨᱮ ᱡᱟᱦᱟᱸ ᱟᱞᱮ ᱞᱮ ᱟᱞᱳᱪᱚᱱᱟᱭᱟ, ᱟᱞᱳᱪᱚᱱᱟ ᱠᱟᱛᱮ ᱚᱸᱰᱮ ᱡᱮ ᱯᱟᱥ ᱦᱩᱭᱩᱜᱼᱟ ᱟᱭᱤᱱ ᱥᱚᱵᱷᱟ ᱨᱮ, ᱯᱟᱥ ᱠᱟᱛᱮ ᱚᱠᱟᱴᱟᱜ ᱟᱭᱤᱱ ᱯᱟᱥᱚᱜᱼᱟ, ᱚᱱᱟ ᱟᱭᱤᱱ ᱞᱮᱠᱟᱛᱮ ᱱᱩᱠᱩ ᱱᱚᱰᱮ ᱠᱚ ᱠᱟᱹᱢᱤᱭᱟ ᱱᱟᱭ᱾ ᱠᱤᱱᱛᱩ ᱠᱟᱛᱷᱟ ᱦᱩᱭᱩᱜ ᱠᱟᱱᱟ, ᱱᱚᱰᱮ ᱨᱟᱡᱽᱡᱚ ᱥᱚᱨᱠᱟᱨ ᱟᱹᱱ ᱠᱟᱹᱱᱩᱱ ᱵᱟᱭ ᱢᱟᱱᱟᱣ ᱵᱟᱛᱟᱣᱮᱫ ᱠᱟᱱᱟ᱾ ᱟᱞᱮ ᱫᱚ ᱛᱤᱦᱤᱧ ᱵᱷᱳᱴ ᱨᱮᱞᱮ ᱡᱤᱛᱠᱟᱹᱨ ᱠᱟᱱᱟ, ᱟᱢ ᱫᱚᱢ ᱡᱤᱛᱠᱟᱹᱨ ᱠᱟᱱᱟ, ᱟᱢ ᱫᱚ ᱪᱮᱫ ᱦᱚᱸ ᱵᱟᱢ ᱠᱟᱹᱢᱤ ᱫᱟᱲᱮᱭᱟᱜ ᱱᱟᱭ᱾ ᱟᱢ ᱫᱚ ᱪᱮᱭᱟᱨᱢᱮᱱ ᱫᱚ ᱵᱟᱢ ᱦᱩᱭ ᱫᱟᱲᱮᱭᱟᱜᱼᱟ, ᱟᱢ ᱫᱚ ᱨᱮᱥᱤᱰᱮᱱᱴ ᱥᱟᱨᱴᱤᱯᱷᱤᱠᱮᱴ ᱥᱤᱜᱽᱱᱮᱪᱟᱨ ᱢᱮ ᱟᱨ ᱟᱛᱳ ᱟᱛᱳ ᱫᱟᱬᱟᱱ ᱢᱮ, ᱟᱢᱟᱜ ᱟᱨ ᱪᱮᱫ ᱦᱚᱸ ᱵᱟᱝ ᱦᱩᱭᱩᱜ ᱛᱟᱢᱟ᱾ ᱛᱮᱦᱮᱧ ᱱᱚᱝᱠᱟ ᱯᱚᱨᱤᱥᱛᱷᱤᱛᱤ ᱨᱮ ᱚᱱᱟ ᱜᱚᱱᱚᱛᱚᱱᱛᱨᱚ ᱯᱚᱫᱽᱫᱷᱚᱛᱤ ᱛᱮ ᱚᱠᱟᱴᱟᱜ ᱪᱟᱞᱟᱜ ᱨᱮᱭᱟᱜ ᱠᱟᱛᱷᱟ ᱛᱟᱦᱮᱸ ᱠᱟᱱᱟ, ᱚᱱᱟ ᱜᱚᱱᱚᱛᱚᱱᱛᱨᱚ ᱯᱚᱫᱽᱫᱷᱚᱛᱤ ᱛᱮ ᱱᱚᱰᱮ ᱥᱚᱨᱠᱟᱨ ᱵᱟᱭ ᱪᱟᱞᱟᱣ ᱵᱮᱱᱟᱣᱮᱫ ᱠᱟᱱᱟ᱾ ᱡᱟᱨ ᱡᱚᱱᱱᱮ ᱛᱮᱜᱮ ᱡᱩᱫᱤ ᱟᱢᱮᱢ ᱧᱮᱞᱟ ᱡᱮ ᱵᱤᱫᱷᱟᱱ ᱥᱚᱵᱷᱟ ᱨᱮ ᱟᱢ ᱧᱮᱞᱟ ᱡᱮ ᱯᱤᱮᱥᱤ ᱪᱮᱭᱟᱨᱢᱮᱱ ᱵᱷᱟᱨᱚᱛᱤᱭᱚ ᱡᱚᱱᱚᱛᱟ ᱯᱟᱨᱴᱤ ᱨᱮᱱ ᱛᱮᱦᱮᱧ ᱦᱩᱭ ᱠᱚᱜᱼᱟ, ᱛᱮᱦᱮᱧ ᱵᱷᱟᱨᱚᱛᱤᱭᱚ ᱡᱚᱱᱚᱛᱟ ᱯᱟᱨᱴᱤ ᱨᱮᱱ ᱪᱮᱭᱟᱨᱢᱮᱱ ᱛᱮᱦᱮᱧ ᱵᱟᱝ ᱠᱟᱛᱮ ᱛᱮᱦᱮᱧ ᱴᱤᱮᱢᱥᱤ ᱨᱮᱱ ᱛᱮᱦᱮᱧ ᱪᱮᱭᱟᱨᱢᱮᱱᱮ ᱵᱮᱱᱟᱣ ᱠᱮᱫᱮᱭᱟ᱾ ᱛᱟᱦᱚᱞᱮ ᱯᱤᱮᱥᱥᱤ ᱪᱮᱭᱟᱨᱢᱮᱱ ᱛᱤᱱᱟᱹᱜ ᱠᱳᱴᱤ ᱴᱟᱠᱟ ᱱᱚᱰᱮ ᱨᱤᱱᱟ, ᱛᱤᱱᱟᱹᱜ ᱠᱳᱴᱤ ᱴᱟᱠᱟ ᱱᱚᱰᱮ ᱫᱚᱨᱠᱟᱨᱟ, ᱚᱸᱰᱮ ᱫᱚ ᱯᱤᱮᱥᱥᱤ ᱪᱮᱭᱟᱨᱢᱮᱱ ᱚᱸᱰᱮ ᱢᱤᱴᱤᱝ ᱨᱮ ᱯᱟᱥᱚᱜᱼᱟ᱾ ᱯᱟᱥ ᱠᱟᱛᱮ ᱩᱱᱤ ᱥᱚᱨᱠᱟᱨ ᱥᱟᱶᱛᱮ ᱜᱟᱞᱢᱟᱨᱟᱣ ᱠᱟᱛᱮ ᱵᱤᱥᱥᱚ ᱵᱮᱝᱠ ᱨᱮ ᱨᱤᱱ ᱠᱟᱛᱮ ᱛᱤᱦᱤᱧ ᱠᱤᱱ ᱪᱟᱞᱟᱣᱟ᱾ ᱛᱤᱦᱤᱧ ᱚᱱᱠᱟ ᱜᱮ ᱟᱞᱮ ᱵᱤᱫᱷᱟᱱ ᱥᱚᱵᱷᱟ ᱨᱮᱭᱟᱜ ᱛᱤᱱᱟᱹᱜ ᱰᱷᱮᱨ ᱨᱟᱥᱛᱟ ᱢᱮᱱᱟᱜᱼᱟ, ᱛᱤᱱᱟᱹᱜ ᱰᱷᱮᱨ ᱫᱟᱜ ᱵᱟᱠᱚ ᱧᱟᱢ ᱮᱫᱟ, ᱛᱤᱱᱟᱹᱜ ᱰᱷᱮᱨ ᱟᱭᱥᱤᱰᱤᱮᱥ ᱥᱮᱱᱴᱟᱨ ᱢᱮᱱᱟᱜᱼᱟ, ᱛᱤᱱᱟᱹᱜ ᱰᱷᱮᱨ ᱥᱠᱩᱞ ᱠᱚᱞᱮᱡᱽ ᱢᱮᱱᱟᱜᱼᱟ, ᱴᱷᱤᱠ ᱴᱷᱤᱠ ᱪᱟᱞᱟᱜ ᱠᱟᱱᱟ ᱥᱮ ᱵᱟᱝ, ᱵᱚᱰᱟᱨ ᱰᱮᱵᱷᱞᱚᱯᱢᱮᱱᱴ ᱛᱤᱱᱟᱹᱜ ᱨᱟᱥᱛᱟ ᱢᱮᱱᱟᱜᱼᱟ, ᱚᱱᱟ ᱫᱚ ᱢᱤᱫᱴᱮᱡ ᱰᱤᱮᱢ ᱫᱤᱥᱟᱹ ᱠᱚᱢᱤᱴᱤ ᱢᱤᱴᱤᱝ ᱮ ᱦᱚᱦᱚᱭᱟ᱾ ᱫᱤᱥᱟ ᱠᱚᱢᱤᱴᱤ ᱢᱤᱴᱤᱝ ᱦᱚᱦᱚ ᱠᱟᱛᱮ ᱛᱤᱱᱟᱹᱜ ᱨᱟᱥᱛᱟ ᱥᱟᱵᱚᱜᱚᱜᱼᱟ, ᱛᱤᱱᱟᱹᱜ ᱥᱟᱥᱛᱷᱚ ᱠᱮᱱᱫᱨᱚ, ᱛᱤᱱᱟᱹᱜ ᱟᱭᱥᱤᱰᱤᱮᱥ ᱱᱚᱛᱩᱱ, ᱛᱤᱱᱟᱹᱜ ᱯᱨᱟᱭᱢᱟᱨᱤ ᱥᱠᱩᱞ ᱟᱨ ᱛᱤᱱᱟᱹᱜ ᱡᱟᱭᱜᱟ ᱨᱮ ᱥᱠᱩᱞ ᱴᱤᱥᱠᱩᱞ ᱦᱩᱭᱩᱜ ᱠᱟᱱᱟ ᱥᱮ ᱵᱟᱝ, ᱱᱚᱣᱟ ᱵᱟᱜᱟᱣ ᱛᱮ ᱫᱤᱥᱟ ᱢᱤᱴᱤᱝ ᱰᱤᱮᱢ ᱮ ᱦᱚᱦᱚᱭᱟ᱾ ᱱᱚᱰᱮ ᱫᱤᱥᱟ ᱢᱤᱴᱤᱝ ᱤᱱᱟᱹᱜ ᱥᱟᱞ ᱴᱤᱮᱢᱥᱤ ᱡᱮᱫᱤᱱ ᱠᱚ ᱦᱮᱡ ᱠᱟᱱᱟ, ᱢᱤᱫᱴᱮᱡ ᱫᱤᱥᱟ ᱢᱤᱴᱤᱝ ᱦᱚᱸ ᱵᱟᱝ ᱦᱩᱭ ᱠᱟᱱᱟ᱾ ᱠᱤᱱᱛᱩ ᱚᱸᱰᱮ ᱨᱤᱡᱩᱞᱩᱥᱚᱱ ᱮᱠᱥᱚᱱ ᱯᱞᱟᱱ ᱨᱮ ᱪᱤᱠᱟᱛᱮ ᱟᱢ ᱠᱷᱟᱛᱟ ᱨᱮᱢ ᱨᱟᱠᱟᱵᱟ? ᱚᱸᱰᱮ ᱨᱟᱠᱟᱵ ᱨᱮᱭᱟᱜ ᱡᱟᱭᱜᱟ ᱵᱟᱹᱱᱩᱜ ᱟᱹᱱᱤᱡ᱾ ᱛᱮᱦᱮᱧ ᱚᱸᱰᱮ ᱮᱠᱥᱚᱱ ᱯᱞᱟᱱ ᱨᱮ ᱡᱚᱠᱷᱚᱱ ᱡᱟᱭᱜᱟ ᱨᱮ ᱟᱞᱮ ᱡᱚᱠᱷᱚᱱ ᱞᱮ ᱮᱢ ᱫᱟᱲᱮ ᱠᱮᱭᱟ, ᱰᱟᱦᱟᱨ ᱡᱚᱠᱷᱚᱱ ᱟᱞᱮ ᱞᱮ ᱮᱢ ᱫᱟᱲᱮ ᱠᱮᱭᱟ, ᱫᱟᱜ ᱨᱮᱭᱟᱜ ᱥᱚᱢᱚᱥᱥᱟ ᱟᱞᱮ ᱡᱚᱠᱷᱚᱱ ᱞᱮ ᱮᱢ ᱫᱟᱲᱮ ᱠᱮᱭᱟ, ᱨᱟᱡᱽᱡᱚ ᱛᱮ ᱰᱤᱮᱢ ᱠᱷᱟᱛᱟᱭ ᱠᱩᱞᱟ, ᱟᱞᱮ ᱠᱮᱱᱫᱨᱚ ᱨᱮᱱ ᱢᱚᱱᱛᱨᱤ ᱥᱟᱶᱛᱮ ᱜᱟᱞᱢᱟᱨᱟᱣ ᱠᱟᱛᱮ ᱴᱟᱠᱟ ᱟᱞᱮ ᱞᱮ ᱟᱹᱜᱩ ᱠᱮᱭᱟ᱾ ᱵᱚᱨᱟᱫ ᱫᱚ ᱯᱷᱟᱥᱴ ᱠᱟᱛᱷᱟ ᱫᱚ ᱱᱚᱣᱟ ᱠᱟᱱᱟ᱾ ᱠᱤᱱᱛᱩ ᱵᱤᱫᱷᱟᱭᱚᱠ ᱡᱚᱱᱚᱯᱨᱚᱛᱤᱱᱤᱫᱷᱤ ᱫᱚ ᱪᱮᱫ ᱠᱟᱱᱟ? ᱡᱚᱱᱚᱯᱨᱚᱛᱤᱱᱤᱫᱷᱤ ᱠᱤ ᱴᱟᱠᱟᱭ ᱵᱮᱱᱟᱣᱟ? ᱴᱟᱠᱟ ᱫᱚ ᱵᱟᱭ ᱵᱮᱱᱟᱣᱟ᱾ ᱠᱟᱨᱚᱱ ᱠᱟᱛᱷᱟ ᱫᱚ ᱦᱩᱭᱩᱜ ᱠᱟᱱᱟ, ᱟᱢ ᱢᱤᱴᱤᱝ ᱨᱮᱡᱩᱞᱩᱥᱚᱱ ᱦᱚᱦᱚ ᱠᱟᱛᱮ ᱚᱸᱰᱮ ᱛᱟᱹᱞᱤᱠᱟ ᱵᱷᱩᱠᱛᱚ ᱦᱩᱭᱩᱜ ᱛᱟᱢᱟ, ᱚᱠᱟᱴᱟᱜ 1 ᱱᱟᱢᱵᱟᱨ, 2 ᱱᱟᱢᱵᱟᱨ, 3 ᱱᱟᱢᱵᱟᱨ, 4 ᱱᱟᱢᱵᱟᱨ, 5 ᱱᱟᱢᱵᱟᱨ ᱚᱵᱫᱤ ᱟᱢ ᱰᱟᱦᱟᱨ ᱫᱚᱦᱚᱭ ᱦᱩᱭᱩᱜ ᱛᱟᱢᱟ᱾ ᱚᱱᱟ ᱦᱤᱥᱟᱹᱵ ᱞᱮᱠᱟ ᱛᱮᱜᱮ ᱟᱢᱟᱜ ᱫᱚ ᱠᱟᱹᱢᱤ ᱫᱚ ᱦᱩᱭᱩᱜᱼᱟ ᱱᱟᱭ᱾ ᱛᱟᱦᱞᱮ ᱱᱚᱰᱮ ᱡᱮ ᱟᱞᱮ ᱢᱟᱞᱫᱟ ᱨᱮ ᱡᱮ 12ᱴᱤ ᱵᱤᱫᱷᱟᱭᱚᱠ ᱢᱮᱱᱟᱜ ᱞᱮᱭᱟ ᱮᱵᱚᱝ ᱵᱟᱨᱭᱟ ᱮᱢᱯᱤ ᱢᱮᱱᱟᱜ ᱞᱮᱭᱟ, ᱮᱢᱯᱤ ᱢᱮᱱᱟᱜ ᱠᱤᱱᱟᱹ, ᱮᱵᱚᱝ ᱱᱚᱰᱮ ᱢᱤᱫᱴᱮᱡ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱛᱟᱦᱮᱱᱟ, ᱱᱩᱠᱩ ᱠᱚ ᱛᱟᱦᱮᱱᱟ ᱫᱤᱥᱟ ᱢᱤᱴᱤᱝ ᱨᱮᱫᱚ᱾ ᱠᱤᱱᱛᱩ ᱰᱤᱮᱢ ᱟᱭ ᱛᱨᱤᱱᱚᱢᱩᱞ ᱨᱮᱱ ᱛᱮᱦᱮᱧ ᱢᱤᱫ ᱫᱤᱱ ᱦᱚᱸ ᱢᱤᱴᱤᱝ ᱵᱟᱭ ᱦᱚᱦᱚ ᱞᱮᱫᱟ᱾ ᱠᱤᱱᱛᱩ ᱟᱢ ᱪᱮᱫ ᱥᱚᱢᱚᱥᱥᱟᱢ ᱞᱟᱹᱭ ᱛᱮᱢ ᱥᱚᱢᱚᱥᱥᱟᱢ ᱥᱚᱢᱟᱫᱷᱟᱱᱟ? ᱵᱟᱝ ᱫᱚ ᱱᱚᱰᱮ ᱟᱭᱥᱤᱰᱤᱮᱥ ᱫᱤᱫᱤᱢᱩᱱᱤᱭᱟᱜ ᱨᱮᱠᱚᱨᱰ ᱦᱩᱭᱩᱜ, ᱵᱟᱝ ᱫᱚ ᱱᱚᱰᱮ ᱦᱮᱞᱯᱟᱨᱟᱜ ᱨᱮᱠᱚᱨᱰ ᱦᱩᱭᱩᱜ, ᱵᱟᱝ ᱫᱚ ᱱᱚᱰᱮ ᱵᱞᱚᱠ ᱪᱮᱫ ᱞᱮᱠᱟ ᱪᱟᱞᱟᱜ ᱠᱟᱱ, ᱵᱟᱝ ᱫᱚ ᱱᱚᱰᱮ ᱥᱤᱵᱤ ᱯᱩᱞᱤᱥ ᱪᱮᱠᱟ ᱛᱮᱠᱚ ᱨᱮᱠᱨᱩᱴᱚᱜ ᱠᱟᱱ, ᱵᱟᱝ ᱫᱚ ᱱᱚᱰᱮ ᱵᱷᱳᱴ ᱵᱷᱳᱴᱤ ᱛᱮ ᱛᱮᱦᱮᱧ ᱠᱚ ᱪᱟᱞᱟᱜ ᱠᱟᱱᱟ, ᱚᱠᱚᱭ ᱯᱟᱨᱢᱤᱥᱚᱱ᱾ ᱯᱚᱞᱤᱴᱤᱠᱮᱞ ᱫᱚ ᱵᱟᱝ, ᱯᱚᱞᱤᱴᱤᱠᱮᱞ ᱣᱟᱞᱟ ᱰᱟᱭᱨᱮᱠᱴ ᱟᱢ ᱫᱚ ᱩᱱᱤ ᱦᱤᱴ ᱜᱚᱫ ᱠᱟᱭ ᱢᱮ ᱡᱮ ᱱᱩᱭ ᱱᱩᱱᱟᱹᱜ ᱴᱟᱠᱟᱭ ᱢᱟᱨᱟᱣ ᱟᱠᱟᱫᱟ᱾ ᱵᱮᱥ, ᱟᱢ ᱯᱟᱵᱽᱞᱤᱠ ᱠᱚ ᱪᱮᱠᱟᱭᱟ? ᱚᱱᱟ ᱠᱚ ᱡᱚᱢᱟ᱾ ᱡᱮ ᱦᱮᱸ, ᱥᱟᱹᱨᱤᱜᱮ ᱱᱩᱭ ᱱᱩᱱᱟᱹᱜ ᱠᱳᱴᱤ ᱴᱟᱠᱟᱭ ᱢᱟᱨᱟᱣ ᱠᱟᱫᱟ, ᱦᱮᱸ, ᱥᱤᱥ ᱢᱚᱦᱚᱞ ᱨᱮ ᱮᱠᱫᱚᱢ ᱥᱚᱱᱟ ᱨᱮᱱᱟᱜ ᱩᱢᱩᱠ ᱢᱮᱱᱟᱜᱼᱟ, ᱥᱚᱱᱟ ᱨᱮᱱᱟᱜ ᱛᱩᱢᱩᱠ ᱢᱮᱱᱟᱜᱼᱟ᱾ ᱟᱪᱪᱷᱟ, ᱡᱩᱫᱤ ᱢᱟᱱᱮ ᱡᱮᱦᱮᱛᱩ ᱠᱮᱱᱫᱨᱚ ᱥᱚᱨᱠᱟᱨ ᱢᱤᱫᱴᱮᱱ ᱟᱞᱟᱫᱟ ᱥᱚᱨᱠᱟᱨ, ᱩᱱᱤ ᱢᱤᱫᱴᱟᱝ ᱜᱮ ᱤᱭᱟᱹᱭ ᱦᱟᱛᱟᱣ ᱫᱟᱲᱮ ᱠᱮᱭᱟ, ᱥᱴᱮᱯ ᱮ ᱦᱟᱛᱟᱣ ᱫᱟᱲᱮ ᱠᱮᱭᱟ ᱡᱮ ᱡᱮᱠᱳᱱᱳ ᱢᱚᱱᱛᱨᱤ ᱵᱟ ᱡᱮᱠᱳᱱᱳ ᱢᱟᱱᱮ ᱡᱚᱱᱚᱯᱨᱚᱛᱤᱱᱤᱫᱷᱤ, ᱱᱩᱠᱩ ᱞᱟᱹᱜᱤᱫ ᱫᱚ ᱚᱱᱟ ᱱᱤᱨᱫᱤᱥᱴᱚ ᱥᱚᱨᱠᱟᱨᱤ ᱟᱵᱟᱥ ᱜᱮ ᱛᱟᱦᱮᱱᱟ᱾ ᱥᱚᱨᱠᱟᱨᱤ, ᱟᱢ ᱡᱚᱛᱚ ᱫᱤᱱᱮᱢ ᱛᱟᱦᱮᱱᱟ ᱥᱚᱨᱠᱟᱨᱤ ᱟᱵᱟᱥ ᱨᱮ ᱛᱟᱦᱮᱱ ᱢᱮ, ᱡᱚᱠᱷᱚᱱ ᱟᱢᱟᱜ ᱢᱮᱭᱟᱫ ᱪᱟᱵᱟᱜ ᱛᱟᱢᱟ ᱟᱢ ᱥᱚᱨᱠᱟᱨᱤ ᱟᱵᱟᱥ ᱟᱲᱟᱜ ᱠᱟᱜ ᱢᱮ᱾ ᱱᱚᱣᱟ ᱞᱮᱠᱷᱟᱱ ᱠᱳᱱᱳ ᱯᱨᱚᱵᱞᱮᱢ ᱵᱟᱝ ᱛᱟᱦᱮᱸ ᱠᱟᱱᱟ᱾ ᱮᱵᱚᱝ ᱚᱱᱮ ᱡᱮ ᱵᱟᱝ ᱦᱩᱭᱩᱜ ᱠᱟᱱᱟ ᱟᱨ ᱱᱤᱛᱮ ᱢᱮᱱᱫᱟ ᱱᱚᱣᱟᱭ ᱠᱚᱨᱟᱣ ᱠᱟᱫᱟ, ᱮᱵᱟᱨ ᱚᱨᱵᱤᱱᱫ ᱠᱮᱡᱨᱤᱣᱟᱞ ᱡᱮ ᱦᱤᱞᱳᱜ ᱜᱟᱯᱟ ᱦᱟᱸᱜ ᱦᱚᱭᱛᱳ ᱱᱤᱭᱟᱹ ᱛᱤᱦᱤᱧ ᱜᱮ, ᱛᱤᱦᱤᱧ ᱠᱷᱚᱱ ᱢᱟ ᱩᱱᱤ ᱢᱟ ᱵᱟᱹᱱᱩᱭ ᱜᱮᱭᱟ ᱮᱢᱱᱤ ᱪᱤᱯ ᱢᱤᱱᱤᱥᱴᱟᱨ, ᱛᱟᱦᱞᱮ ᱵᱟᱹᱱᱩᱭᱟ, ᱛᱟᱦᱞᱮ ᱚᱱᱟ ᱚᱲᱟᱜ ᱫᱚᱭ ᱟᱲᱟᱜ ᱜᱤᱰᱤ ᱠᱟᱜᱼᱟ ᱥᱮᱭ ᱫᱚᱦᱚ ᱠᱟᱜᱼᱟ? ᱠᱚᱥᱪᱮᱱ ᱫᱚ ᱱᱚᱰᱮ᱾ ᱮᱱᱠᱷᱟᱱ ᱚᱱᱟ ᱢᱟ ᱟᱭᱟᱜ ᱚᱲᱟᱜ ᱢᱟ, ᱟᱭᱟᱜ ᱯᱟᱨᱥᱚᱱᱟᱞ ᱚᱲᱟᱜ ᱢᱟ ᱵᱟᱝ ᱠᱟᱱ ᱛᱟᱭ ᱡᱮ ᱤᱧ ᱱᱚᱰᱮ ᱯᱟᱨᱥᱚᱱᱟᱞᱤ ᱚᱲᱟᱜ ᱠᱟᱣᱱᱟ, ᱤᱧ ᱢᱟ ᱪᱤᱯ ᱢᱤᱱᱤᱥᱴᱟᱨ ᱞᱮᱠᱟ ᱠᱟᱛᱮᱧ ᱚᱲᱟᱜ ᱠᱟᱣᱱᱟ᱾ ᱛᱟᱦᱞᱮ ᱪᱤᱯ ᱢᱤᱱᱤᱥᱴᱟᱨ ᱯᱳᱥᱴ ᱪᱟᱵᱟᱜ ᱛᱤᱧᱟ, ᱛᱟᱦᱞᱮ ᱚᱱᱟ ᱚᱲᱟᱜ ᱤᱧ ᱢᱩᱪᱟᱹᱫ ᱠᱩᱠᱞᱤᱧ ᱫᱚᱦᱚᱭᱟ, ᱚᱠᱛᱚ ᱡᱟᱹᱥᱛᱤ ᱵᱟᱹᱱᱩᱜ ᱠᱟᱫᱟ, ᱢᱩᱪᱟᱹᱫ ᱠᱩᱠᱞᱤ ᱡᱩᱣᱮᱞ ᱢᱩᱨᱢᱩ ᱜᱚᱢᱠᱮ ᱴᱷᱮᱱᱤᱧ ᱫᱚᱦᱚᱭᱟ᱾ ᱮᱱᱠᱷᱟᱱ ᱱᱚᱜᱼᱚᱭ ᱡᱮ ᱞᱟᱹᱭ ᱫᱟᱠᱚ ᱥᱚᱨᱠᱟᱨᱤ ᱡᱟᱭᱜᱟ ᱨᱮ ᱟᱲᱟᱜ ᱠᱟᱛᱮ ᱠᱤᱱᱛᱩ ᱚᱸᱰᱮ ᱚᱲᱟᱜ ᱮ ᱵᱮᱱᱟᱣ ᱠᱟᱫᱟᱭ, ᱟᱨ ᱚᱸᱰᱮ ᱛᱤᱱᱟᱹᱜ ᱜᱟᱱ ᱵᱤᱞᱟᱥ ᱵᱚᱦᱩᱞ ᱢᱮᱱᱟᱜ ᱠᱟᱫᱟ, ᱚᱱᱟ ᱠᱤ ᱥᱟᱱᱟᱢ ᱦᱚᱲ ᱠᱚ ᱧᱮᱞ ᱠᱟᱫᱟ? ᱱᱚᱝᱠᱟ ᱢᱤᱫᱴᱟᱝ ᱠᱟᱛᱷᱟ ᱠᱤᱱᱛᱩᱭ ᱞᱟᱹᱭ ᱫᱟᱭ ᱪᱚᱱᱰᱤᱪᱚᱨᱚᱱ ᱜᱚᱢᱠᱮ᱾ ᱱᱚᱣᱟ ᱠᱚ ᱵᱟᱵᱚᱫ ᱛᱮ ᱟᱨ ᱟᱯᱮ ᱡᱩᱫᱤ ᱵᱤᱡᱮᱯᱤ ᱱᱟᱣᱟ ᱛᱮ ᱥᱚᱨᱠᱟᱨ ᱠᱚ ᱛᱮᱭᱟᱨᱟ ᱫᱤᱞᱞᱤ ᱨᱮ, ᱮᱱᱠᱷᱟᱱ ᱪᱮᱫ ᱪᱮᱫ ᱰᱮᱵᱷᱞᱚᱯᱢᱮᱱᱴ ᱨᱮᱱᱟᱜ ᱠᱟᱹᱢᱤ ᱦᱚᱨᱟ ᱯᱮ ᱠᱚᱨᱟᱣᱟ? ᱟᱨ ᱱᱚᱣᱟ ᱠᱚ ᱡᱟᱦᱟᱸ ᱟᱨᱳᱯ ᱠᱚ ᱞᱟᱜᱟᱣ ᱠᱟᱫᱟ ᱪᱚᱱᱰᱤᱪᱚᱨᱚᱱ ᱜᱚᱢᱠᱮ ᱡᱟᱦᱟᱸᱴᱟᱜ ᱞᱟᱹᱭ ᱠᱮᱫᱟᱭ, ᱱᱚᱣᱟ ᱨᱮᱱᱟᱜ ᱛᱮᱞᱟ ᱠᱚ ᱪᱮᱫ ᱮᱢ ᱮᱢᱟ ᱜᱚᱢᱠᱮ? ᱢᱩᱪᱟᱹᱫ ᱠᱩᱠᱞᱤ ᱟᱢ ᱴᱷᱮᱱ᱾ ᱱᱚᱰᱮ ᱢᱤᱫᱴᱮᱡ ᱯᱷᱟᱥᱴ ᱦᱩᱭᱩᱜ ᱠᱟᱱᱟ, ᱡᱟᱦᱟᱸ ᱫᱚ ᱟᱞᱮ ᱡᱟᱦᱟᱸᱭ ᱜᱮ ᱛᱤᱦᱤᱧ ᱡᱟᱦᱟᱸ ᱡᱟᱭᱜᱟ ᱨᱮᱜᱮ ᱡᱟᱦᱟᱸᱴᱟᱜ ᱯᱚᱞᱤᱴᱤᱠᱮᱞ ᱜᱮ ᱠᱚᱨᱟᱣ ᱦᱚᱪᱚᱱᱟᱜ ᱜᱮ, ᱡᱚᱠᱷᱚᱱ ᱯᱷᱟᱥᱴ ᱱᱚᱢᱤᱱᱮᱥᱚᱱ ᱯᱷᱟᱭᱤᱞ ᱡᱚᱠᱷᱚᱱ ᱦᱩᱭᱩᱜᱼᱟ, ᱚᱸᱰᱮ ᱫᱚ ᱟᱡ ᱛᱤᱱᱟᱹᱜ ᱵᱮᱝᱠ ᱮᱠᱟᱣᱩᱱᱴ ᱛᱟᱦᱮᱱ ᱛᱟᱭᱟ, ᱛᱤᱱᱟᱹᱜ ᱥᱚᱱᱟ ᱛᱟᱦᱮᱱ ᱛᱟᱭᱟ, ᱛᱤᱱᱟᱹᱜ ᱥᱚᱢᱯᱚᱛᱤ ᱢᱮᱱᱟᱜ ᱛᱟᱭᱟ, ᱛᱤᱱᱟᱹᱜ ᱦᱚᱲ ᱦᱮᱱᱟᱜ ᱠᱚᱣᱟ, ᱡᱮ ᱩᱱᱤᱭᱟᱜ ᱴᱟᱠᱟ ᱛᱤᱱᱟᱹᱜ ᱢᱮᱱᱟᱜᱼᱟ, ᱛᱤᱱᱟᱹᱜ ᱜᱤᱫᱽᱨᱟᱹ ᱯᱤᱫᱽᱨᱟᱹ ᱦᱮᱱᱟᱜ ᱠᱚ ᱛᱟᱭᱟ, ᱚᱲᱟᱜ ᱫᱩᱣᱟᱹᱨ ᱛᱤᱱᱟᱹᱜ ᱞᱟᱠᱷ ᱴᱟᱠᱟ ᱨᱮᱭᱟᱜ ᱦᱮᱱᱟᱜ, ᱡᱚᱛᱚ ᱡᱚᱢᱟ ᱦᱩᱭᱩᱜ ᱠᱟᱱ ᱛᱟᱭᱟ᱾ ᱟᱨ ᱚᱸᱰᱮ ᱡᱚᱢᱟ ᱦᱩᱭᱩᱜ ᱠᱟᱱ ᱛᱟᱭᱟ, ᱛᱟᱨᱯᱚᱨᱮ ᱜᱮ ᱩᱱᱤ ᱫᱚ ᱱᱚᱢᱤᱱᱮᱥᱚᱱ ᱯᱷᱟᱭᱤᱞ ᱠᱟᱛᱮ ᱩᱱᱤ ᱠᱤᱱᱛᱩ ᱤᱞᱮᱠᱥᱚᱱ ᱨᱮ ᱞᱟᱹᱲᱦᱟᱹᱭ ᱠᱟᱱᱟ᱾ ᱛᱟᱦᱚᱞᱮ ᱡᱮ ᱩᱱᱤ ᱡᱮ ᱢᱤᱫᱴᱮᱡ ᱵᱤᱥᱟᱞ ᱢᱤᱫᱴᱮᱡ ᱟᱹᱰᱤ ᱢᱟᱨᱟᱝ ᱡᱟᱭᱜᱟ ᱨᱮ ᱩᱱᱤ ᱚᱲᱟᱜ ᱮ ᱵᱮᱱᱟᱣ ᱠᱮᱫᱟ, ᱡᱚᱠᱷᱚᱱ ᱚᱲᱟᱜ ᱮ ᱵᱮᱱᱟᱣ ᱫᱟ, ᱚᱸᱰᱮ ᱡᱮ ᱱᱚᱜᱼᱚᱭ ᱡᱮ ᱚᱸᱰᱮ ᱫᱚ ᱢᱤᱫᱴᱮᱡ ᱮᱥᱴᱤᱢᱮᱴ ᱞᱟᱜᱟᱜᱼᱟ, ᱡᱟᱦᱟᱸᱭ ᱫᱚ ᱤᱧᱡᱤᱱᱤᱭᱟᱨ ᱠᱟᱱᱟᱭ, ᱚᱸᱰᱮ ᱡᱟᱭᱜᱟ ᱪᱮᱫ ᱞᱮᱠᱟᱱᱟᱜ ᱠᱟᱱᱟ, ᱡᱟᱭᱜᱟ ᱨᱮ ᱮᱥᱴᱤᱢᱮᱴ ᱮ ᱵᱮᱱᱟᱣᱟ, ᱮᱥᱴᱤᱢᱮᱴ ᱵᱮᱱᱟᱣ ᱠᱟᱛᱮ ᱚᱸᱰᱮ ᱡᱚᱛᱚ ᱠᱤᱪᱷᱩ ᱤᱭᱟᱹ ᱦᱩᱭᱩᱜᱼᱟ, ᱢᱟᱯ ᱡᱳᱠ ᱦᱩᱭᱩᱜᱼᱟ, ᱛᱟᱨᱯᱚᱨᱮ ᱯᱟᱥ ᱦᱩᱭᱩᱜᱼᱟ, ᱛᱟᱨᱯᱚᱨᱮ ᱯᱳᱣᱨᱚᱥᱚᱵᱷᱟ ᱨᱮ ᱯᱟᱥᱚᱜᱼᱟ᱾ ᱵᱤᱡᱮᱯᱤ ᱡᱤᱛᱠᱟᱹᱨ ᱞᱮᱠᱷᱟᱱ ᱪᱮᱫ ᱪᱮᱫ ᱰᱮᱵᱷᱞᱚᱯᱢᱮᱱᱴ ᱨᱮᱱᱟᱜ ᱠᱟᱹᱢᱤ ᱦᱚᱨᱟ ᱠᱚ ᱦᱩᱭᱩᱜᱼᱟ? ᱚᱱᱟ ᱜᱚᱢᱠᱮ, ᱚᱱᱟ ᱢᱩᱪᱟᱹᱫ ᱠᱩᱠᱞᱤ ᱟᱢ ᱴᱷᱮᱱ, ᱵᱤᱡᱮᱯᱤ ᱡᱩᱫᱤ ᱥᱚᱨᱠᱟᱨ ᱨᱮᱠᱚ ᱦᱤᱡᱩᱜᱼᱟ, ᱪᱮᱫ ᱪᱮᱫ ᱠᱟᱹᱢᱤ ᱠᱚ ᱠᱚᱨᱟᱣᱟ ᱠᱚ? ᱱᱚᱜᱼᱚᱭ ᱡᱮ ᱱᱤᱱᱟᱹᱜ ᱠᱳᱴᱤ ᱠᱳᱴᱤ ᱴᱟᱠᱟ ᱨᱮᱭᱟᱜ ᱚᱲᱟᱜ ᱡᱮ ᱵᱮᱱᱟᱣ ᱠᱮᱫ, ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱨ ᱟᱢᱟᱜ ᱠᱟᱛᱷᱟ ᱦᱚᱸ ᱵᱟᱝ ᱠᱟᱱᱟ᱾ ᱜᱚᱢᱠᱮ, ᱚᱠᱛᱚ ᱠᱚᱢ ᱜᱮᱭᱟ᱾ ᱢᱩᱪᱟᱹᱫ ᱞᱟᱥᱴ ᱠᱩᱠᱞᱤ, 1 ᱢᱤᱱᱤᱴ ᱵᱷᱤᱛᱤᱨ ᱛᱮ ᱞᱟᱹᱭ ᱢᱮ ᱡᱮ ᱵᱤᱡᱮᱯᱤ ᱥᱚᱨᱠᱟᱨ ᱨᱮᱠᱚ ᱦᱮᱡ ᱞᱮᱠᱷᱟᱱ ᱪᱮᱫ ᱪᱮᱫ ᱰᱮᱵᱷᱞᱚᱯᱢᱮᱱᱴ ᱠᱟᱹᱢᱤ ᱦᱚᱨᱟ ᱦᱩᱭᱩᱜᱼᱟ? ᱚᱠᱛᱚ ᱡᱟᱹᱥᱛᱤ ᱵᱟᱹᱱᱩᱜ ᱠᱟᱫᱟ ᱜᱚᱢᱠᱮ᱾ ᱵᱷᱟᱨᱚᱛᱤᱭᱚ ᱡᱚᱱᱚᱛᱟ ᱯᱟᱨᱴᱤ ᱠᱷᱚᱢᱚᱛᱟ ᱨᱮ ᱦᱤᱡᱩᱜᱚᱜᱼᱟ, ᱥᱚᱨᱠᱟᱨ ᱨᱮ ᱫᱩᱲᱩᱵᱚᱜᱼᱟ, ᱢᱩᱠᱷᱭᱚᱢᱚᱱᱛᱨᱤ ᱡᱚᱠᱷᱚᱱᱮ ᱦᱩᱭᱩᱜᱚᱜᱼᱟ, ᱛᱚᱠᱷᱚᱱ ᱡᱮᱴᱟ ᱟᱵᱚ ᱵᱚ ᱵᱟᱰᱟᱭᱟ ᱡᱮ ᱫᱤᱞᱞᱤ ᱥᱚᱨᱠᱟᱨ, ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱥᱚᱨᱠᱟᱨ ᱚᱠᱟᱴᱟᱜ ᱫᱚ ᱫᱤᱞᱞᱤ ᱜᱩᱫᱤ ᱨᱮᱭ ᱫᱩᱲᱩᱵᱚᱜᱼᱟ, ᱮᱵᱚᱝ ᱱᱤᱛ ᱦᱚᱸ ᱠᱮᱱᱫᱨᱚ ᱥᱚᱨᱠᱟᱨ ᱫᱤᱞᱞᱤ ᱨᱮ ᱯᱨᱚᱫᱷᱟᱱ ᱢᱚᱱᱛᱨᱤ ᱢᱮᱱᱟᱭᱟ, ᱡᱮ ᱰᱚᱵᱚᱞ ᱤᱧᱡᱤᱱ ᱨᱮᱱ ᱥᱚᱨᱠᱟᱨ ᱡᱚᱠᱷᱚᱱ ᱠᱤᱱ ᱵᱮᱱᱟᱜᱼᱟ, ᱫᱤᱞᱞᱤ ᱨᱮ ᱱᱤᱥᱪᱚᱭ ᱯᱚᱨᱤᱵᱚᱨᱛᱚᱱ ᱦᱩᱭᱩᱜᱼᱟ᱾ ᱱᱤᱛ ᱟᱢᱮᱢ ᱧᱮᱞ ᱟᱠᱟᱫ ᱱᱚᱣᱟ ᱯᱚᱨᱤᱵᱚᱨᱛᱚᱱ, ᱟᱨ ᱛᱟᱭᱚᱢ ᱫᱟᱨᱟᱢ ᱱᱩᱭ 5 ᱵᱚᱪᱷᱚᱨᱮ ᱪᱟᱞᱟᱣ ᱵᱷᱤᱛᱨᱤ ᱨᱮ ᱱᱚᱣᱟ ᱱᱤᱥᱪᱚᱭ ᱯᱚᱨᱤᱵᱚᱨᱛᱚᱱ ᱧᱮᱞᱟ, ᱱᱤᱥᱪᱚᱭ ᱦᱚᱲᱟᱜ ᱠᱟᱹᱢᱤ ᱦᱩᱭᱩᱜᱼᱟ᱾ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ ᱜᱚᱢᱠᱮ, ᱚᱠᱛᱚ ᱦᱚᱸ ᱢᱩᱪᱟᱹᱫ ᱟᱠᱟᱱᱟ᱾ ᱟᱹᱰᱤ ᱟᱭᱢᱟ ᱥᱟᱨᱦᱟᱣ᱾ ᱵᱟᱱᱟ ᱦᱚᱲ ᱜᱮ ᱟᱹᱰᱤ ᱟᱭᱢᱟ ᱥᱟᱨᱦᱟᱣ, ᱡᱩᱣᱟᱹᱞ ᱢᱩᱨᱢᱩ ᱜᱚᱢᱠᱮ, ᱪᱚᱱᱰᱤ ᱪᱚᱨᱚᱱ ᱠᱤᱥᱠᱩ ᱜᱚᱢᱠᱮ, ᱵᱟᱱᱟ ᱦᱚᱲ ᱠᱤᱱ ᱡᱚᱯᱲᱟᱣ ᱞᱮᱱᱟ ᱤᱧ ᱥᱟᱞᱟᱜ᱾ ᱟᱹᱰᱤ ᱟᱭᱢᱟ ᱥᱟᱨᱦᱟᱣ ᱜᱚᱢᱠᱮ, ᱢᱤᱫ ᱫᱚ ᱵᱤᱡᱮᱯᱤ ᱠᱷᱚᱱ, ᱢᱤᱫ ᱫᱚ ᱟᱢ ᱟᱫᱢᱤ ᱯᱟᱨᱴᱤ ᱠᱷᱚᱱ᱾ ᱟᱹᱰᱤ ᱟᱭᱢᱟ ᱥᱟᱨᱦᱟᱣ ᱵᱟᱱᱟ ᱦᱚᱲ ᱜᱮ᱾ ᱮᱱᱠᱷᱟᱱ ᱵᱚᱱ ᱧᱮᱞ ᱠᱮᱫᱟ ᱡᱮ ᱱᱤᱭᱟᱹ ᱫᱷᱟᱣ ᱨᱮᱱᱟᱜ ᱡᱟᱦᱟᱸ ᱵᱟᱪᱷᱱᱟᱣ ᱧᱮᱞᱚᱜ ᱠᱟᱱᱟ, ᱱᱚᱣᱟ ᱵᱟᱪᱷᱱᱟᱣ ᱨᱮᱱᱟᱜ ᱚᱨᱡᱚ ᱡᱟᱦᱟᱸ ᱩᱪᱷᱟᱹᱱ ᱟᱠᱟᱱᱟ ᱱᱤᱛ ᱫᱷᱟᱹᱵᱤᱡ ᱛᱮ, ᱡᱟᱦᱟᱸ ᱴᱨᱮᱱᱰᱤᱝ ᱪᱟᱞᱟᱜ ᱠᱟᱱᱟ, ᱡᱟᱦᱟᱸ ᱨᱮᱠᱚᱨᱰ ᱧᱮᱞᱚᱜ ᱠᱟᱱᱟ, ᱚᱱᱟ ᱨᱮᱠᱚᱨᱰ ᱨᱮ ᱧᱮᱞᱚᱜ ᱠᱟᱱᱟ ᱠᱤᱱᱛᱩ ᱵᱤᱡᱮᱯᱤ 45 ᱜᱚᱴᱟᱝ ᱥᱤᱴ ᱨᱮ ᱞᱟᱦᱟ ᱨᱮ ᱢᱮᱱᱟᱜ ᱟᱠᱟᱫ ᱠᱚᱣᱟ, ᱟᱢ ᱟᱫᱢᱤ ᱯᱟᱨᱴᱤ 25 ᱜᱚᱴᱟᱝ ᱥᱤᱴ ᱨᱮ ᱞᱟᱦᱟ ᱨᱮ ᱢᱮᱱᱟᱜ ᱟᱠᱟᱫ ᱠᱚᱣᱟ᱾ 2020 ᱨᱮᱱᱟᱜ ᱡᱟᱦᱟᱸ ᱤᱞᱮᱠᱥᱚᱱ ᱦᱩᱭ ᱞᱮᱱᱟ, 62 ᱜᱚᱴᱟᱝ ᱥᱤᱴ ᱨᱮᱠᱚ ᱫᱟᱲᱮ ᱞᱮᱱᱟ ᱟᱢ ᱟᱫᱢᱤ ᱯᱟᱨᱴᱤ, ᱢᱮᱱᱠᱷᱟᱱ ᱱᱤᱛ ᱟᱬᱜᱚ ᱠᱟᱛᱮ ᱢᱚᱴᱮ 25 ᱜᱚᱴᱟᱝ ᱥᱤᱴ ᱨᱮ ᱞᱟᱦᱟ ᱨᱮ ᱢᱮᱱᱟᱜ ᱟᱠᱟᱫ ᱠᱚᱣᱟ᱾ ᱟᱨ ᱡᱟᱦᱟᱸ ᱨᱮ 2020 ᱥᱟᱹᱦᱤᱛ ᱨᱮ ᱟᱴ ᱜᱚᱴᱟᱝ ᱥᱤᱴ ᱠᱚ ᱧᱟᱢ ᱞᱮᱫᱟ ᱵᱤᱡᱮᱯᱤ, ᱚᱸᱰᱮ ᱧᱮᱞᱚᱜ ᱠᱟᱱᱟ ᱠᱤᱱᱛᱩ 45 ᱜᱚᱴᱟᱝ ᱥᱤᱴ ᱨᱮ ᱞᱟᱦᱟ ᱨᱮ ᱢᱮᱱᱟᱜ ᱟᱠᱟᱫ ᱠᱚᱣᱟ᱾ ᱟᱨ ᱵᱤᱡᱮᱯᱤ ᱥᱚᱨᱠᱟᱨ ᱜᱚᱲᱟ ᱨᱮᱭᱟᱜ ᱰᱟᱦᱟᱨ ᱠᱚ ᱯᱟᱸᱡᱟ ᱧᱟᱢ ᱟᱠᱟᱫᱟ᱾ ᱪᱮᱫᱟᱜ ᱥᱮ ᱵᱟᱝ ᱟᱨ ᱠᱤᱪᱷᱩ ᱠᱷᱚᱱ ᱢᱩᱫᱽ ᱜᱮ ᱯᱷᱟᱭᱱᱟᱞ ᱩᱛᱟᱹᱨᱚᱜᱼᱟ ᱡᱮ ᱚᱠᱚᱭ ᱥᱚᱨᱠᱟᱨᱮ ᱵᱮᱱᱟᱣᱟᱭ᱾ ᱟᱨ ᱱᱤᱛ ᱡᱟᱦᱟᱸ ᱥᱚᱢᱤᱠᱠᱷᱟ ᱧᱮᱞᱚᱜ ᱠᱟᱱᱟ, ᱚᱱᱟ ᱨᱮ ᱧᱮᱞᱚᱜ ᱠᱟᱱᱟ ᱠᱤᱱᱛᱩ ᱵᱤᱡᱮᱯᱤ ᱜᱮ ᱥᱚᱨᱠᱟᱨ ᱠᱚ ᱛᱮᱭᱟᱨᱟ᱾